ᱢᱤᱫᱴᱮᱱ ᱥᱚᱝᱜᱚᱴᱷᱚᱱ ᱠᱟᱱᱟ ᱵᱚ᱾ ᱟᱨ ᱚᱱᱟ ᱨᱮᱭᱟᱜ ᱚᱨᱛᱷᱚ ᱢᱟᱱᱮ ᱫᱚ ᱪᱮᱫ? ᱱᱚᱜᱼᱚᱭ ᱟᱵᱚᱨᱮᱱ ᱜᱚᱢᱠᱮ ᱠᱚᱠᱚ ᱞᱟᱹᱭ ᱠᱮᱫ ᱡᱮ ᱟᱵᱚ ᱟᱹᱫᱤᱵᱟᱹᱥᱤ ᱫᱚ ᱵᱷᱟᱨᱚᱛ ᱫᱤᱥᱚᱢ ᱨᱮᱱ ᱡᱚᱛᱚ ᱠᱷᱚᱱ ᱢᱟᱨᱮ ᱦᱚᱲ ᱠᱟᱱᱟ ᱵᱚᱱ, ᱢᱮᱱᱠᱷᱟᱱ ᱮᱱ ᱨᱮᱦᱚᱸ ᱟᱵᱚ ᱫᱚ ᱟᱫᱚᱜ ᱠᱟᱱ, ᱨᱮᱡ ᱚᱪᱚᱜ ᱠᱟᱱ, ᱜᱚᱡ ᱚᱪᱚᱜ ᱠᱟᱱ, ᱯᱚᱥᱲᱟᱣ ᱚᱪᱚᱜ ᱠᱟᱱ, ᱥᱟᱱᱛᱷᱟᱣ ᱚᱪᱚᱜ ᱠᱟᱱ, ᱥᱤᱵᱟᱹᱲ ᱚᱪᱚᱜ ᱠᱟᱱ, ᱜᱚᱴᱟ ᱵᱷᱟᱨᱚᱛ ᱫᱤᱥᱚᱢ ᱨᱮ ᱤᱱᱠᱟ ᱜᱮ ᱢᱮᱱᱟᱜ ᱵᱚᱱᱟ᱾ ᱚᱱᱟ ᱠᱟᱨᱚᱱ ᱛᱮᱜᱮ ᱜᱚᱢᱠᱮ ᱥᱟᱞᱠᱷᱟᱱ ᱢᱩᱨᱢᱩ ᱫᱚ ᱟᱵᱚ ᱠᱚ ᱛᱟᱞᱟᱨᱮ ᱟᱹᱰᱤ ᱟᱭᱢᱟ ᱥᱚᱝᱜᱚᱴᱷᱚᱱ ᱫᱚ ᱢᱮᱱᱟᱜᱼᱟ, ᱢᱮᱱᱠᱷᱟᱱ ᱩᱱᱠᱩ ᱥᱚᱝᱜᱚᱴᱷᱚᱱ ᱠᱚ ᱴᱷᱮᱡ ᱫᱚ ᱱᱮᱛᱟ ᱱᱤᱛᱤ, ᱨᱚᱬᱱᱤᱛᱤ, ᱠᱟᱨᱡᱚᱠᱚᱨᱚᱢ, target, vision, mission, action plan ᱵᱟᱹᱱᱩᱜᱼᱟ᱾ ᱟᱨ ᱚᱱᱟᱛᱮ ᱟᱹᱠᱤᱱᱟᱜ ᱟᱹᱭᱩᱨ ᱛᱮ ᱟᱹᱠᱤᱱ ᱫᱚ 1980 ᱥᱟᱞ ᱠᱷᱚᱱ ᱱᱚᱣᱟ ᱵᱷᱟᱨᱚᱛ ᱫᱤᱥᱚᱢ ᱨᱮᱱ ᱟᱹᱫᱤᱵᱟᱹᱥᱤ ᱥᱟᱱᱛᱟᱞ ᱠᱚ ᱵᱟᱧᱪᱟᱣ ᱠᱚ ᱞᱟᱹᱜᱤᱫ ᱠᱟᱹᱢᱤ ᱠᱟᱱᱟ ᱠᱤᱱ, ᱠᱟᱹᱢᱤ ᱟᱹᱜᱩ ᱠᱮᱜᱼᱟ ᱠᱤᱱ᱾ ᱢᱮᱱᱠᱷᱟᱱ ᱚᱱᱟ ᱛᱟᱞᱟᱨᱮ ᱟᱨᱦᱚᱸ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮᱭᱟᱜ ᱡᱟᱹᱨᱩᱲ ᱫᱚ ᱪᱮᱫᱟᱜ ᱯᱟᱲᱟᱣᱟᱜ ᱵᱚᱱᱟ? ᱠᱟᱨᱚᱱ ᱱᱚᱣᱟ ᱠᱟᱛᱷᱟ ᱟᱵᱚ ᱵᱮᱥᱛᱮ ᱵᱩᱡᱷᱟᱹᱣ ᱦᱩᱭᱩᱜᱼᱟ ᱟᱨ ᱩᱭᱦᱟᱹᱨ ᱧᱟᱢ ᱦᱩᱭᱩᱜᱼᱟ, ᱥᱮᱸᱜᱮᱞ ᱢᱟᱱᱮ ᱫᱚ ᱪᱮᱫ ᱠᱟᱱᱟ? ᱠᱟᱨᱚᱱ ᱥᱮᱸᱜᱮᱞ ᱵᱚ ᱢᱮᱱ ᱞᱮᱠᱷᱟᱱ ᱟᱵᱚᱣᱟᱜ ᱦᱚᱲᱢᱚ ᱨᱮᱦᱚᱸ ᱥᱮᱸᱜᱮᱞ ᱢᱮᱱᱟᱜᱼᱟ, ᱟᱨ ᱡᱚᱛᱚ ᱡᱤᱱᱤᱥ ᱛᱮ, ᱢᱟᱱᱮ ᱥᱮᱸᱜᱮᱞ ᱛᱮᱫᱚ ᱡᱟᱦᱟᱱᱟᱜ ᱡᱤᱱᱤᱥ ᱜᱮ ᱤᱥᱤᱱᱚᱜᱼᱟ᱾ ᱢᱮᱱᱠᱷᱟᱱ ᱟᱵᱚ ᱵᱩᱡᱷᱟᱹᱣ ᱨᱮᱭᱟᱜ ᱫᱚ ᱱᱚᱣᱟ ᱠᱟᱱᱟ, ᱟᱹᱫᱤᱵᱟᱹᱥᱤ ᱥᱚᱢᱟᱡᱟᱜ ᱥᱮᱸᱜᱮᱞ ᱫᱚ ᱤᱬᱤᱡ ᱟᱠᱟᱱᱟ᱾ ᱚᱱᱟ ᱤᱬᱤᱡ ᱟᱠᱟᱱ ᱥᱮᱸᱜᱮᱞ ᱪᱮᱫ ᱞᱮᱠᱟ ᱨᱮᱵᱚᱱ ᱡᱟᱜᱽᱣᱟᱨ ᱨᱩᱣᱟᱹᱲᱟ? ᱛᱟᱨ ᱢᱟᱱᱮ ᱢᱳᱵᱟᱭᱤᱞ ᱨᱮ ᱡᱩᱫᱤ ᱵᱮᱴᱨᱤ ᱪᱟᱵᱟᱜᱼᱟ, ᱮᱸᱰᱮᱠᱷᱟᱱ ᱪᱟᱨᱡᱽ ᱵᱚ ᱵᱟᱹᱭᱥᱟᱹᱣᱮᱫ ᱠᱟᱱᱟ, ᱵᱟᱝ? ᱛᱚᱵᱮ ᱩᱛᱟᱹᱨ ᱚᱱᱟ ᱯᱷᱳᱱ ᱛᱮ ᱟᱵᱚ ᱦᱟᱭ ᱦᱮᱞᱳ ᱵᱚᱱ ᱜᱟᱞᱢᱟᱨᱟᱣ ᱫᱟᱲᱮᱭᱟᱜ ᱠᱟᱱᱟ᱾ ᱴᱷᱤᱠ ᱚᱱᱠᱟ ᱜᱮ ᱟᱵᱚᱣᱟᱜ ᱥᱚᱢᱟᱡᱽ ᱨᱮᱭᱟᱜ ᱥᱮᱸᱜᱮᱞ ᱤᱬᱤᱡ ᱟᱠᱟᱱᱟ, ᱪᱟᱨᱡᱽ ᱪᱟᱵᱟᱣ ᱟᱠᱟᱱᱟ᱾ ᱟᱨ ᱚᱱᱟ ᱵᱮᱴᱨᱤ ᱪᱟᱨᱡᱽ ᱞᱟᱹᱜᱤᱫ ᱜᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱫᱚ ᱵᱮᱱᱟᱣ ᱟᱠᱟᱱᱟ᱾ ᱟᱨ ᱚᱱᱟ ᱛᱮᱜᱮ ᱱᱚᱣᱟ ᱥᱚᱝᱜᱚᱴᱷᱚᱱ ᱫᱚ ᱮᱴᱟᱜ ᱮᱴᱟᱜ ᱥᱚᱝᱜᱚᱴᱷᱚᱱ ᱠᱷᱚᱱ ᱵᱷᱮᱜᱟᱨ ᱜᱮᱭᱟ᱾ ᱱᱩᱭ ᱴᱷᱮᱡ ᱮᱡᱮᱱᱰᱟ ᱯᱩᱥᱴᱟᱹᱣ ᱢᱮᱱᱟᱜᱼᱟ, ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱞᱟᱭᱼᱞᱟᱠᱪᱟᱨ, ᱟᱹᱨᱤᱪᱟᱹᱞᱤ, ᱡᱩᱫᱤ ᱵᱟᱵᱚᱱ ᱵᱟᱧᱪᱟᱣ ᱫᱟᱲᱮᱭᱟᱜᱼᱟ, ᱥᱟᱱᱟᱢ ᱫᱤᱥᱚᱢ ᱨᱮᱱ ᱟᱹᱫᱤᱵᱟᱹᱥᱤ ᱵᱚᱱ ᱜᱩᱡᱩᱜᱼᱟ ᱟᱨ ᱵᱚᱱ ᱟᱫ ᱪᱟᱵᱟ ᱩᱛᱟᱹᱨᱚᱜᱼᱟ᱾ ᱢᱤᱫ ᱚᱠᱛᱮ ᱟᱵᱚ ᱛᱟᱞᱟᱨᱮ ᱰᱟᱭᱱᱮᱥᱚᱨ ᱠᱚ ᱛᱟᱦᱮᱸ ᱠᱟᱱᱟ, ᱢᱮᱱᱠᱷᱟᱱ ᱱᱤᱛᱚᱜ ᱰᱟᱭᱱᱮᱥᱚᱨ ᱫᱚ ᱵᱟᱠᱚ ᱧᱟᱢᱚᱜᱼᱟ᱾ ᱚᱠᱟ ᱠᱚᱨᱮ ᱪᱚᱝ ᱪᱤᱲᱤᱭᱟᱠᱷᱟᱱᱟ ᱠᱚᱨᱮ ᱱᱩᱠᱩ ᱠᱚ ᱵᱮᱱᱟᱣ ᱟᱠᱟᱫ ᱠᱚᱣᱟ᱾ ᱚᱱᱠᱟᱱᱟᱜ ᱫᱤᱱ ᱥᱮᱴᱮᱨ ᱫᱟᱲᱮᱭᱟᱜᱼᱟ, ᱡᱩᱫᱤ ᱟᱵᱚ ᱵᱟᱵᱚᱱ ᱡᱩᱢᱤᱫᱚᱜᱼᱟ, ᱟᱵᱚ ᱦᱚᱸᱵᱚᱱ ᱪᱟᱵᱟ ᱫᱟᱲᱮᱭᱟᱜᱼᱟ᱾ ᱟᱨ ᱚᱱᱟ ᱠᱟᱨᱚᱱ ᱛᱮᱜᱮ ᱜᱚᱢᱠᱮ ᱛᱟᱹᱠᱤᱱᱟᱜ ᱩᱭᱦᱟᱹᱨ ᱟᱨ ᱵᱤᱪᱟᱹᱨ ᱛᱮ ᱱᱚᱜᱼᱚᱭ ᱛᱤᱦᱤᱧ ᱟᱯᱮ ᱠᱚ ᱛᱟᱞᱟᱨᱮ ᱤᱧ ᱦᱚᱧ ᱥᱮᱴᱮᱨ ᱟᱠᱟᱱᱟ᱾ ᱢᱮᱱᱠᱷᱟᱱ ᱚᱱᱟ ᱞᱟᱦᱟᱨᱮ ᱟᱹᱰᱤ ᱟᱭᱢᱟ ᱥᱚᱝᱜᱚᱴᱷᱚᱱ ᱛᱟᱦᱮᱸ ᱠᱟᱱᱟ, ᱡᱟᱦᱟᱸᱭ ᱠᱚᱣᱟᱜ ᱩᱭᱦᱟᱹᱨ ᱫᱚ ᱰᱮᱜ ᱰᱮᱜ ᱜᱮ ᱛᱟᱦᱮᱸ ᱠᱟᱱᱟ, ᱥᱩᱢᱩᱝ ᱵᱮᱝᱜᱚᱞ ᱞᱟᱹᱜᱤᱫ, ᱥᱩᱢᱩᱝ ᱡᱷᱟᱲᱠᱷᱚᱸᱰ ᱞᱟᱹᱜᱤᱫ, ᱥᱩᱢᱩᱝ ᱳᱰᱤᱥᱟ ᱞᱟᱹᱜᱤᱫ, ᱥᱩᱢᱩᱝ ᱟᱥᱟᱢ ᱞᱟᱹᱜᱤᱫ᱾ ᱢᱮᱱᱠᱷᱟᱱ ᱢᱤᱫᱴᱮᱡ ᱜᱮ ᱜᱚᱢᱠᱮ, ᱡᱟᱦᱟᱸᱭ ᱫᱚ ᱟᱵᱚ ᱛᱤᱦᱤᱧ ᱡᱤᱣᱤᱫ ᱵᱚᱸᱜᱟ ᱥᱟᱱᱛᱟᱞᱤ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱢᱮᱱᱛᱮ ᱵᱚᱱ ᱩᱨᱩᱢᱫᱮ ᱠᱟᱱᱟ, ᱩᱱᱤ ᱜᱚᱢᱠᱮ ᱫᱚ ᱥᱟᱨᱮᱡ ᱠᱚ ᱠᱷᱚᱱ ᱢᱟᱨᱟᱝ ᱮ ᱩᱭᱦᱟᱹᱨ ᱠᱮᱫᱼᱟ᱾ ᱟᱨ ᱜᱚᱴᱟ ᱟᱵᱚ ᱵᱤᱥᱮᱥ ᱠᱟᱭᱛᱮ ᱡᱟᱹᱥᱛᱤ ᱱᱚᱣᱟ ᱢᱚᱬᱮ ᱜᱚᱴᱮᱡ ᱯᱚᱱᱚᱛ ᱨᱮ ᱟᱹᱫᱤᱵᱟᱹᱥᱤ ᱥᱟᱱᱛᱟᱲ ᱵᱚᱭᱦᱟ ᱠᱚ ᱥᱟᱸᱜᱮ ᱢᱮᱱᱟᱜ ᱵᱚᱱᱟ᱾ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱟᱥᱟᱢ, ᱤᱱᱟᱹ ᱥᱟᱞᱟᱜ ᱚᱨᱩᱱᱟᱪᱚᱞ, ᱛᱨᱤᱯᱩᱨᱟ ᱟᱨ ᱵᱟᱝᱞᱟᱫᱮᱥ, ᱱᱮᱯᱟᱞ, ᱵᱷᱩᱴᱟᱱ ᱨᱮᱦᱚᱸ ᱢᱮᱱᱟᱜ ᱠᱚᱣᱟ᱾ ᱱᱩᱠᱩ ᱦᱚᱸ ᱡᱩᱢᱤᱫ ᱠᱚ ᱞᱟᱹᱜᱤᱫ ᱟᱵᱚ ᱵᱚᱱ ᱠᱩᱨᱩᱢᱩᱴᱩᱭᱮᱫ ᱠᱟᱱᱟ᱾ ᱱᱚᱣᱟ ᱜᱮ ᱠᱟᱱᱟ ᱥᱮᱸᱜᱮᱞ᱾ ᱟᱨ ᱥᱮᱸᱜᱮᱞ ᱫᱚ ᱢᱤᱫᱴᱮᱱ ᱵᱨᱟᱱᱰ ᱠᱟᱱᱟ᱾ ᱛᱮᱦᱮᱧ ᱥᱮᱸᱜᱮᱞ ᱵᱚᱱ ᱢᱮᱱ ᱞᱮᱠᱷᱟᱱ ᱢᱤᱫᱴᱮᱱ ᱠᱟᱛᱷᱟ ᱜᱮ ᱩᱭᱦᱟᱹᱨ ᱟᱹᱜᱩᱭ ᱦᱩᱭᱩᱜᱼᱟ, ᱡᱮ ᱥᱮᱸᱜᱮᱞ ᱫᱚ ᱡᱟᱦᱟᱸ ᱛᱤᱱ ᱢᱟᱨᱟᱝ ᱜᱮ, ᱛᱤ ᱡᱩᱫᱤᱢ ᱞᱟᱦᱟᱭᱟ ᱞᱚᱜ ᱜᱮᱭᱟᱢ, ᱦᱮᱸ ᱥᱮ ᱵᱟᱝ? ᱦᱚᱭᱛᱚ ᱟᱝᱜᱽᱨᱟ ᱥᱮᱸᱜᱮᱞ ᱦᱩᱭᱩᱜ, ᱦᱚᱭ ᱡᱟᱦᱟᱱ ᱥᱮᱸᱜᱮᱞ ᱜᱮ ᱦᱩᱭᱩᱜ, ᱞᱚᱜ ᱜᱮᱭᱟᱢ᱾ ᱚᱱᱟᱛᱮ ᱥᱮᱸᱜᱮᱞ ᱫᱚ ᱠᱟᱹᱴᱤᱡ ᱢᱮᱱᱛᱮ ᱟᱞᱚᱢ ᱢᱮᱱᱟ, ᱟᱞᱚᱢ ᱢᱚᱱᱮᱭᱟ᱾ ᱥᱮᱸᱜᱮᱞ ᱜᱮ ᱢᱤᱫᱴᱮᱱ ᱵᱨᱟᱱᱰ ᱠᱟᱱᱟ, ᱡᱟᱦᱟᱸᱭ ᱟᱹᱫᱤᱵᱟᱹᱥᱤ ᱥᱚᱢᱟᱡᱽ ᱱᱤᱛᱮ ᱵᱟᱧᱪᱟᱣ ᱫᱟᱲᱮᱭᱟᱜᱼᱟ᱾ ᱤᱱᱟᱹ ᱪᱷᱟᱰᱟ ᱪᱤᱞᱤ ᱮᱴᱟᱜ ᱥᱚᱝᱜᱚᱴᱷᱚᱱ ᱵᱟᱹᱱᱩᱜᱼᱟ, ᱡᱟᱦᱟᱸᱭ ᱫᱚ ᱟᱹᱫᱤᱵᱟᱹᱥᱤ ᱥᱚᱢᱟᱡᱽ ᱮ ᱵᱟᱧᱪᱟᱣ ᱫᱟᱲᱮᱭᱟᱜᱼᱟ᱾ ᱠᱟᱨᱚᱱ ᱩᱱᱠᱩ ᱠᱚᱢᱟ ᱟᱹᱰᱤ ᱟᱭᱢᱟ ᱫᱤᱱ ᱠᱷᱚᱱ ᱟᱵᱚ ᱵᱚᱱ ᱧᱮᱞ ᱟᱹᱜᱩ ᱠᱮᱫ ᱠᱚᱣᱟ, ᱠᱟᱹᱢᱤ ᱠᱮᱜᱼᱟ ᱠᱚ, ᱢᱮᱱᱠᱷᱟᱱ ᱚᱱᱟ ᱨᱮᱭᱟᱜ ᱡᱟᱦᱟᱱᱟᱜ ᱨᱤᱡᱟᱞᱴ ᱵᱚ ᱧᱟᱢ ᱞᱮᱫᱟ? ᱱᱚᱰᱮ ᱵᱟᱝᱜᱟᱞ ᱨᱮᱫᱚ ᱥᱮᱫᱟᱭ ᱠᱷᱚᱡ ᱢᱟᱹᱡᱷᱤ ᱯᱟᱨᱜᱟᱱᱟ ᱢᱚᱦᱚᱞ ᱪᱟᱞᱟᱜ ᱠᱟᱱᱟ, ᱢᱮᱱᱠᱷᱟᱱ ᱚᱱᱟ ᱢᱟᱹᱡᱷᱤ ᱯᱟᱨᱜᱟᱱᱟ ᱢᱚᱦᱚᱞ ᱢᱤᱫ ᱫᱤᱱ ᱦᱚᱸ ᱟᱥᱟᱢ ᱨᱮᱱ ᱟᱹᱫᱤᱵᱟᱹᱥᱤ ᱠᱚ ᱞᱟᱹᱜᱤᱫ, ᱥᱟᱱᱛᱟᱲ ᱠᱚ ᱞᱟᱹᱜᱤᱫ ᱵᱟᱭ ᱪᱤᱱᱛᱟᱹ ᱞᱮᱫᱼᱟ᱾ ᱚᱱᱟ ᱢᱟᱹᱡᱷᱤ ᱯᱟᱨᱜᱟᱱᱟ ᱢᱚᱦᱚᱞ ᱢᱤᱫ ᱫᱤᱱ ᱦᱚᱸ ᱯᱩᱨᱟᱹ ᱵᱷᱟᱨᱚᱛ ᱫᱤᱥᱚᱢ ᱨᱮᱱ ᱟᱹᱫᱤᱵᱟᱹᱥᱤ ᱥᱟᱱᱛᱟᱲ ᱠᱚᱵᱚᱱ ᱢᱤᱫ ᱡᱩᱢᱤᱫ ᱠᱚᱣᱟ, ᱱᱚᱣᱟ ᱫᱚ ᱵᱟᱭ ᱩᱭᱦᱟᱹᱨ ᱞᱮᱜᱼᱟ᱾ ᱮᱸᱰᱮᱠᱷᱟᱱ ᱩᱱᱤ ᱟᱵᱚᱭ ᱵᱟᱧᱪᱟᱣ ᱫᱟᱲᱮᱭᱟᱵᱚᱱᱟ? ᱛᱤᱥ ᱦᱚᱸ ᱵᱟᱭ ᱵᱟᱧᱪᱟᱣ ᱫᱟᱲᱮᱭᱟᱵᱚᱱᱟ᱾ ᱱᱤᱛ ᱥᱩᱫᱷᱩ ᱥᱩᱢᱩᱝ ᱮ ᱵᱟᱧᱪᱟᱣ ᱫᱟᱲᱮᱭᱟᱵᱚᱱ ᱠᱷᱟᱱ, ᱟᱵᱚ ᱛᱟᱞᱟᱨᱮ ᱜᱚᱢᱠᱮ ᱥᱟᱞᱠᱷᱟᱱ ᱢᱩᱨᱢᱩ ᱢᱮᱱᱟᱭᱟ, ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱱᱚᱣᱟ ᱥᱚᱢᱟᱡᱽ ᱮ ᱵᱟᱧᱪᱟᱣ ᱫᱟᱲᱮᱭᱟᱜᱼᱟ᱾ ᱤᱱᱟᱹ ᱪᱷᱟᱰᱟ ᱮᱴᱟᱜ ᱫᱚ ᱟᱨ ᱪᱮᱫ ᱦᱚᱸ ᱵᱟᱹᱱᱩᱜᱼᱟ᱾ ᱱᱚᱣᱟ ᱫᱚ ᱯᱩᱥᱴᱟᱹᱣ ᱠᱟᱛᱷᱟ ᱠᱟᱱᱟ᱾ ᱟᱵᱚ ᱱᱤᱛ ᱪᱮᱫ ᱵᱚ ᱠᱟᱹᱢᱤ ᱠᱟᱱᱟ? ᱥᱟᱢᱟᱡᱤᱠ, ᱨᱟᱡᱽᱱᱤᱛᱤᱠ, ᱫᱷᱟᱨᱢᱤᱠ ᱟᱨ ᱚᱞ ᱯᱟᱲᱦᱟᱜ ᱟᱨ ᱴᱟᱠᱟ ᱯᱩᱭᱥᱟᱹ ᱥᱮᱫ ᱛᱮᱦᱚᱸ ᱪᱮᱫ ᱞᱮᱠᱟ ᱨᱮᱵᱚ ᱟᱨᱡᱟᱣ ᱫᱟᱲᱮᱭᱟᱜᱼᱟ, ᱚᱱᱟ ᱠᱟᱛᱷᱟ ᱟᱵᱚ ᱵᱮᱥ ᱛᱮ ᱵᱩᱡᱷᱟᱹᱣ ᱡᱟᱹᱨᱩᱲᱟ᱾ ᱥᱚᱢᱟᱡᱽ ᱢᱮᱱ ᱞᱮᱠᱷᱟᱱ ᱫᱚ ᱪᱮᱫ ᱠᱟᱱᱟ? ᱥᱚᱢᱟᱡᱽ ᱨᱮᱫᱚ ᱪᱮᱫ ᱛᱟᱦᱮᱱᱟ? ᱟᱵᱚᱨᱮᱱ ᱢᱤᱫ ᱵᱟᱨ ᱜᱚᱢᱠᱮ ᱠᱚ ᱞᱟᱹᱭᱟᱫ ᱵᱚᱱᱟ, ᱟᱢᱟᱜ ᱦᱟᱥᱟ ᱜᱮ ᱠᱟᱱᱟ ᱟᱢᱟᱜ ᱥᱚᱢᱟᱡᱽ, ᱟᱢᱟᱜ ᱵᱷᱟᱥᱟ ᱜᱮ ᱠᱟᱱᱟ ᱟᱢᱟᱜ ᱥᱚᱢᱟᱡᱽ, ᱟᱢᱟᱜ ᱡᱟᱹᱛᱤ ᱜᱮ ᱠᱟᱱᱟ ᱟᱢᱟᱜ ᱥᱚᱢᱟᱡᱽ, ᱟᱢᱟᱜ ᱟᱹᱨᱤᱪᱟᱹᱞᱤ, ᱨᱟᱭ ᱨᱤᱛ, ᱯᱚᱨᱚᱵᱽ ᱯᱩᱱᱟᱹᱭ ᱜᱮ ᱠᱟᱱᱟ ᱟᱢᱟᱜ ᱥᱚᱢᱟᱡᱽ᱾ ᱢᱮᱱᱠᱷᱟᱱ ᱱᱤᱛ ᱚᱱᱟ ᱟᱢᱟᱜ ᱥᱚᱢᱟᱡᱽ ᱵᱟᱧᱪᱟᱜ ᱨᱮ ᱢᱮᱱᱟᱜᱼᱟ? ᱱᱤᱛᱚᱜ ᱫᱚ ᱟᱢᱟᱜ ᱥᱚᱢᱟᱡᱽ ᱫᱚ ᱵᱟᱧᱪᱟᱜ ᱨᱮ ᱵᱟᱹᱱᱩᱜᱼᱟ᱾ ᱪᱮᱫᱟᱜ? ᱠᱟᱨᱚᱱ ᱡᱚᱛᱚ ᱠᱷᱚᱱ ᱯᱩᱭᱞᱩ ᱟᱹᱫᱤᱢ ᱨᱮᱱ ᱢᱟᱱᱣᱟ ᱟᱹᱫᱤᱵᱟᱹᱥᱤ ᱠᱟᱱᱟ ᱵᱚᱱ, ᱢᱮᱱᱠᱷᱟᱱ ᱵᱷᱟᱥᱟ ᱨᱮᱭᱟᱜ ᱢᱟᱱᱚᱛ ᱵᱟᱹᱱᱩᱜ᱾ ᱮᱭᱤᱴ ᱥᱤᱰᱩᱞ ᱨᱮᱫᱚ ᱢᱟᱱᱚᱛ ᱮᱱᱟ ᱴᱷᱤᱠ ᱜᱮᱭᱟ, ᱢᱮᱱᱠᱷᱟᱱ ᱱᱤᱛ ᱫᱷᱟᱹᱵᱤᱡ ᱟᱵᱚᱣᱟᱜ ᱥᱟᱱᱛᱟᱞᱤ ᱯᱟᱹᱨᱥᱤ ᱵᱷᱟᱨᱚᱛ ᱨᱮᱭᱟᱜ ᱡᱟᱦᱟᱸ ᱨᱟᱡᱽ ᱨᱮᱜᱮ ᱨᱟᱡᱽ ᱯᱟᱹᱨᱥᱤ ᱞᱮᱠᱟᱛᱮ ᱦᱩᱭ ᱟᱠᱟᱱᱟ? ᱵᱟᱝ ᱦᱩᱭ ᱟᱠᱟᱱᱟ᱾ ᱟᱨ ᱵᱟᱝ ᱦᱩᱭ ᱟᱠᱟᱱ ᱠᱟᱨᱚᱱ ᱛᱮ ᱱᱚᱣᱟ ᱯᱟᱹᱨᱥᱤ ᱫᱚ ᱜᱩᱡᱩᱜ ᱦᱚᱨ ᱨᱮᱜᱮ ᱛᱤᱸᱜᱩ ᱟᱠᱟᱱᱟ᱾ ᱮᱭᱤᱴ ᱥᱤᱰᱩᱞ ᱟᱠᱟᱱ ᱛᱮᱫᱚ ᱪᱮᱠᱟᱣ ᱟᱠᱟᱱᱟ? ᱡᱩᱫᱤ ᱵᱟᱝᱜᱟᱞᱤ ᱵᱷᱟᱥᱟ ᱦᱚᱸ ᱮᱭᱤᱴ ᱥᱤᱰᱩᱞ ᱠᱟᱛᱮ ᱵᱟᱝᱜᱟᱞ ᱨᱮ ᱡᱩᱫᱤ ᱵᱟᱝᱜᱟᱞᱤ ᱛᱮ ᱚᱞ ᱯᱟᱲᱦᱟᱜ ᱵᱟᱝ ᱪᱟᱞᱟᱣ ᱠᱚᱜᱼᱟ, ᱮᱥᱟᱢᱤᱥ ᱵᱷᱟᱥᱟ ᱦᱚᱸ ᱡᱩᱫᱤ ᱮᱭᱤᱴ ᱥᱤᱰᱩᱞ ᱠᱟᱛᱮ ᱟᱥᱟᱢ ᱨᱮ ᱚᱞ ᱯᱟᱲᱦᱟᱣ ᱵᱟᱭ ᱥᱮᱱ ᱠᱚᱜᱼᱟ, ᱜᱩᱡᱽᱨᱟᱛᱤ, ᱢᱟᱨᱟᱴᱷᱤ ᱟᱨ ᱩᱲᱤᱭᱟ ᱟᱨ ᱮᱢᱟᱱ ᱠᱚᱦᱚᱸ, ᱚᱱᱟ ᱵᱷᱟᱥᱟ ᱦᱚᱸ ᱵᱟᱭ ᱵᱟᱧᱪᱟᱣ ᱠᱚᱜᱼᱟ᱾ ᱛᱤᱦᱤᱧ ᱥᱟᱱᱛᱟᱞᱤ ᱵᱷᱟᱥᱟ ᱫᱚ ᱜᱩᱡᱩᱜ ᱦᱚᱨ ᱨᱮᱜᱮ ᱱᱤᱛ ᱦᱚᱸ ᱛᱤᱸᱜᱩ ᱟᱠᱟᱱᱟ᱾ ᱮᱭᱤᱴ ᱥᱤᱰᱩᱞ ᱟᱠᱟᱱ ᱛᱮᱫᱚ ᱪᱮᱠᱟᱣ ᱟᱠᱟᱱᱟ? ᱜᱚᱢᱠᱮ ᱟᱭᱟᱜ, ᱢᱟᱱᱮ, ᱪᱮᱫ ᱠᱚ ᱢᱮᱱᱟ, ᱮᱢᱯᱤ, ᱩᱱ ᱢᱟᱨᱟᱝ ᱮᱢᱯᱤ ᱟᱭᱟᱜ ᱯᱚᱞᱤᱴᱤᱠᱮᱞ ᱠᱮᱨᱤᱭᱟᱨ, ᱚᱱᱟ ᱡᱤᱵᱚᱱ ᱛᱮᱭᱟᱜ ᱠᱟᱛᱮ ᱨᱮᱦᱚᱸ ᱥᱟᱱᱛᱟᱞᱤ ᱯᱟᱹᱨᱥᱤ ᱥᱮᱞᱮᱫ ᱦᱚᱪᱚ ᱠᱮᱫᱟ᱾ ᱪᱮᱫ ᱟᱥᱟᱛᱮ? ᱡᱮ ᱯᱩᱨᱟᱹ ᱵᱷᱟᱨᱚᱛ ᱫᱤᱥᱚᱢ ᱨᱮ ᱠᱳᱴᱤ ᱠᱳᱴᱤ ᱥᱟᱱᱛᱟᱞ ᱟᱹᱫᱤᱵᱟᱹᱥᱤ ᱢᱮᱱᱟᱜ ᱞᱮᱭᱟ, ᱟᱞᱮᱭᱟᱜ ᱵᱷᱟᱥᱟ ᱡᱩᱫᱤ ᱢᱟᱱᱚᱛᱚᱜᱼᱟ, ᱮᱸᱰᱮᱠᱷᱟᱱ ᱢᱤᱫᱴᱮᱱ ᱨᱟᱡᱽ ᱨᱮ ᱨᱟᱡᱽᱵᱷᱟᱥᱟ ᱦᱩᱭᱩᱜ ᱥᱮᱡ ᱛᱮ ᱟᱞᱮᱭᱟᱜ ᱥᱟᱱᱛᱟᱞᱤ ᱯᱟᱹᱨᱥᱤ ᱥᱟᱞᱟᱜ ᱟᱞᱮᱭᱟᱜ ᱥᱚᱢᱟᱡᱽ ᱥᱮᱯᱮᱧ ᱨᱟᱠᱟᱵᱚᱜᱼᱟ᱾ ᱢᱮᱱᱠᱷᱟᱱ ᱱᱤᱛ ᱫᱷᱟᱹᱵᱤᱡ ᱟᱵᱚᱣᱟᱜ ᱥᱟᱱᱛᱟᱞᱤ ᱯᱟᱹᱨᱥᱤ ᱫᱚ ᱟᱵᱚᱣᱟᱜ ᱡᱟᱦᱟᱸ ᱵᱚᱱ ᱢᱮᱛᱟᱜ ᱠᱟᱱᱟ ᱡᱷᱟᱲᱠᱷᱚᱸᱰ ᱫᱚ ᱟᱹᱫᱤᱵᱟᱹᱥᱤ ᱠᱚᱣᱟᱜ ᱵᱩᱠᱟᱹ ᱛᱚᱯᱟ ᱴᱷᱟᱶ ᱠᱟᱱᱟ᱾ ᱚᱱᱟᱜᱮ ᱟᱵᱚᱣᱟᱜ ᱜᱟᱲ ᱠᱟᱱᱟ, ᱡᱟᱦᱟᱸ ᱜᱟᱲ ᱠᱷᱚᱱ ᱟᱵᱚ ᱟᱹᱫᱤᱵᱟᱹᱥᱤ ᱠᱚᱫᱚ ᱠᱚᱱᱴᱨᱳᱞᱚᱜ ᱡᱟᱹᱨᱩᱲ, ᱚᱱᱟ ᱜᱟᱲ ᱠᱷᱚᱱ ᱟᱵᱚ ᱠᱚ ᱜᱚᱡ ᱵᱚᱱ, ᱞᱟᱜᱟ ᱵᱚᱱ, ᱚᱸᱰᱮ ᱠᱷᱚᱱ ᱵᱟᱧᱪᱟᱣ ᱵᱚᱱ ᱨᱮᱭᱟᱜ ᱡᱟᱹᱨᱩᱲ᱾ ᱡᱟᱦᱟᱸ ᱞᱮᱠᱟ ᱵᱟᱝᱜᱟᱞ ᱫᱚ ᱵᱟᱝᱜᱟᱞᱤ ᱠᱚᱣᱟᱜ ᱠᱟᱱᱟ, ᱟᱥᱟᱢ ᱨᱮ ᱡᱩᱫᱤ ᱵᱟᱝᱜᱟᱞᱤ ᱠᱚ ᱡᱟᱦᱟᱸ ᱞᱮᱠᱟᱜᱼᱟ, ᱱᱚᱰᱮᱱᱤᱡ ᱢᱩᱠᱷᱭᱚᱢᱚᱱᱛᱨᱤ ᱦᱟᱹᱥᱩᱭᱮᱭᱟ, ᱵᱤᱦᱟᱨ ᱫᱚ ᱵᱤᱦᱟᱨᱤ ᱠᱚᱣᱟᱜ, ᱩᱲᱤᱥᱥᱟ ᱫᱚ ᱩᱲᱤᱭᱟ ᱠᱚᱣᱟᱜ, ᱯᱟᱧᱡᱟᱵᱽ ᱫᱚ ᱯᱟᱧᱡᱟᱵᱤ ᱠᱚᱣᱟᱜ᱾ ᱢᱮᱱᱠᱷᱟᱱ ᱱᱤᱛᱟᱜ ᱚᱠᱛᱮ ᱨᱮ ᱡᱷᱟᱲᱠᱷᱚᱸᱰ ᱫᱚ ᱟᱹᱫᱤᱵᱟᱹᱥᱤ ᱠᱚᱣᱟᱜ ᱞᱮᱠᱟ ᱢᱮᱱᱟᱜᱼᱟ? ᱵᱟᱹᱱᱩᱜᱼᱟ᱾ ᱡᱟᱦᱟᱸ ᱡᱷᱟᱲᱠᱷᱚᱸᱰ ᱨᱮᱫᱚ ᱞᱩᱜᱩ ᱵᱩᱨᱩ ᱜᱷᱟᱱᱴᱟ ᱵᱟᱲᱮ ᱦᱚᱸ ᱨᱮᱡᱚᱜ ᱠᱟᱱ, ᱡᱟᱦᱟᱸ ᱡᱷᱟᱲᱠᱷᱚᱸᱰ ᱨᱮᱫᱚ ᱟᱵᱚᱭᱤᱡ ᱡᱚᱛᱚ ᱠᱷᱚᱱ ᱢᱟᱨᱟᱝ ᱵᱚᱸᱜᱟ, ᱢᱟᱨᱟᱝ ᱵᱩᱨᱩ, ᱥᱟᱠᱠᱷᱟᱛ ᱱᱤᱛ ᱥᱤᱮᱢ ᱯᱚᱫ ᱨᱮ ᱢᱮᱱᱟᱭ ᱦᱮᱢᱚᱱᱛ ᱥᱚᱨᱮᱱᱟᱜ ᱛᱤ ᱛᱮ ᱚᱞ ᱠᱟᱛᱮ ᱮ ᱮᱢᱟᱜ ᱠᱚᱣᱟ, ᱵᱟᱝᱢᱟ ᱚᱱᱟ ᱫᱚ ᱡᱮᱱ ᱠᱚᱣᱟᱜ ᱠᱟᱱᱟ᱾ ᱛᱤᱱᱟᱹᱜ ᱢᱟᱨᱟᱝ ᱵᱟᱹᱲᱤᱡ ᱠᱟᱹᱢᱤ ᱟᱵᱚᱣᱟᱜ, ᱟᱵᱚ ᱞᱟᱹᱜᱤᱫ ᱦᱩᱭ ᱟᱠᱟᱱᱟ᱾ ᱢᱮᱱᱠᱷᱟᱱ ᱮᱱ ᱨᱮᱦᱚᱸ ᱟᱵᱚᱣᱟᱜ ᱥᱚᱢᱟᱡᱽ ᱨᱮ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱞᱟᱭᱼᱞᱟᱠᱪᱟᱨ, ᱟᱹᱨᱤᱪᱟᱹᱞᱤ ᱵᱚᱱ ᱵᱟᱧᱪᱟᱣᱟ, ᱚᱱᱟ ᱞᱟᱹᱜᱤᱫ ᱫᱚ ᱟᱛᱳ ᱟᱛᱳ ᱨᱮ ᱢᱟᱹᱡᱷᱤ ᱠᱚ ᱱᱤᱛ ᱦᱚᱸ ᱵᱟᱠᱚ ᱵᱤᱪᱟᱹᱨᱮᱫ ᱠᱟᱱᱟ᱾ ᱢᱮᱱᱠᱷᱟᱱ ᱟᱵᱚᱭᱤᱡ ᱜᱚᱢᱠᱮ ᱥᱟᱞᱠᱷᱟᱱ ᱢᱩᱨᱢᱩ ᱢᱤᱫᱴᱮᱱ ᱠᱟᱛᱷᱟᱭ ᱢᱮᱱ ᱠᱮᱫᱟ ᱡᱮ ᱪᱮᱫ ᱱᱚᱣᱟ ᱥᱚᱢᱟᱡᱽ ᱫᱚ ᱥᱟᱹᱨᱤᱜᱮ ᱦᱟᱺᱰᱤ ᱛᱮᱜᱮ ᱰᱟᱢᱟᱰᱩᱞ ᱟᱠᱟᱱᱟ᱾ ᱟᱯᱮ ᱪᱮᱫ ᱯᱮ ᱢᱮᱱᱮᱫ ᱛᱟᱵᱚᱱᱟ, ᱦᱟᱺᱰᱤ ᱛᱮ ᱰᱟᱢᱟᱰᱩᱞ ᱟᱠᱟᱱᱟ ᱥᱮ ᱵᱟᱝ? ᱯᱟᱹᱛᱭᱟᱹᱜ ᱠᱟᱱᱟ ᱯᱮ ᱛᱚ? ᱮᱠᱫᱚᱢ ᱦᱟᱺᱰᱤ ᱛᱮ ᱰᱟᱢᱟᱰᱩᱞ ᱟᱠᱟᱱᱟ᱾ ᱪᱮᱫᱟᱜ? ᱠᱟᱨᱚᱱ ᱦᱟᱺᱰᱤ ᱛᱮ ᱡᱩᱫᱤ ᱥᱩᱫᱷᱟᱹᱨ ᱠᱚᱜᱼᱟ ᱦᱩᱱᱟᱹᱝ, ᱦᱟᱺᱰᱤ ᱢᱟ ᱱᱤᱛ ᱠᱷᱚᱡ ᱢᱟ ᱵᱟᱝ, ᱛᱤᱥ ᱥᱮᱫᱟᱭ ᱠᱷᱚᱡ ᱪᱚᱝ ᱵᱚᱱ ᱵᱚᱸᱜᱟ ᱵᱩᱨᱩ ᱟᱹᱜᱩᱭᱮᱫ ᱠᱟᱱᱟ ᱵᱟᱝ? ᱦᱟᱱᱮ ᱯᱤᱞᱪᱩ ᱦᱟᱲᱟᱢ ᱯᱤᱞᱪᱩ ᱵᱩᱰᱷᱤ ᱵᱤᱫᱟᱹᱞ ᱠᱷᱚᱱ ᱱᱤᱛ ᱠᱷᱚᱡ ᱛᱤᱱᱟᱹᱜ ᱦᱟᱡᱟᱨ ᱵᱚᱪᱷᱚᱨ ᱦᱩᱭᱩᱜ ᱠᱟᱱᱟ ᱚᱠᱚᱭ ᱵᱟᱰᱟᱭᱟ? ᱠᱟᱨᱚᱱ ᱟᱵᱚᱣᱟᱜ ᱢᱟ ᱞᱤᱠᱷᱤᱛ ᱤᱛᱤᱦᱟᱥ ᱜᱮ ᱵᱟᱢ ᱧᱟᱢᱟ᱾ ᱵᱟᱝ ᱫᱚ ᱞᱟᱠᱷ ᱵᱚᱪᱷᱚᱨ ᱦᱩᱭᱩᱜ ᱠᱟᱱ, ᱵᱟᱝ ᱫᱚ ᱠᱳᱴᱤ ᱵᱚᱪᱷᱚᱨ᱾ ᱩᱱᱟᱹᱜ ᱫᱤᱱ ᱠᱷᱚᱱ ᱡᱩᱫᱤ ᱦᱚᱸ ᱦᱟᱺᱰᱤ ᱢᱚᱡᱽ ᱛᱟᱦᱮᱸ ᱠᱚᱜᱼᱟ, ᱩᱱᱟᱹᱜ ᱫᱤᱱ ᱠᱷᱚᱱ ᱵᱚᱱ ᱵᱚᱸᱜᱟ ᱟᱹᱜᱩ ᱟᱠᱟᱫᱟ, ᱟᱵᱚᱣᱟᱜ ᱥᱚᱢᱟᱡᱽ ᱫᱚ ᱫᱤᱠᱩ ᱥᱚᱢᱟᱡᱽ ᱠᱷᱚᱡ ᱢᱟᱲᱟᱝᱚᱜ ᱡᱟᱹᱨᱩᱲ ᱠᱚᱜᱼᱟ᱾ ᱠᱟᱨᱚᱱ ᱫᱤᱠᱩ ᱠᱚ ᱠᱷᱚᱱ ᱢᱟᱵᱚᱱ ᱢᱟᱲᱟᱝ ᱜᱮᱭᱟ, ᱢᱮᱱᱠᱷᱟᱱ ᱪᱮᱫᱟᱜ ᱵᱟᱵᱚᱱ ᱢᱟᱲᱟᱝ ᱞᱮᱱᱟ? ᱚᱱᱟ ᱨᱮᱭᱟᱜ ᱠᱟᱨᱚᱱ ᱜᱮ ᱦᱩᱭᱩᱜ ᱠᱟᱱᱟ ᱦᱟᱺᱰᱤ᱾ ᱦᱟᱺᱰᱤ ᱧᱩ ᱠᱟᱛᱮ ᱡᱟᱦᱟᱸᱭ ᱢᱚᱡᱽ ᱦᱚᱲᱮ ᱦᱩᱭᱩᱜᱼᱟ, ᱥᱮ ᱦᱟᱺᱰᱤ ᱵᱚᱸᱜᱟ ᱛᱮ ᱰᱚᱠᱴᱚᱨ, ᱤᱧᱡᱤᱱᱤᱭᱟᱨ, IAS, IPS ᱠᱚ ᱦᱩᱭᱩᱜᱼᱟ? ᱛᱤᱱᱟᱹᱜ ᱦᱚᱲ ᱠᱚ ᱵᱮᱱᱟᱣ ᱟᱠᱟᱫ ᱠᱚᱣᱟ? ᱛᱮᱦᱮᱧ ᱟᱹᱰᱤ ᱜᱟᱱ ᱚᱞ ᱯᱟᱲᱦᱟᱣ ᱦᱚᱲ ᱠᱚ ᱵᱤᱨᱳᱫᱷᱮᱫ ᱠᱟᱱᱟ, ᱵᱚᱞᱮ ᱥᱮᱸᱜᱮᱞ ᱫᱚ ᱦᱟᱺᱰᱤ ᱵᱚᱱᱫᱚ ᱨᱮᱭᱟᱜ ᱠᱟᱛᱷᱟᱭ ᱢᱮᱱᱮᱫ ᱠᱟᱱ, ᱱᱚᱣᱟ ᱫᱚ ᱵᱟᱭ ᱵᱷᱟᱹᱜᱤᱭᱮᱫ ᱠᱟᱱᱟ᱾ ᱩᱱᱠᱩ ᱟᱯᱮ ᱩᱭᱦᱟᱹᱨ ᱯᱮ, ᱪᱮᱠᱟ ᱟᱯᱮ ᱨᱮᱱ ᱜᱤᱫᱟᱹᱨ ᱯᱤᱫᱟᱹᱨ ᱠᱚ ᱟᱯᱮ ᱪᱚᱰᱚᱨ ᱥᱟᱨᱮᱡ ᱦᱟᱺᱰᱤ ᱯᱮ ᱪᱮᱯᱮᱡ ᱦᱚᱪᱚᱭᱮᱫ ᱠᱚᱜᱮᱭᱟ ᱛᱚ? ᱪᱮᱯᱮᱡ ᱦᱚᱪᱚᱭᱮᱫ ᱠᱚᱣᱟ ᱠᱚ? ᱪᱚᱰᱚᱨ ᱥᱟᱨᱮᱡ ᱢᱤᱫ ᱯᱷᱩᱲᱩᱜ ᱢᱟ ᱵᱮᱴᱟ ᱪᱮᱯᱮᱡ ᱢᱮ, ᱪᱮᱯᱮᱡ ᱦᱚᱪᱚᱭᱮᱫ ᱠᱚᱣᱟ ᱠᱚ? ᱵᱟᱠᱚ ᱪᱮᱯᱮᱡ ᱦᱚᱪᱚᱭᱮᱫ ᱠᱚᱣᱟ᱾ ᱠᱟᱨᱚᱱ ᱟᱠᱚ ᱦᱚᱸᱠᱚ ᱵᱟᱰᱟᱭᱟ ᱦᱟᱺᱰᱤ ᱫᱚ ᱵᱟᱹᱲᱤᱡᱟᱜ ᱠᱟᱱᱟ᱾ ᱡᱚᱛᱚ ᱠᱷᱚᱡ ᱵᱟᱭᱢᱟᱱ ᱠᱟᱱᱟ ᱠᱚ ᱩᱱᱠᱩ, ᱩᱱᱠᱩ ᱠᱟᱱ ᱜᱮᱭᱟ ᱠᱚ ᱟᱵᱚᱣᱟᱜ ᱥᱚᱢᱟᱡᱽ ᱜᱚᱜᱚᱡ ᱠᱚᱫᱚ᱾ ᱵᱩᱡᱷᱟᱹᱣᱮᱫᱼᱟ ᱯᱮ? ᱟᱨ ᱦᱟᱺᱰᱤ ᱠᱚ ᱢᱮᱱᱟ ᱥᱮᱫᱟᱭ ᱠᱷᱚᱱ ᱵᱚᱞᱮ ᱢᱮᱱᱟᱜᱼᱟ, ᱤᱧ ᱦᱚᱧ ᱯᱟᱹᱛᱭᱟᱹᱜ ᱠᱟᱱᱟ ᱥᱮᱫᱟᱭ ᱛᱟᱦᱮᱸ ᱠᱟᱱᱟ, ᱢᱮᱱᱠᱷᱟᱱ ᱦᱟᱺᱰᱤ ᱫᱚ ᱪᱮᱫᱟᱜ ᱠᱚ ᱵᱮᱱᱟᱣ ᱞᱮᱫᱟ? ᱟᱵᱚ ᱢᱟ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱵᱚᱝᱥᱚ ᱠᱟᱱᱟ ᱵᱚᱱ, ᱵᱟᱝ? ᱟᱵᱚᱨᱮᱱ ᱡᱚᱱᱚᱢ ᱫᱟᱛᱟ ᱵᱚᱱ ᱢᱟᱱᱟᱣ ᱠᱤᱱᱟ, ᱩᱱᱠᱤᱱ ᱦᱟᱸᱥ ᱦᱟᱸᱥᱞᱤ ᱪᱮᱬᱮ ᱠᱷᱚᱱ ᱠᱤᱱ ᱡᱟᱱᱟᱢ ᱟᱠᱟᱱ᱾ ᱢᱮᱱᱠᱷᱟᱱ ᱱᱚᱣᱟ ᱠᱟᱛᱷᱟ ᱦᱚᱸᱛᱚ ᱢᱮᱱᱟᱜᱼᱟ ᱡᱮ ᱞᱤᱴᱟᱹ ᱜᱚᱸᱥᱟᱭ ᱢᱟᱨᱟᱝ ᱵᱩᱨᱩ ᱫᱷᱟᱹᱨᱛᱤ ᱨᱮ ᱢᱟᱱᱣᱟ ᱥᱟᱸᱜᱮ ᱠᱚ ᱞᱟᱹᱜᱤᱫ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱫᱚ ᱡᱟᱦᱟᱸ ᱫᱚ ᱞᱟᱲ ᱥᱟᱠᱟᱢ ᱞᱟᱴᱮ ᱦᱟᱺᱰᱤ ᱵᱮᱱᱟᱣ ᱠᱟᱛᱮ ᱢᱤᱫ ᱯᱷᱩᱲᱩᱜ ᱵᱮᱱ ᱧᱩ ᱞᱮᱠᱷᱟᱡ ᱦᱚᱲᱢᱚ ᱨᱮᱭᱟᱜ ᱨᱟᱱ ᱦᱩᱭᱩᱜᱼᱟ, ᱵᱟᱨ ᱯᱷᱩᱲᱩᱜ ᱵᱮᱱ ᱧᱩ ᱞᱮᱠᱷᱟᱡ ᱫᱷᱚᱨᱚᱢ ᱜᱟᱲᱵᱟᱲᱟᱜᱼᱟ, ᱯᱮ ᱯᱷᱩᱲᱩᱜ ᱵᱮᱱ ᱧᱩ ᱞᱮᱠᱷᱟᱡ ᱥᱟᱱᱟᱢᱟᱜ ᱪᱟᱵᱟᱜᱼᱟ᱾ ᱱᱚᱣᱟ ᱠᱟᱛᱷᱟᱭ ᱢᱮᱛᱟᱜ ᱠᱤᱱ ᱛᱟᱦᱮᱱ, ᱵᱟᱛᱟᱣ ᱞᱮᱫᱟ ᱠᱤᱱ? ᱯᱤᱞᱪᱩ ᱦᱟᱲᱟᱢ ᱟᱨ ᱯᱤᱞᱪᱩ ᱵᱩᱲᱦᱤ ᱵᱚᱭᱦᱟ ᱠᱤᱱ ᱛᱟᱦᱮᱸ ᱠᱟᱱᱟ, ᱟᱹᱠᱤᱱ ᱟᱹᱠᱤᱱ ᱨᱮᱠᱤᱱ ᱵᱟᱯᱞᱟᱭᱮᱱᱟ ᱥᱮ ᱵᱟᱝ? ᱥᱚᱝᱥᱟᱨ ᱠᱮᱜᱼᱟ ᱠᱤᱱ ᱥᱮ ᱵᱟᱝ? ᱛᱟᱨ ᱢᱟᱱᱮ ᱦᱟᱺᱰᱤ ᱛᱮ ᱪᱮᱫ ᱢᱚᱡᱽ ᱦᱩᱭᱮᱱᱟ? ᱡᱩᱫᱤ ᱩᱱᱨᱮ ᱢᱚᱡᱽ ᱦᱩᱭ ᱟᱠᱟᱱ ᱠᱷᱟᱡ, ᱱᱤᱛᱚᱜ ᱦᱚᱸ ᱵᱚᱭᱦᱟ ᱵᱚᱭᱦᱟ ᱵᱚᱱ ᱵᱟᱯᱞᱟ ᱠᱚᱢᱟ᱾ ᱪᱮᱫ ᱞᱟᱹᱜᱤᱫ ᱵᱤᱴᱞᱟᱹᱦᱟ ᱵᱚᱱ ᱢᱮᱛᱟᱜ ᱠᱟᱱᱟ? ᱵᱟᱝ, ᱦᱟᱺᱰᱤ ᱫᱚ ᱮᱠᱢᱟᱛᱨᱚ ᱵᱟᱨ ᱵᱚᱭᱦᱟ ᱠᱤᱱᱟᱜ ᱢᱮᱫ ᱵᱟᱹᱲᱤᱡ ᱠᱟᱛᱮ ᱫᱷᱟᱹᱨᱛᱤ ᱨᱮ ᱢᱟᱱᱣᱟ ᱥᱟᱸᱜᱮ ᱠᱚ ᱞᱟᱹᱜᱤᱫ ᱜᱮ ᱞᱤᱴᱟᱹ ᱜᱚᱸᱥᱟᱭ ᱢᱟᱨᱟᱝ ᱵᱩᱨᱩ ᱫᱚᱭ ᱵᱮᱱᱟᱣ ᱞᱮᱫᱟ᱾ ᱢᱮᱱᱠᱷᱟᱱ ᱠᱤᱪᱷᱩᱢᱟᱱ ᱵᱟᱭᱢᱟᱱ ᱟᱨ ᱞᱮᱵᱲᱟ ᱦᱚᱲ, ᱡᱟᱦᱟᱸᱭ ᱫᱚ ᱟᱡ ᱧᱩᱧᱩ ᱥᱟᱱᱟᱭᱮᱭᱟ, ᱛᱚ ᱵᱚᱛᱚᱨ ᱢᱮᱱᱟᱜ ᱛᱟᱭᱟ, ᱵᱟᱹᱧ ᱪᱚᱰᱚᱨ ᱞᱮᱠᱷᱟᱡ ᱯᱟᱥᱮᱡ ᱞᱟᱡ ᱦᱟᱹᱥᱩ ᱵᱚᱦᱚᱜ ᱦᱟᱹᱥᱩ ᱧᱟᱢᱮᱧᱟ᱾ ᱟᱫᱚ ᱩᱱᱤ ᱫᱚᱭ ᱢᱮᱱ ᱠᱟᱫᱟ ᱥᱚᱢᱟᱡᱽ ᱨᱮ ᱱᱚᱣᱟ ᱫᱚ ᱞᱟᱜᱟᱜ ᱜᱮᱭᱟ᱾ ᱢᱮᱱᱠᱷᱟᱱ ᱥᱚᱢᱟᱡᱽ ᱨᱮᱭᱟᱜ ᱫᱚ ᱤᱱᱟᱹᱜ ᱢᱟᱨᱟᱝ ᱱᱚᱣᱟ ᱫᱚ ᱵᱟᱝ ᱠᱟᱱᱟ᱾ ᱟᱹᱰᱤ ᱜᱟᱱ ᱠᱚ ᱢᱮᱱᱟ ᱵᱚᱞᱮ ᱱᱚᱣᱟ ᱫᱚ ᱥᱮᱫᱟᱭ ᱠᱷᱚᱡ ᱦᱮᱡ ᱟᱹᱜᱩ ᱟᱠᱟᱱᱟ᱾ ᱟᱫᱚ ᱤᱧ ᱜᱟᱞᱢᱟᱨᱟᱣ ᱜᱟᱞᱢᱟᱨᱟᱣ ᱛᱮᱜᱮ ᱟᱥᱟᱢ ᱨᱮᱭᱟᱜ BTR zone, ᱚᱱᱟ ᱜᱟᱞᱢᱟᱨᱟᱣ ᱯᱩᱨᱟᱹᱣ ᱠᱟᱛᱮ ᱛᱤᱦᱤᱧ ᱟᱯᱮ ᱴᱷᱮᱱ ᱤᱧ ᱦᱮᱡ ᱟᱠᱟᱱᱟ᱾ ᱟᱹᱰᱤ ᱜᱟᱱ ᱡᱟᱭᱜᱟ ᱨᱮ ᱱᱚᱣᱟ ᱠᱟᱛᱷᱟᱧ ᱠᱩᱞᱤ ᱠᱮᱫ ᱠᱚᱣᱟ, ᱟᱨ ᱥᱟᱹᱨᱤ ᱜᱮᱠᱚ ᱢᱮᱱᱟ ᱦᱟᱺᱰᱤ ᱫᱚ ᱥᱮᱫᱟᱭ ᱠᱷᱚᱡ ᱦᱮᱡ ᱟᱠᱟᱱᱟ᱾ ᱟᱫᱚ ᱤᱧ ᱩᱱᱠᱩ ᱛᱷᱚᱲᱟ ᱱᱚᱝᱠᱟ ᱫᱷᱟᱨᱟᱧ ᱵᱩᱡᱷᱟᱹᱣ ᱟᱠᱚ ᱠᱟᱱᱟ, ᱥᱮᱫᱟᱭ ᱢᱟᱱᱮ ᱫᱚ ᱪᱮᱫ? ᱛᱟᱭᱚᱢ ᱥᱮᱫ, ᱦᱮᱸ ᱥᱮ ᱵᱟᱝ? ᱟᱫᱚ ᱛᱟᱭᱚᱢ ᱥᱮᱫ ᱫᱚ ᱡᱟᱦᱟᱸᱭᱮᱢ ᱧᱮᱞ ᱧᱟᱢᱟ? ᱧᱮᱞ ᱧᱟᱢᱟᱵᱚᱱ? ᱪᱮᱫ ᱢᱮᱱᱟᱜ ᱤᱧᱤᱧ ᱵᱟᱲᱟᱭᱟ ᱚᱱᱛᱮ ᱨᱮ? ᱵᱟᱹᱧ ᱵᱟᱲᱟᱭᱟ᱾ ᱥᱮᱫᱟᱭ ᱢᱟᱱᱮ ᱫᱚ ᱛᱚᱛᱠᱟ ᱥᱮᱫ ᱠᱟᱱᱟ᱾ ᱟᱨ ᱦᱟᱺᱰᱤ ᱡᱩᱫᱤ ᱥᱮᱫᱟᱭ ᱠᱚᱭᱟᱜ ᱠᱷᱟᱱ ᱠᱷᱟᱡ, ᱢᱤᱫᱴᱮᱱ ᱡᱟᱹᱲ ᱠᱷᱟᱴᱚ ᱢᱟᱪᱷᱟᱛᱮ ᱟᱯᱮᱧ ᱞᱟᱹᱭ ᱟᱯᱮᱭᱟ᱾ ᱟᱵᱚᱣᱟᱜ ᱥᱚᱢᱟᱡᱽ ᱨᱮ ᱡᱚᱛᱚ ᱦᱚᱲ ᱵᱚᱱ ᱱᱟᱣᱟ ᱫᱟᱠᱟᱭᱟ, ᱵᱟᱝ? ᱦᱩᱲᱩ ᱠᱚ ᱵᱤᱞᱤ ᱞᱮᱱᱠᱷᱟᱱ, ᱵᱤᱞᱤ ᱛᱟᱭᱚᱢ ᱫᱚ ᱟᱵᱚ ᱱᱟᱣᱟ ᱵᱚᱸᱜᱟ ᱦᱟᱯᱲᱟᱢ ᱠᱚᱵᱚᱱ ᱵᱚᱸᱜᱟᱣᱟᱠᱚᱣᱟ, ᱤᱱᱟᱹ ᱛᱟᱭᱱᱚᱢ ᱜᱮᱵᱚᱱ ᱤᱨ ᱨᱟᱠᱟᱵᱟ, ᱵᱟᱝ? ᱢᱮᱱᱠᱷᱟᱱ ᱢᱤᱫᱴᱮᱱ ᱱᱚᱝᱠᱟᱱᱟᱜ ᱠᱟᱛᱷᱟ ᱛᱟᱦᱮᱸ ᱠᱟᱱᱟ ᱵᱚᱞᱮ, ᱡᱟᱦᱟᱸ ᱟᱛᱳ ᱨᱮᱫᱚ ᱟᱹᱰᱤ ᱥᱟᱸᱜᱮ ᱟᱛᱳ ᱦᱚᱲ ᱠᱚ ᱛᱟᱦᱮᱸ ᱠᱟᱱᱟ, ᱚᱸᱰᱮ ᱵᱟᱨ ᱦᱟᱲᱟᱢ ᱵᱩᱰᱷᱤ ᱠᱤᱱ ᱛᱟᱦᱮᱸ ᱠᱟᱱᱟ ᱟᱨ ᱢᱤᱫᱴᱮᱱ ᱩᱱᱠᱤᱱ ᱨᱮᱱ ᱠᱚᱲᱟᱭ ᱛᱟᱦᱮᱸ ᱠᱟᱱᱟ᱾ ᱟᱫᱚ ᱟᱛᱳ ᱨᱮ ᱡᱚᱛᱚ ᱦᱚᱲ ᱱᱟᱣᱟ ᱫᱟᱠᱟ ᱪᱟᱵᱟᱭ ᱠᱟᱱᱟ ᱠᱚ, ᱩᱱᱠᱩ ᱫᱚ ᱵᱟᱠᱚ ᱱᱟᱣᱟ ᱫᱟᱠᱟᱣᱟᱠᱟᱱ ᱛᱟᱦᱮᱱᱟ᱾ ᱟᱫᱚ ᱤᱱᱟᱹ ᱚᱠᱛᱮ ᱨᱮ ᱵᱩᱰᱷᱤ ᱫᱚᱭ ᱢᱮᱛᱟ ᱫᱮᱭᱟ, ᱵᱟᱝᱢᱟ ᱠᱟᱛᱷᱟᱭ, "ᱫᱩ ᱦᱟᱲᱟᱢ ᱥᱮᱱᱚᱜ ᱢᱮ, ᱟᱢ ᱦᱚᱸ ᱵᱟᱹᱭᱦᱟᱹᱲ ᱛᱮ ᱥᱮᱱ ᱠᱟᱛᱮ ᱦᱩᱲᱩ ᱤᱨ ᱟᱹᱜᱩᱭ ᱢᱮ᱾" ᱟᱫᱚ ᱩᱱᱤ ᱦᱚᱸᱭ ᱪᱟᱞᱟᱣ ᱮᱱᱟ, ᱢᱚᱡᱽ ᱜᱮ ᱤᱨ ᱟᱹᱜᱩ ᱠᱮᱫᱟ, ᱢᱟᱱᱮ ᱜᱮᱫ ᱟᱹᱜᱩ ᱠᱮᱫᱟ᱾ ᱟᱫᱚ ᱛᱤᱠᱤ ᱠᱮᱫᱟ ᱠᱚ, ᱪᱟᱣᱞᱤ ᱠᱮᱫᱟ ᱠᱚ ᱧᱤᱫᱟᱹ ᱥᱮᱡ ᱱᱟᱦᱟᱜ ᱵᱚᱸᱜᱟᱭ ᱞᱟᱹᱜᱤᱫ᱾ ᱟᱫᱚ ᱴᱷᱤᱠ ᱵᱚᱞᱮ ᱱᱤᱱ ᱢᱟᱨᱟᱝ ᱥᱤᱢ ᱠᱟᱞᱚᱴ ᱠᱚ ᱜᱚᱡ ᱠᱮᱫᱮᱭᱟ᱾ ᱟᱫᱚ ᱥᱤᱢ ᱠᱟᱞᱚᱴ ᱠᱚ ᱜᱚᱡ ᱠᱮᱫᱮ ᱠᱷᱟᱱ ᱩᱱᱠᱩ ᱚᱲᱟᱜ ᱨᱮ ᱢᱤᱫᱴᱮᱱ ᱦᱮᱸᱫᱮ ᱯᱩᱥᱤᱭ ᱛᱟᱦᱮᱸ ᱠᱟᱱᱟ᱾ ᱟᱫᱚ ᱩᱱᱤ ᱥᱤᱢ ᱠᱟᱞᱚᱴᱮ ᱜᱚᱡ ᱠᱮᱫᱮ ᱠᱷᱟᱱ ᱩᱱᱤᱭᱟᱜ ᱥᱚ, ᱢᱟᱱᱮ ᱮᱠᱫᱚᱢ ᱯᱩᱥᱤ ᱫᱚᱭ ᱵᱮᱨᱟᱵᱤᱨᱤ ᱵᱟᱲᱟᱭ ᱠᱟᱱᱟ, ᱦᱟᱱᱛᱮ ᱱᱟᱛᱮᱭ ᱧᱤᱨ ᱵᱟᱲᱟᱭ ᱠᱟᱱᱟ, ᱫᱤᱠᱫᱟᱹᱨᱤ ᱪᱟᱵᱟ ᱠᱮᱫᱮᱭᱟᱭ᱾ ᱟᱫᱚᱭ ᱫᱤᱠᱫᱟᱹᱨᱤ ᱠᱮᱫᱮ ᱠᱷᱟᱡ ᱦᱟᱲᱟᱢ ᱫᱚᱭ ᱢᱮᱛᱟ ᱫᱮᱭᱟ, "ᱵᱩᱰᱷᱤ, ᱫᱮᱥᱮ ᱚᱱᱟ ᱠᱷᱟᱹᱪᱞᱟᱹᱜ ᱱᱚᱛᱮᱭ ᱢᱮ, ᱱᱩᱭ ᱯᱩᱥᱤ ᱫᱚ ᱠᱚᱪᱟ ᱥᱮᱫ ᱨᱮᱧ ᱦᱟᱹᱨᱩᱵ ᱠᱟᱭ ᱨᱮᱜᱮ᱾" ᱟᱫᱚ ᱩᱱᱤ ᱯᱩᱥᱤ ᱫᱚ ᱠᱚᱪᱟ ᱥᱮᱫ ᱨᱮᱭ ᱦᱟᱹᱨᱩᱵ ᱠᱟᱫᱮᱭᱟ᱾ ᱤᱱᱟᱹ ᱵᱟᱫ ᱩᱱᱤ ᱫᱚᱭ ᱵᱚᱸᱜᱟ ᱵᱩᱨᱩ ᱯᱟᱨᱚᱢ ᱵᱟᱲᱟ ᱠᱮᱫᱟ᱾ ᱱᱩᱭ ᱜᱤᱫᱽᱨᱟᱹ ᱦᱚᱸᱭ ᱧᱮᱞ ᱠᱮᱫᱟ, ᱢᱚᱡᱽ ᱜᱮᱠᱚ ᱡᱚᱢ ᱧᱩ ᱠᱮᱫᱟ᱾ ᱚᱱᱠᱟ ᱜᱮ ᱪᱟᱞᱟᱣ ᱮᱱᱟ, ᱦᱟᱲᱟᱢ ᱵᱩᱲᱦᱤ ᱠᱤᱱ ᱵᱚᱸᱜᱟ ᱛᱟᱞᱟᱭᱮᱱᱟ᱾ ᱦᱟᱲᱟᱢ ᱵᱩᱲᱦᱤ ᱠᱤᱱ ᱵᱚᱸᱜᱟ ᱛᱟᱞᱟᱭᱮᱱ ᱠᱷᱟᱱ ᱠᱚᱲᱟ ᱜᱤᱫᱽᱨᱟᱹᱭ ᱦᱟᱨᱟᱭᱮᱱ ᱛᱮ ᱩᱱᱤ ᱦᱚᱸᱭ ᱵᱟᱯᱞᱟᱭᱮᱱᱟ᱾ ᱴᱷᱤᱠ ᱩᱱᱤᱭ ᱵᱟᱯᱞᱟᱭᱮᱱ ᱠᱷᱟᱱ ᱩᱱᱤᱭᱟᱜ ᱦᱚᱸ ᱱᱟᱣᱟ ᱫᱟᱠᱟ ᱚᱠᱛᱮ ᱦᱮᱡ ᱮᱱᱟ᱾ ᱟᱫᱚ ᱱᱟᱣᱟ ᱫᱟᱠᱟ ᱚᱠᱛᱮ ᱦᱮᱡ ᱮᱱ ᱠᱷᱟᱱ ᱩᱱᱤ ᱦᱚᱸ ᱚᱱᱠᱟ ᱜᱮ ᱢᱚᱡᱽ ᱜᱮᱭ ᱜᱮᱫ ᱟᱹᱜᱩ ᱠᱮᱫᱟ ᱠᱟᱛᱷᱟᱭ, ᱮᱠᱫᱚᱢ ᱵᱮᱥ ᱛᱮ᱾ ᱟᱨᱮ ᱜᱮᱫ ᱟᱹᱜᱩ ᱠᱮᱫ ᱛᱮ ᱡᱚᱛᱚᱣᱟᱜ ᱮ ᱥᱟᱵ ᱥᱟᱯᱲᱟᱣ ᱴᱷᱤᱠ ᱠᱮᱫᱟ᱾ ᱫᱩᱲᱩᱵ ᱮᱱᱟᱭ᱾ ᱫᱩᱲᱩᱵ ᱮᱱ ᱠᱷᱟᱡ ᱜᱮ ᱩᱭᱦᱟᱹᱨ ᱠᱮᱫᱟ, ᱚᱦᱚ, ᱪᱮᱫ ᱪᱚᱧ ᱦᱤᱲᱤᱧ ᱠᱮᱫᱟ, ᱪᱮᱫ ᱪᱚ ᱫᱚᱧ ᱦᱤᱲᱤᱧ ᱠᱟᱜ ᱠᱟᱱᱟ᱾ ᱟᱫᱚ ᱪᱮᱫ ᱮ ᱦᱤᱲᱤᱧ ᱠᱮᱫᱟ? ᱟᱪᱠᱟᱭ ᱫᱤᱥᱟᱹ ᱠᱮᱫᱟ, ᱤᱧ ᱵᱟᱵᱟ ᱢᱟ ᱱᱟᱣᱟ ᱫᱟᱠᱟᱭ ᱞᱟᱦᱟᱨᱮ ᱦᱮᱸᱫᱮ ᱯᱩᱥᱤ ᱠᱚᱪᱟᱨᱮ ᱦᱮᱸᱫᱮ ᱯᱩᱥᱤ ᱦᱟᱹᱨᱩᱵ ᱞᱮᱫᱮ᱾ ᱩᱱᱤ ᱜᱤᱫᱽᱨᱟᱹ ᱫᱚ ᱵᱟᱭ ᱵᱩᱡᱷᱟᱹᱣ ᱞᱮᱫᱟ ᱵᱚᱞᱮ ᱩᱱᱤ ᱦᱮᱸᱫᱮ ᱯᱩᱥᱤ ᱫᱚ ᱟᱡ ᱵᱟᱵᱟᱭ ᱫᱤᱠᱫᱟᱹᱨᱤ ᱫᱤᱛᱮ ᱟᱡ ᱵᱟᱵᱟ ᱫᱚᱭ ᱦᱟᱹᱨᱩᱵ ᱞᱮᱫᱮᱭᱟ᱾ ᱩᱱᱤ ᱜᱤᱫᱽᱨᱟᱹ ᱫᱚ ᱪᱮᱫ ᱮ ᱵᱩᱡᱷᱟᱹᱣ ᱠᱮᱫᱟ ᱵᱟᱰᱟᱭᱟᱯᱮ? ᱩᱱᱤ ᱜᱤᱫᱽᱨᱟᱹ ᱫᱚᱭ ᱵᱩᱡᱷᱟᱹᱣ ᱠᱮᱫᱟ ᱡᱮ ᱟᱞᱮᱭᱟᱜ ᱱᱤᱭᱚᱢ ᱨᱮᱫᱚ ᱱᱟᱣᱟ ᱫᱟᱠᱟᱭ ᱞᱟᱦᱟ ᱫᱚ ᱦᱮᱸᱫᱮ ᱯᱩᱥᱤ ᱦᱟᱹᱨᱩᱵᱮ ᱦᱩᱭᱩᱜᱼᱟ, ᱛᱚᱵᱮᱢ ᱱᱟᱣᱟ ᱫᱟᱠᱟ ᱫᱟᱲᱮᱭᱟᱜᱼᱟ᱾ ᱜᱮᱭᱟ᱾ ᱚᱱᱟ ᱠᱟᱨᱚᱱ ᱛᱮᱜᱮ ᱜᱚᱢᱠᱮ ᱥᱟᱞᱠᱷᱟᱱ ᱢᱩᱨᱢᱩ ᱟᱵᱚ ᱛᱟᱞᱟᱨᱮ ᱱᱤᱱᱟᱹᱜ ᱠᱟᱛᱷᱟᱭ ᱢᱮᱱ ᱠᱮᱫᱟ ᱡᱮ ᱡᱩᱜᱽ ᱡᱩᱜᱽ ᱠᱷᱚᱱ ᱦᱟᱺᱰᱤ ᱵᱚᱱ ᱵᱚᱸᱜᱟ ᱠᱮᱜᱼᱟ, ᱢᱮᱱᱠᱷᱟᱱ ᱚᱱᱟ ᱨᱮᱭᱟᱜ ᱞᱟᱵᱷ ᱪᱮᱫ ᱵᱚᱱ ᱧᱟᱢ ᱠᱮᱫᱟ? ᱵᱤᱪᱟᱹᱨ ᱫᱚᱨᱠᱟᱨ᱾ ᱞᱟᱵᱷ ᱫᱚ ᱪᱮᱫ ᱦᱚᱸ ᱵᱟᱹᱱᱩᱜᱼᱟ, ᱱᱤᱛ ᱫᱷᱟᱹᱵᱤᱡ ᱥᱩᱱᱭᱚ ᱥᱩᱱᱭᱚ ᱜᱮᱭᱟ᱾ ᱮᱸᱰᱮᱠᱷᱟᱱ ᱱᱤᱛ ᱫᱮᱞᱟ ᱵᱚᱱ ᱵᱮᱨᱮᱞ ᱫᱟᱜ ᱵᱚᱱ ᱵᱚᱸᱜᱟᱭᱟ᱾ ᱡᱟᱦᱟᱸ ᱛᱤᱱᱟᱹᱜ ᱯᱮ ᱦᱮᱡ ᱟᱠᱟᱱ ᱛᱟᱵᱚᱱᱟ, ᱡᱚᱛᱚ ᱦᱚᱲ ᱵᱮᱨᱮᱞ ᱫᱟᱜ ᱢᱟᱯᱮ ᱵᱚᱸᱜᱟ ᱠᱮᱫᱼᱟ ᱵᱟᱝ? ᱵᱟᱦᱟ ᱨᱮ, ᱥᱚᱨᱦᱟᱭ ᱨᱮ, ᱮᱨᱚᱜ ᱨᱮ, ᱡᱟᱱᱛᱷᱟᱲ ᱨᱮ, ᱮᱢᱟᱱ ᱨᱮ, ᱛᱮᱢᱟᱱ ᱨᱮ, ᱪᱮᱠᱟ ᱞᱟᱡ ᱦᱟᱹᱥᱩ ᱛᱮᱯᱮ ᱠᱮᱴ ᱠᱮᱴᱮ ᱵᱟᱲᱟᱭᱮᱱᱟ ᱥᱮ ᱪᱮᱫ? ᱡᱟᱦᱟᱸᱭ ᱠᱚᱯᱮ ᱢᱤᱨᱜᱤᱭᱮᱱᱟ ᱥᱮ ᱪᱮᱫ? ᱟᱯᱮ ᱨᱮᱱ ᱵᱚᱸᱜᱟ ᱛᱚ ᱵᱟᱠᱚ ᱠᱩᱴᱟᱹᱢᱮᱫ ᱯᱮᱭᱟ? ᱟᱨᱮ, ᱩᱱᱟᱹᱜ ᱜᱮ ᱡᱩᱫᱤ ᱦᱟᱺᱰᱤ ᱢᱟᱨᱟᱝ ᱛᱟᱦᱮᱱ ᱠᱷᱟᱱ, ᱟᱯᱮ ᱢᱟ ᱵᱚᱦᱚᱜ ᱠᱚᱠᱚ ᱯᱩᱴᱩᱨ ᱠᱮᱛᱟ ᱯᱮᱭᱟ ᱵᱟᱝ? ᱟᱢ ᱦᱚᱲ ᱫᱚ ᱦᱟᱺᱰᱤ ᱵᱟᱢ ᱵᱚᱸᱜᱟ ᱟᱹᱧ ᱠᱟᱱᱟ, ᱥᱟᱵ ᱢᱮᱭᱟ ᱞᱟᱝ ᱯᱩᱨᱟᱹ᱾ ᱥᱟᱵ ᱞᱮᱫ ᱵᱚᱱᱟ ᱠᱚ? ᱵᱟᱠᱚ ᱥᱟᱵ ᱞᱮᱫ ᱵᱚᱱᱟ᱾ ᱱᱚᱣᱟ ᱫᱚ ᱟᱹᱰᱤ ᱢᱟᱨᱟᱝ ᱢᱤᱫᱴᱮᱱ ଷᱲᱭᱚᱱᱛᱨᱚ ᱠᱟᱱᱟ᱾ ᱦᱟᱺᱰᱤ ᱫᱚ ᱟᱹᱰᱤ ᱢᱟᱨᱟᱝ ᱢᱤᱫᱴᱮᱱ ᱮᱞᱠᱳᱦᱚᱞ ᱠᱟᱱᱟ, ᱡᱟᱦᱟᱸ ᱛᱮᱫᱚ ᱢᱚᱡᱟᱜ ᱫᱚ ᱵᱟᱝ, ᱥᱩᱫᱷᱩ ᱵᱟᱹᱲᱤᱡᱟᱜ ᱜᱮ ᱥᱤᱨᱡᱟᱹᱣᱟ᱾ ᱟᱨ ᱚᱱᱟ ᱡᱤᱱᱤᱥ ᱫᱚ ᱟᱵᱚᱣᱟᱜ ᱥᱚᱢᱟᱡᱽ ᱨᱮ ᱢᱮᱱᱟᱜᱼᱟ, ᱡᱟᱦᱟᱸ ᱠᱟᱨᱚᱱ ᱛᱮ ᱟᱵᱚᱣᱟᱜ ᱥᱚᱢᱟᱡᱽ ᱱᱤᱛ ᱫᱷᱟᱹᱵᱤᱡ ᱛᱟᱭᱚᱢ ᱟᱠᱟᱱᱟ᱾ ᱱᱚᱣᱟ ᱜᱚᱢᱠᱮᱭ ᱠᱷᱚᱸᱫᱽᱨᱚᱝ ᱧᱟᱢ ᱠᱮᱫᱟ, ᱵᱤᱪᱟᱹᱨ ᱧᱟᱢ ᱠᱮᱫᱟᱭ᱾ ᱟᱯᱮ ᱦᱚᱸ ᱦᱟᱸᱜ ᱵᱤᱪᱟᱹᱨ ᱯᱮ᱾ ᱢᱤᱫ ᱫᱚᱢ 2023, 22 ᱰᱤᱥᱮᱢᱵᱚᱨ ᱦᱟᱥᱟ ᱵᱷᱟᱥᱟ ᱡᱤᱛᱠᱟᱹᱨ ᱢᱟᱦᱟ ᱰᱩᱢᱠᱟᱹ ᱨᱮᱵᱚᱱ ᱢᱟᱱᱟᱣ ᱠᱮᱫᱟ᱾ ᱟᱫᱚ ᱜᱚᱢᱠᱮ ᱢᱤᱫᱴᱮᱱ ᱠᱟᱛᱷᱟ ᱵᱤᱪᱟᱹᱨ ᱠᱟᱛᱮ ᱮ ᱞᱟᱹᱭ ᱠᱮᱫᱟ, ᱚᱱᱟ ᱠᱟᱛᱷᱟ ᱜᱮ ᱟᱯᱮᱧ ᱞᱟᱹᱭ ᱟᱯᱮᱭᱟ᱾ ᱟᱪᱪᱷᱟ, ᱢᱟᱱ ᱞᱤᱭᱟ ᱦᱟᱺᱰᱤ ᱢᱚᱡᱟᱜ ᱠᱟᱱᱟ, ᱵᱮᱥ ᱠᱟᱛᱷᱟ᱾ ᱛᱚᱵᱮ ᱟᱯᱮ ᱵᱤᱪᱟᱹᱨ ᱢᱟ, ᱢᱤᱫ ᱵᱟᱹᱴᱤ ᱦᱟᱺᱰᱤ ᱛᱤᱱᱨᱮᱢ ᱤᱫᱤᱭᱟ ᱪᱚᱰᱚᱨ ᱞᱟᱹᱜᱤᱫ, ᱯᱷᱩᱲᱩᱜ ᱯᱷᱩᱲᱩᱜ ᱜᱮᱛᱚᱢ ᱪᱚᱰᱚᱨ ᱠᱮᱫᱟ, ᱵᱟᱝ? ᱚᱱᱟ ᱥᱟᱨᱮᱡᱟᱜ ᱫᱚ ᱟᱢᱮᱢ ᱪᱮᱯᱮᱡ ᱠᱮᱫᱟ, ᱢᱮᱱᱠᱷᱟᱱ ᱵᱟᱹᱴᱤ ᱨᱮ ᱥᱟᱨᱮᱡᱟᱜ ᱦᱚᱸ ᱟᱢᱮᱢ ᱧᱩ ᱠᱮᱜᱼᱟ᱾ ᱟᱫᱚ ᱟᱢ ᱢᱟᱢ ᱵᱩᱞ ᱮᱱᱟ, ᱵᱩᱞᱩᱜ ᱟᱢ ᱥᱮ ᱵᱟᱝ? ᱟᱢ ᱢᱟᱢ ᱵᱩᱞ ᱮᱱᱟ᱾ ᱡᱩᱫᱤ ᱟᱢᱜᱮᱢ ᱵᱩᱞᱩᱜ ᱠᱟᱱ ᱠᱷᱟᱡ, ᱪᱮᱠᱟ ᱵᱚᱸᱜᱟ ᱫᱚ ᱵᱟᱠᱚ ᱵᱩᱞᱩᱜ ᱠᱟᱱᱟ? ᱵᱩᱞᱩᱜ ᱠᱟᱱᱟ ᱠᱚ ᱥᱮ ᱵᱟᱝ? ᱟᱫᱚ ᱩᱱᱠᱩ ᱵᱚᱸᱜᱟ ᱟᱥᱤᱨᱵᱟᱫᱽ ᱠᱚ ᱮᱢ ᱫᱟᱲᱮᱭᱟᱵᱚᱱᱟ? ᱢᱟᱥᱮ ᱞᱟᱹᱭ ᱯᱮ᱾ ᱟᱢ ᱦᱚᱸ ᱫᱟᱢᱯᱟ ᱫᱟᱲᱟᱝ, ᱵᱚᱸᱜᱟ ᱦᱚᱸ ᱫᱟᱢᱯᱟ ᱫᱟᱲᱟᱝ, ᱞᱟᱹᱲᱦᱟᱹᱭ ᱢᱮ, ᱡᱷᱚᱜᱽᱲᱟᱜ ᱢᱮ, ᱜᱩᱡᱩᱜ ᱢᱮ, ᱡᱟᱦᱟᱸᱜ ᱢᱮ, ᱦᱟᱥᱟ ᱵᱷᱟᱥᱟ ᱡᱟᱹᱛᱤ ᱫᱷᱚᱨᱚᱢ ᱡᱟᱦᱟᱸᱜ ᱜᱮ, ᱵᱚᱸᱜᱟ ᱢᱟᱢ ᱵᱩᱞ ᱟᱠᱟᱫᱮᱭᱟ ᱛᱚ᱾ ᱚᱱᱟ ᱛᱮᱜᱮ ᱱᱤᱛ ᱵᱚᱱ ᱢᱮᱱᱮᱜᱼᱟ, ᱟᱹᱰᱤ ᱫᱤᱱ ᱵᱚᱸᱜᱟ ᱵᱚᱱ ᱫᱩᱞ ᱵᱩᱞ ᱠᱮᱫ ᱠᱚᱣᱟ, ᱱᱤᱛ ᱫᱚ ᱟᱵᱚ ᱦᱚᱸ ᱵᱟᱵᱚᱱ ᱵᱩᱞᱩᱜᱼᱟ, ᱵᱚᱸᱜᱟ ᱦᱚᱸ ᱵᱟᱵᱚᱱ ᱵᱩᱞ ᱠᱚᱣᱟ᱾ ᱟᱨ ᱚᱱᱟᱛᱮ ᱦᱟᱺᱰᱤ ᱡᱟᱭᱜᱟ ᱨᱮ ᱵᱮᱨᱮᱞ ᱫᱟᱜ ᱛᱮ ᱜᱚᱴᱟ ᱵᱷᱟᱨᱚᱛ ᱨᱮᱭᱟᱜ ᱡᱟᱭᱜᱟ ᱡᱟᱭᱜᱟ ᱨᱮ, ᱟᱞᱮ ᱟᱥᱟᱢ ᱨᱮᱦᱚᱸ ᱟᱹᱰᱤ ᱟᱭᱢᱟ ᱵᱟᱯᱞᱟ ᱠᱚ, ᱮᱨᱚᱜ, ᱪᱷᱩᱛ ᱪᱷᱟᱹᱴᱭᱟᱹᱨ ᱮᱢᱟᱱ ᱛᱮᱢᱟᱱ ᱡᱚᱛᱚ ᱠᱟᱹᱢᱤ ᱯᱩᱨᱟᱹᱜ ᱠᱟᱱᱟ, ᱡᱟᱦᱟᱱ ᱚᱥᱩᱵᱤᱫᱷᱟ ᱫᱚ ᱵᱟᱹᱱᱩᱜᱼᱟ᱾ ᱟᱨ ᱱᱚᱣᱟ ᱜᱮ ᱠᱟᱱᱟ ᱯᱨᱟᱠᱨᱤᱛᱤᱠ, ᱡᱟᱦᱟᱸ ᱫᱚᱵᱚᱱ ᱢᱮᱱᱟ ᱟᱵᱚᱣᱟᱜ ᱫᱷᱚᱨᱚᱢ ᱨᱮᱭᱟᱜ ᱯᱨᱟᱠᱨᱤᱛᱤᱠ ᱫᱚ ᱚᱱᱟ ᱜᱮ ᱠᱟᱱᱟ᱾ ᱫᱟᱜ ᱫᱚ ᱚᱠᱚᱭ ᱵᱮᱱᱟᱣ ᱟᱠᱟᱫᱟ? ᱡᱟᱦᱟᱸᱭ ᱵᱚ ᱵᱟᱰᱟᱭᱟ? ᱫᱟᱜ ᱡᱟᱦᱟᱸᱭ ᱵᱮᱱᱟᱣ ᱟᱠᱟᱫᱟ, ᱵᱟᱰᱟᱭᱟᱵᱚ? ᱵᱟᱵᱚᱱ ᱵᱟᱰᱟᱭᱟ᱾ ᱢᱮᱱᱠᱷᱟᱱ ᱦᱟᱺᱰᱤ ᱚᱠᱚᱭ ᱵᱮᱱᱟᱣ ᱟᱠᱟᱫᱟ, ᱚᱱᱟ ᱢᱟᱵᱚᱱ ᱵᱟᱰᱟᱭᱟ, ᱵᱟᱝ? ᱵᱟᱰᱟᱭᱟᱵᱚᱱ ᱥᱮ ᱵᱟᱝ? ᱚᱲᱟᱜ ᱚᱲᱟᱜ ᱨᱮ ᱦᱟᱺᱰᱤ ᱠᱚ ᱵᱮᱱᱟᱣᱮᱫ ᱠᱟᱱᱟ, ᱦᱮᱸ ᱥᱮ ᱵᱟᱝ? ᱟᱫᱚ ᱥᱚᱢᱟᱡᱽ ᱨᱮᱦᱚᱸ ᱠᱚ ᱜᱟᱞᱢᱟᱨᱟᱜᱼᱟ, ᱦᱟᱺᱰᱤ ᱫᱚ ᱡᱚᱛᱚ ᱠᱷᱚᱡ ᱵᱟᱹᱲᱤᱡ ᱜᱮᱭᱟ᱾ ᱪᱮᱫ ᱞᱮᱠᱟᱨᱮ? ᱛᱤᱱᱨᱮ ᱢᱤᱫᱴᱮᱱ, ᱢᱟᱱᱮ, ᱡᱟᱶᱟᱭ ᱠᱚᱲᱟ ᱵᱟᱹᱦᱩ ᱧᱮᱞᱮ ᱦᱤᱡᱩᱜᱼᱟ, ᱱᱚᱣᱟ ᱠᱟᱛᱷᱟ ᱫᱚ ᱜᱚᱜᱚ ᱠᱚ ᱵᱮᱥ ᱛᱮᱯᱮ ᱵᱟᱲᱟᱭᱟ ᱟᱯᱮ᱾ ᱵᱟᱹᱦᱩ ᱧᱮᱞᱮ ᱦᱤᱡᱩᱜᱼᱟ, ᱡᱚᱛᱚᱣᱟᱜ ᱢᱟᱯᱮ ᱠᱩᱞᱤᱭᱮᱭᱟ, ᱢᱮᱱᱠᱷᱟᱱ ᱱᱤᱱᱟᱹᱜ ᱦᱚᱸᱯᱮ ᱠᱩᱞᱤᱭᱮᱭᱟ, ᱩᱱᱤ ᱨᱟᱭᱵᱟᱨ ᱦᱟᱲᱟᱢ, ᱡᱟᱶᱟᱭ ᱫᱚ ᱦᱟᱺᱰᱤ ᱧᱩᱭᱟ ᱥᱮ ᱵᱟᱝ? ᱠᱩᱞᱤᱭᱮᱭᱟᱯᱮ ᱥᱮ ᱵᱟᱝ? ᱠᱩᱞᱤᱭᱮᱭᱟᱯᱮ᱾ ᱢᱮᱱᱠᱷᱟᱱ ᱪᱮᱫᱟᱜ ᱯᱮ ᱠᱩᱞᱤᱭᱮᱭᱟ? ᱠᱟᱨᱚᱱ ᱫᱚ ᱪᱮᱫ ᱠᱟᱱᱟ? ᱠᱟᱨᱚᱱ ᱟᱯᱮ ᱦᱚᱸᱯᱮ ᱵᱟᱰᱟᱭᱟ ᱥᱮ ᱥᱟᱸᱜᱮ ᱢᱚᱦᱤᱞᱟ ᱠᱚ ᱵᱟᱰᱟᱭᱟ ᱦᱟᱺᱰᱤ ᱫᱚ ᱵᱟᱹᱲᱤᱡ ᱜᱮᱭᱟ, ᱚᱱᱟ ᱛᱮᱜᱮ ᱡᱟᱶᱟᱭ ᱠᱚᱲᱟ ᱠᱚ ᱠᱩᱞᱤᱭᱮᱭᱟ, ᱡᱟᱶᱟᱭ ᱫᱚ ᱦᱟᱺᱰᱤ ᱧᱩᱭᱟ ᱥᱮ ᱵᱟᱝ? ᱚᱸᱰᱮ ᱫᱚᱭ ᱞᱟᱹᱭ ᱠᱮᱫᱟ ᱨᱟᱭᱵᱟᱨ ᱦᱟᱲᱟᱢ ᱮᱲᱮ ᱮᱲᱮ, ᱦᱟᱺᱰᱤ ᱫᱚ ᱵᱟᱭ ᱧᱩᱭᱟ ᱡᱟᱶᱟᱭ ᱫᱚ᱾ ᱴᱷᱤᱠ ᱜᱮᱭᱟ, ᱠᱟᱛᱷᱟ ᱨᱮᱭᱟᱜ ᱵᱟᱭ ᱧᱩᱭᱟ, ᱵᱟᱯᱞᱟ ᱠᱟᱫᱮᱭᱟᱯᱮ᱾ ᱵᱟᱯᱞᱟ ᱛᱟᱭᱱᱚᱢ ᱫᱚ ᱛᱤᱱᱨᱮ ᱟᱨᱦᱚᱸ ᱢᱟᱹᱭ ᱡᱟᱶᱟᱭᱮ ᱦᱤᱡᱩᱜᱼᱟ, ᱩᱱ ᱡᱚᱠᱷᱟᱡ ᱫᱚ ᱢᱟ ᱡᱟᱶᱟᱭ ᱦᱟᱹᱱᱤ ᱦᱟᱸᱰᱮ ᱥᱤᱢ ᱥᱟᱺᱰᱤ, ᱵᱟᱝ, ᱤᱱᱟᱹ ᱠᱟᱛᱮ ᱠᱚᱪᱟᱨᱮ ᱴᱩᱠᱩᱡ ᱦᱟᱺᱰᱤ᱾ ᱞᱟᱦᱟ ᱫᱚᱢ ᱠᱩᱞᱤᱭᱮᱫᱮ ᱠᱟᱱᱟ ᱦᱟᱺᱰᱤ ᱧᱩᱭᱟ ᱥᱮ ᱵᱟᱝ, ᱛᱟᱭᱚᱢ ᱛᱮᱫᱚᱢ ᱡᱟᱶᱟᱭ ᱴᱷᱤᱠ ᱠᱮᱫᱮ ᱠᱷᱟᱡ ᱦᱚᱯᱚᱱ ᱮᱨᱟ ᱦᱚᱸᱢ ᱮᱢᱟ ᱫᱮᱭᱟ, ᱦᱟᱺᱰᱤ ᱧᱩ ᱦᱚᱸᱢ ᱪᱮᱫ ᱦᱚᱪᱚᱭᱮᱫᱮ ᱠᱟᱱᱟ᱾ ᱦᱮᱸ ᱥᱮ ᱵᱟᱝ? ᱦᱚᱯᱚᱱ ᱮᱨᱟᱢ ᱮᱢᱟ ᱴᱷᱤᱠ ᱟᱫᱮᱭᱟ, ᱞᱟᱦᱟ ᱫᱚᱢ ᱢᱮᱱᱫᱟ ᱦᱟᱺᱰᱤ ᱵᱟᱹᱲᱤᱡ ᱜᱮᱛᱮᱢ ᱠᱩᱞᱤᱭᱮᱫᱮᱭᱟ ᱧᱩᱭᱟ ᱥᱮ ᱵᱟᱝ, ᱢᱮᱱᱠᱷᱟᱱ ᱩᱱᱨᱮ ᱫᱚ ᱨᱟᱭᱵᱟᱨ ᱦᱟᱲᱟᱢᱮ ᱮᱲᱮ ᱠᱮᱫ ᱢᱮᱭᱟ, ᱛᱟᱭᱚᱢ ᱛᱮᱫᱚ ᱟᱢᱜᱮᱢ ᱮᱢᱟᱣᱟᱫᱮᱭᱟ᱾ ᱟᱫᱚ ᱩᱱᱤ ᱦᱚᱸᱢ ᱢᱟᱛᱟᱞ ᱠᱮᱫᱮᱭᱟ, ᱦᱚᱯᱚᱱ ᱮᱨᱟ ᱛᱟᱭᱱᱚᱢ ᱛᱮ ᱦᱚᱯᱚᱱ ᱮᱨᱟᱢ ᱫᱚ ᱥᱩᱠ ᱥᱟᱱᱛᱤ ᱨᱮ ᱵᱟᱭ ᱛᱟᱦᱮᱱ ᱠᱷᱟᱡ, ᱟᱫᱚ ᱟᱢ ᱴᱷᱮᱡ ᱮ ᱫᱟᱹᱲᱟ, ᱟᱫᱚᱢ ᱢᱮᱱᱟ, ᱩᱱ ᱡᱚᱠᱷᱟᱡ ᱫᱚ ᱡᱟᱶᱟᱭ ᱪᱮᱠᱟᱢ ᱫᱟᱞᱮ ᱠᱟᱱᱟ? ᱟᱫᱚ ᱦᱟᱱᱦᱟᱨ ᱢᱮ, ᱩᱱᱤ ᱡᱟᱶᱟᱭ ᱠᱚᱲᱟ ᱫᱚᱭ ᱢᱮᱛᱟᱭᱟ, ᱦᱟᱱᱦᱟᱨ ᱜᱚᱜᱚ, ᱟᱢ ᱜᱮᱛᱚᱢ ᱮᱢ ᱦᱮᱣᱟᱣ ᱠᱟᱹᱫᱤᱧ ᱮᱱᱛᱮ, ᱞᱟᱦᱟ ᱢᱟ ᱵᱟᱹᱧ ᱧᱩᱭᱮᱫ ᱛᱟᱦᱮᱱ᱾ ᱪᱮᱫ ᱢᱮᱛᱟᱭᱟ ᱡᱟᱶᱟᱭ ᱠᱚᱲᱟ? ᱡᱟᱦᱟᱱᱟᱜ ᱮᱢ ᱢᱮᱱ ᱫᱟᱲᱮᱣᱟᱭᱟ? ᱪᱮᱫ ᱢᱟ ᱟᱢ ᱜᱮᱛᱚᱢ ᱪᱮᱫ ᱦᱚᱪᱚ ᱠᱮᱫᱮᱭᱟ ᱥᱚᱨᱦᱟᱭ ᱨᱮ ᱮᱢᱟᱱ ᱨᱮ ᱱᱮᱣᱛᱟ ᱠᱟᱛᱮ᱾ ᱱᱚᱝᱠᱟᱛᱮ ᱥᱚᱢᱟᱡᱽ ᱨᱮᱭᱟᱜ ᱢᱤᱫᱴᱮᱱ ᱯᱚᱨᱤᱵᱮᱥ ᱟᱹᱰᱤ ᱵᱟᱹᱲᱤᱡ ᱨᱮ ᱱᱤᱛ ᱫᱚ ᱧᱩᱨ ᱟᱠᱟᱱᱟ ᱥᱟᱹᱨᱤᱜᱮ᱾ ᱱᱤᱛ ᱟᱵᱚ ᱥᱩᱱᱤᱞ ᱜᱚᱢᱠᱮ ᱡᱟᱦᱟᱸ ᱠᱟᱛᱷᱟᱭ ᱠᱩᱞᱤ ᱠᱮᱫ ᱯᱮᱭᱟ ᱡᱮ ᱟᱯᱮ ᱫᱚ ᱪᱮᱫ ᱞᱮᱠᱟ ᱢᱮᱱᱟᱜ ᱯᱮᱭᱟ? ᱟᱵᱚ ᱡᱚᱛᱚ ᱦᱚᱲ ᱡᱮᱱᱟᱨᱮᱞᱤ ᱵᱚᱱ ᱨᱚᱲᱟ, ᱢᱚᱡᱽ ᱜᱮ ᱢᱮᱱᱟᱜ ᱞᱮᱭᱟ᱾ ᱢᱮᱱᱠᱷᱟᱱ ᱜᱟᱹᱦᱤᱨ ᱛᱮ ᱩᱭᱦᱟᱹᱨ ᱢᱮᱥᱮ, ᱢᱚᱡᱽ ᱢᱮᱱᱟᱢᱟ? ᱟᱨᱮ, ᱦᱟᱥᱟ ᱡᱩᱲᱩ ᱵᱟᱹᱱᱩᱜ ᱛᱟᱢ, ᱵᱷᱟᱥᱟ ᱡᱩᱲᱩ ᱵᱟᱹᱱᱩᱜ ᱛᱟᱢ, ᱡᱟᱹᱛᱤ ᱡᱩᱲᱩ ᱵᱟᱹᱱᱩᱜ ᱛᱟᱢ, ᱫᱷᱚᱨᱚᱢ ᱡᱩᱲᱩ ᱵᱟᱹᱱᱩᱜ ᱛᱟᱢ, ᱮᱱᱠᱷᱟᱱ ᱪᱮᱠᱟᱨᱮ ᱢᱚᱡᱽ ᱫᱚ ᱢᱮᱱᱟᱢ? ᱱᱤᱛ ᱢᱟ ᱟᱨᱦᱚᱸ ᱢᱟᱱᱣᱟ ᱦᱚᱸ ᱵᱟᱠᱚ ᱵᱤᱠᱟᱹᱣᱮᱫ ᱵᱚᱱᱟ᱾ ᱫᱤᱠᱩ ᱦᱚᱸᱠᱚ ᱢᱟᱱᱣᱟ ᱠᱟᱱᱟ, ᱟᱵᱚ ᱦᱚᱸᱵᱚᱱ ᱢᱟᱱᱣᱟ ᱠᱟᱱᱟ, ᱢᱮᱱᱠᱷᱟᱱ ᱢᱟᱱᱣᱟ ᱞᱮᱠᱟ ᱵᱟᱠᱚ ᱵᱤᱠᱟᱹᱣᱮᱫ ᱵᱚᱱ ᱠᱟᱱᱟ᱾ ᱠᱟᱨᱚᱱ ᱟᱵᱚᱣᱟᱜ ᱵᱷᱟᱥᱟ ᱨᱮᱭᱟᱜ ᱢᱟᱱᱚᱛ ᱵᱟᱹᱱᱩᱜ, ᱫᱤᱠᱩᱣᱟᱜ ᱫᱚ ᱢᱟᱱᱚᱛ ᱢᱮᱱᱟᱜ᱾ ᱵᱟᱝ? ᱩᱱᱠᱩᱣᱟᱜ ᱨᱟᱭᱨᱤᱛ ᱯᱚᱨᱚᱵᱽ ᱯᱩᱱᱟᱹᱭ ᱨᱮᱫᱚ ᱵᱚᱱᱫᱚ ᱢᱮᱱᱟᱜ, ᱟᱵᱚᱣᱟᱜ ᱨᱟᱭᱨᱤᱛ ᱯᱚᱨᱚᱵᱽ ᱯᱩᱱᱟᱹᱭ ᱨᱮᱫᱚ ᱵᱚᱱᱫᱚ ᱵᱟᱹᱱᱩᱜ᱾ ᱩᱱᱠᱩ ᱫᱚᱠᱚ ᱡᱟᱹᱛᱤ ᱠᱟᱱ, ST certificate ᱮᱢᱟᱱ ᱧᱟᱢ ᱠᱮᱫ ᱠᱚ, ᱱᱚᱰᱮ ᱵᱮᱝᱜᱟᱞ ᱨᱮᱫᱚ ᱟᱯᱮ ᱦᱚᱸᱯᱮ ᱧᱟᱢ ᱟᱠᱟᱫᱟ, ᱢᱮᱱᱠᱷᱟᱱ ᱟᱞᱮ ᱟᱥᱟᱢ ᱨᱮᱢᱟ ᱢᱮᱛᱟᱞᱮ ᱠᱟᱱᱟ ᱠᱚ, ᱟᱯᱮ ᱫᱚ ᱪᱟ ᱯᱮ ᱡᱟᱱᱟᱢ ᱡᱟᱹᱛ ᱠᱟᱱᱟ ᱯᱮ᱾ ᱪᱟ ᱞᱮᱠᱟ ᱠᱚ ᱦᱮᱰᱮᱡ ᱮᱫ ᱞᱮᱭᱟ ᱟᱨ ᱠᱚ ᱧᱩᱭᱮᱫ ᱞᱮ ᱠᱟᱱᱟ᱾ ᱟᱹᱨᱤᱪᱟᱹᱞᱤ ᱥᱟᱱᱟᱢᱟᱜ ᱟᱫᱚᱜ ᱠᱟᱱ ᱛᱟᱵᱚᱱ᱾ ᱩᱱᱠᱩᱣᱟᱜ ᱯᱚᱨᱚᱵᱽ ᱯᱨᱚᱵᱟᱥ ᱨᱮ, ᱫᱮᱵᱤ ᱠᱟᱹᱞᱤ ᱮᱢᱟᱱ ᱛᱮᱢᱟᱱ ᱨᱮ ᱵᱚᱱᱫᱚ ᱥᱠᱩᱞ ᱨᱮᱭᱟᱜ, ᱟᱵᱚᱣᱟᱜ ᱫᱚ ᱵᱟᱹᱱᱩᱜ᱾ ᱟᱫᱚ ᱪᱮᱠᱟ ᱢᱟᱱᱣᱟ ᱞᱮᱠᱟ ᱢᱮᱱᱟᱜ ᱵᱚᱱᱟ? ᱢᱮᱱᱟᱜ ᱵᱚᱱᱟ? ᱢᱟᱦᱟ ᱩᱭᱦᱟᱹᱨ ᱯᱮ, ᱧᱮᱞ ᱫᱚᱵᱚᱱ ᱧᱮᱞᱚᱜ ᱠᱟᱱᱟ ᱢᱟᱱᱣᱟ ᱞᱮᱠᱟ, ᱢᱮᱱᱠᱷᱟᱱ ᱠᱚ ᱵᱤᱠᱟᱹᱣᱮᱫ ᱵᱚᱱᱟ ᱡᱟᱱᱣᱟᱨ ᱞᱮᱠᱟ᱾ ᱟᱨ ᱟᱵᱚ ᱦᱚᱸᱵᱚᱱ ᱠᱩᱥᱤᱜ ᱠᱟᱱᱟ ᱛᱷᱚ᱾ ᱟᱨ ᱡᱟᱦᱟᱸ ᱠᱟᱨᱚᱱ ᱛᱮ ᱥᱟᱸᱜᱮ ᱦᱚᱲ ᱫᱚ ᱦᱟᱺᱰᱤ ᱵᱚᱱᱫᱚ ᱵᱚᱱ ᱢᱮᱱᱮᱫ ᱠᱟᱱ ᱠᱷᱟᱡ, ᱢᱟᱱᱮ ᱮᱠᱟ ᱤᱛᱤᱞ ᱠᱚ ᱪᱷᱮᱨ ᱩᱰᱩᱠᱚᱜ ᱠᱟᱱ ᱛᱟᱠᱚᱣᱟ, ᱵᱟᱝ? ᱢᱮᱱᱠᱷᱟᱱ ᱟᱵᱚ ᱡᱟᱦᱟᱸ ᱵᱚᱱ ᱠᱟᱹᱢᱤ ᱠᱟᱱᱟ, ᱥᱚᱴᱷᱤᱠ ᱵᱚᱱ ᱠᱟᱹᱢᱤ ᱠᱟᱱᱟ, ᱴᱷᱤᱠ ᱵᱚᱱ ᱠᱟᱹᱢᱤ ᱠᱟᱱᱟ, ᱱᱚᱣᱟ ᱜᱮ ᱵᱟᱧᱪᱟᱣ ᱰᱟᱦᱟᱨ ᱠᱟᱱᱟ, ᱱᱤᱭᱟᱹ ᱪᱷᱟᱰᱟ ᱫᱚ ᱵᱟᱹᱱᱩᱜᱼᱟ᱾ ᱱᱤᱭᱟᱹ ᱪᱷᱟᱰᱟ ᱵᱟᱧᱪᱟᱜ ᱰᱟᱦᱟᱨ ᱪᱮᱫ ᱦᱚᱸ ᱵᱟᱹᱱᱩᱜᱼᱟ᱾ ᱡᱚᱛᱚ ᱵᱚᱱ ᱧᱮᱞ ᱠᱮᱫ ᱠᱚᱣᱟ, ᱫᱷᱚᱨᱚᱢ ᱨᱮᱭᱟᱜ ᱠᱟᱛᱷᱟ ᱟᱹᱰᱤ ᱟᱭᱢᱟ, ᱟᱹᱰᱤ ᱞᱮᱠᱟᱱ ᱦᱚᱲ ᱠᱚ ᱨᱚᱲᱮᱫ ᱠᱟᱱᱟ, ᱢᱮᱱᱠᱷᱟᱱ ᱱᱤᱱᱟᱹᱜ ᱜᱮ ᱟᱵᱚ ᱫᱚ ᱩᱭᱦᱟᱹᱨ ᱠᱟᱜ ᱦᱩᱭᱩᱜᱼᱟ, 50 ᱞᱟᱠᱷ ᱯᱷᱩᱴ ᱮᱢ ᱞᱟ ᱠᱮᱫᱟ, ᱚᱸᱰᱮ ᱫᱟᱜ ᱫᱚ ᱛᱤᱭᱟᱹᱜ ᱞᱟᱦᱟᱜᱼᱟ ᱥᱮ 43,000, ᱡᱟᱦᱟᱸ ᱨᱮᱫᱚ ᱵᱚᱞᱮ 43,000 ᱜᱮᱢ ᱞᱟᱣ ᱟᱠᱟᱫᱼᱟ, ᱚᱸᱰᱮ ᱫᱟᱜ ᱛᱤᱭᱟᱹᱜ ᱞᱟᱦᱟᱜᱼᱟ? ᱢᱟ ᱞᱟᱹᱭ ᱯᱮ᱾ ᱟᱨᱮ, 50 ᱞᱟᱠᱷ ᱯᱷᱩᱴ ᱨᱮᱜᱮ ᱛᱤᱭᱟᱹᱜ ᱞᱟᱦᱟᱜᱼᱟ ᱫᱟᱜ ᱫᱚ, ᱵᱟᱝ? 2011 ᱨᱮᱭᱟᱜ ᱞᱳᱠᱯᱤᱭᱟᱞ ᱡᱚᱱᱚᱜᱚᱱᱚᱱᱟ ᱨᱮᱵᱚᱱ ᱚᱞ ᱦᱚᱪᱚ ᱟᱠᱟᱫᱼᱟ᱾ ᱱᱤᱛᱚᱜ ᱟᱵᱚ ᱚᱱᱟ ᱯᱨᱚᱭᱟᱥ ᱫᱟᱵᱚᱱ, ᱠᱩᱨᱩᱢᱩᱴᱩᱭ ᱫᱟᱵᱚᱱ, ᱥᱚᱨᱠᱟᱨ ᱥᱟᱞᱟᱜ ᱱᱚᱣᱟ ᱵᱚᱱ ᱞᱟᱹᱲᱦᱟᱹᱭ ᱠᱟᱱᱟ᱾ ᱢᱮᱱᱠᱷᱟᱱ ᱵᱚᱭᱦᱟ ᱟᱨ ᱢᱤᱥᱤ ᱠᱚ, ᱛᱤᱦᱤᱧ ᱥᱟᱹᱨᱤᱜᱮ ᱟᱹᱰᱤ ᱢᱟᱨᱟᱝ ᱥᱚᱝᱠᱚᱴ ᱨᱮᱢᱟ ᱢᱮᱱᱟᱜ ᱵᱚᱱᱟ᱾ ᱡᱟᱦᱟᱸ ᱠᱚ ᱠᱟᱛᱷᱟᱧ ᱞᱟᱹᱭ ᱠᱮᱜᱼᱟ, ᱱᱚᱣᱟ ᱢᱟ ᱟᱵᱚᱣᱟᱜ ᱯᱨᱚᱵᱞᱮᱢ ᱠᱟᱱᱟ, ᱟᱯᱚᱫ ᱠᱟᱱᱟ, ᱫᱩᱠ ᱠᱟᱱᱟ᱾ ᱢᱮᱱᱠᱷᱟᱱ ᱱᱚᱣᱟ ᱫᱩᱠ ᱫᱚ ᱫᱩᱠ ᱞᱟᱹᱜᱤᱫ, ᱱᱚᱣᱟ ᱵᱟᱧᱪᱟᱣ ᱞᱟᱹᱜᱤᱫ ᱫᱚ ᱪᱮᱫ ᱵᱚᱱ ᱪᱮᱠᱟ ᱞᱮᱠᱷᱟᱱ ᱵᱮᱥᱚᱜᱼᱟ? ᱚᱠᱚᱭ ᱴᱷᱮᱡ ᱵᱚᱱ ᱪᱟᱞᱟᱜᱼᱟ? ᱥᱤᱥᱤᱨᱡᱟᱹᱣᱤᱡ ᱢᱟ ᱵᱟᱵᱚᱱ ᱧᱮᱞ ᱟᱠᱟᱫᱮ ᱚᱠᱟᱨᱮ ᱢᱮᱱᱟᱭᱟ᱾ ᱟᱵᱚᱣᱟᱜ ᱱᱚᱣᱟ ᱫᱷᱩᱲᱤ ᱫᱷᱟᱹᱨᱛᱤ ᱨᱮ ᱢᱤᱫ ᱚᱠᱛᱮ ᱨᱮ ᱥᱤᱫᱚ ᱢᱩᱨᱢᱩ ᱛᱟᱹᱠᱤᱱ, ᱛᱤᱞᱠᱟᱹ ᱢᱩᱨᱢᱩ, ᱵᱤᱨᱥᱟ ᱢᱩᱱᱰᱟ, ᱚᱞ ᱜᱩᱨᱩ ᱜᱚᱢᱠᱮ, ᱟᱨᱦᱚᱸ ᱟᱹᱰᱤᱜᱟᱱ ᱢᱚᱡᱽ ᱢᱚᱡᱽ ᱦᱚᱲ ᱱᱚᱣᱟ ᱥᱚᱢᱟᱡᱽ ᱞᱟᱹᱜᱤᱫ ᱠᱚ ᱪᱤᱱᱛᱟᱹ ᱞᱮᱫᱼᱟ᱾ ᱢᱮᱱᱠᱷᱟᱱ ᱩᱱᱠᱩ ᱱᱤᱛᱟᱜ ᱚᱠᱛᱮ ᱨᱮ ᱟᱵᱚ ᱛᱟᱞᱟᱨᱮ ᱢᱮᱱᱟᱜ ᱠᱚᱣᱟ? ᱢᱮᱱᱟᱜ ᱠᱚᱣᱟ? ᱵᱟᱹᱱᱩᱜ ᱠᱚᱣᱟ᱾ ᱥᱤᱫᱚ ᱢᱩᱨᱢᱩ ᱛᱟᱹᱠᱤᱱᱟᱜ ᱪᱤᱱᱛᱟᱹ ᱦᱚᱸ ᱥᱮ ᱞᱟᱹᱲᱦᱟᱹᱭ ᱦᱚᱸ ᱛᱟᱦᱮᱸ ᱠᱟᱱᱟ ᱦᱟᱥᱟ ᱵᱟᱧᱪᱟᱣ ᱨᱮᱭᱟᱜ᱾ ᱛᱤᱞᱠᱟᱹ ᱢᱩᱨᱢᱩᱣᱟᱜ ᱞᱟᱹᱲᱦᱟᱹᱭ ᱦᱚᱸ ᱦᱟᱥᱟ ᱵᱟᱧᱪᱟᱣ ᱨᱮᱭᱟᱜ᱾ ᱢᱮᱱᱠᱷᱟᱱ ᱚᱞ ᱜᱩᱨᱩ ᱜᱚᱢᱠᱮᱭᱟᱜ ᱞᱟᱹᱲᱦᱟᱹᱭ ᱫᱚ ᱪᱮᱫ? ᱟᱵᱚᱣᱟᱜ ᱱᱚᱣᱟ ᱵᱷᱟᱥᱟ ᱨᱮᱭᱟᱜ ᱪᱤᱠᱤ ᱪᱤᱠᱟᱛᱮᱭ ᱵᱮᱱᱟᱣᱟ, ᱵᱟᱝ? ᱚᱱᱟᱜᱮ ᱩᱱᱤᱭᱟᱜ ᱞᱟᱹᱲᱦᱟᱹᱭ ᱫᱚ᱾ ᱢᱮᱱᱠᱷᱟᱱ ᱩᱱᱠᱩ ᱜᱚᱢᱠᱮ ᱠᱚᱢᱟ ᱵᱟᱹᱱᱩᱜ ᱠᱚᱣᱟ ᱱᱤᱛᱚᱜ, ᱟᱵᱚ ᱛᱟᱞᱟ ᱠᱷᱚᱡ ᱠᱚ ᱦᱟᱯᱲᱟᱢ ᱮᱱᱟ᱾ ᱱᱤᱛ ᱟᱵᱚ ᱛᱟᱞᱟᱨᱮ ᱩᱱᱠᱩ ᱞᱮᱠᱟᱱ ᱩᱭᱦᱟᱹᱨᱟᱱ ᱥᱮ ᱩᱱᱠᱩ ᱠᱷᱚᱡ ᱦᱚᱸ ᱢᱟᱨᱟᱝ ᱩᱭᱦᱟᱹᱨᱟᱱ ᱚᱠᱚᱭ ᱢᱮᱱᱟᱭᱟ? ᱠᱟᱨᱚᱱ ᱜᱚᱢᱠᱮ ᱥᱟᱞᱠᱷᱟᱱ ᱢᱩᱨᱢᱩ ᱫᱚ ᱩᱱᱠᱩ ᱠᱷᱚᱡ ᱦᱚᱸ ᱩᱭᱦᱟᱹᱨ ᱛᱮᱫᱚᱭ ᱢᱟᱨᱟᱝ ᱜᱮᱭᱟᱭ, ᱞᱟᱹᱭ ᱟᱯᱮ ᱠᱟᱱᱟ᱾ ᱦᱟᱥᱟ, ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱞᱟᱭᱼᱞᱟᱠᱪᱟᱨ, ᱟᱹᱨᱤᱪᱟᱹᱞᱤ ᱢᱤᱫ ᱫᱚᱢ ᱨᱮ ᱵᱟᱧᱪᱟᱣ ᱨᱮᱭᱟᱜ ᱱᱩᱭ ᱫᱚᱭ ᱩᱭᱦᱟᱹᱨᱮᱫ ᱠᱟᱱᱟ᱾ ᱥᱤᱫᱚ ᱢᱩᱨᱢᱩ, ᱛᱤᱞᱠᱟᱹ ᱢᱩᱨᱢᱩ, ᱚᱞ ᱜᱩᱨᱩ ᱜᱚᱢᱠᱮ ᱟᱨ ᱮᱢᱟᱱ ᱡᱟᱦᱟᱸ ᱛᱤᱱᱟᱹᱜ ᱵᱤᱨ ᱠᱚᱠᱚ ᱛᱟᱦᱮᱸ ᱠᱟᱱᱟ, ᱩᱱᱠᱩ ᱵᱤᱨ ᱠᱷᱚᱡ ᱦᱚᱸ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱥᱟᱞᱠᱷᱟᱱ ᱢᱩᱨᱢᱩ ᱫᱚᱭ ᱢᱟᱨᱟᱝ ᱜᱮᱭᱟ᱾ ᱡᱟᱦᱟᱸ ᱠᱟᱨᱚᱱ ᱛᱮ ᱯᱩᱨᱟᱹ ᱯᱟᱸᱪ ᱨᱟᱡᱽ ᱫᱚ ᱪᱮᱫ, ᱫᱷᱟᱹᱨᱛᱤ ᱨᱮᱱ ᱟᱹᱫᱤᱵᱟᱹᱥᱤ ᱠᱚ ᱢᱤᱫ ᱡᱩᱢᱤᱫ ᱠᱟᱛᱮ ᱟᱵᱚᱣᱟᱜ ᱱᱚᱣᱟ ᱠᱚ ᱪᱮᱠᱟ ᱨᱮᱵᱚᱱ ᱵᱟᱧᱪᱟᱣ ᱫᱟᱲᱮᱭᱟᱜᱼᱟ, ᱚᱱᱟ ᱠᱟᱛᱷᱟ ᱱᱤᱛ ᱞᱟᱜᱟᱛᱟᱨ ᱟᱵᱚ ᱵᱚᱱ ᱠᱟᱹᱢᱤ ᱠᱟᱱᱟ᱾ ᱟᱯᱮ ᱠᱚ ᱛᱟᱞᱟᱨᱮ ᱢᱤᱫᱴᱮᱱ ᱠᱟᱛᱷᱟᱧ ᱢᱮᱱᱟ ᱠᱟᱨᱡᱚᱠᱟᱨᱛᱟ ᱠᱚᱣᱟᱜ ᱦᱤᱥᱟᱹᱵ ᱛᱮ, ᱛᱤᱱᱨᱮ ᱱᱚᱣᱟ ᱵᱷᱟᱨᱚᱛ ᱫᱤᱥᱚᱢ ᱟᱹᱣᱨᱤ ᱯᱷᱩᱨᱜᱟᱹᱞᱚᱜ ᱢᱟᱲᱟᱝ ᱤᱝᱨᱮᱡᱽ ᱠᱚᱣᱟᱜ ᱥᱟᱥᱚᱱ ᱛᱟᱦᱮᱸ ᱠᱟᱱᱟ ᱟᱨ ᱡᱤᱦᱩᱫᱤ ᱠᱚᱣᱟᱜ, ᱡᱟᱦᱟᱸ ᱫᱚ ᱵᱨᱤᱴᱤᱥ ᱠᱚᱣᱟᱜ ᱥᱟᱥᱚᱱ, ᱥᱮ ᱤᱥᱟᱹᱭ ᱫᱷᱚᱨᱚᱢ ᱨᱮᱭᱟᱜ ᱯᱨᱚᱪᱟᱨ ᱠᱟᱛᱷᱟ ᱜᱮᱢ ᱢᱮᱱ, ᱡᱟᱦᱟᱸ ᱞᱮᱠᱟ ᱡᱤᱥᱩ ᱢᱟᱹᱥᱤ ᱫᱚ ᱪᱮᱫ ᱮ ᱢᱮᱛᱟᱜ ᱠᱚ ᱛᱟᱦᱮᱱᱟ ᱟᱡ ᱨᱮᱱ 12ᱴᱤ ᱪᱮᱞᱟ? ᱡᱤᱥᱩ ᱢᱟᱹᱥᱤ ᱫᱚ ᱟᱡ ᱨᱮᱱ 12ᱴᱤ ᱪᱮᱞᱟ ᱱᱤᱱᱟᱹᱜ ᱜᱮ ᱢᱮᱛᱟᱜ ᱠᱚ ᱛᱟᱦᱮᱱᱟ, "ᱤᱧ ᱡᱟᱦᱟᱸ ᱡᱟᱦᱟᱸ ᱤᱛᱟᱹ ᱟᱯᱮᱧ ᱮᱢᱟ ᱯᱮ ᱠᱟᱱᱟ, ᱚᱱᱟ ᱤᱛᱟᱹ ᱜᱚᱴᱟ ᱥᱮᱱ ᱠᱟᱛᱮ ᱪᱷᱤᱲᱭᱟᱹᱣ ᱯᱮ, ᱮᱨ ᱠᱟᱜ ᱯᱮ᱾ ᱡᱟᱦᱟᱸ ᱡᱟᱦᱟᱸ ᱫᱷᱤᱨᱤ ᱨᱮ ᱧᱩᱨᱩᱜᱼᱟ, ᱚᱸᱰᱮ ᱫᱚ ᱵᱟᱝ ᱚᱢᱚᱱᱚᱜᱼᱟ, ᱟᱨ ᱡᱟᱦᱟᱸ ᱡᱟᱦᱟᱸ ᱦᱟᱥᱟ ᱨᱮ ᱧᱩᱨᱩᱜᱼᱟ, ᱚᱸᱰᱮ ᱫᱚ ᱚᱢᱚᱱᱚᱜᱼᱟ᱾" ᱟᱨ ᱩᱱᱠᱩ 12 ᱡᱚᱱ ᱪᱮᱞᱟ ᱚᱱᱟ ᱠᱚ ᱠᱟᱹᱢᱤ ᱞᱮᱫ ᱛᱮ, ᱛᱤᱦᱤᱧ ᱫᱷᱟᱹᱨᱛᱤ ᱨᱮᱭᱟᱜ ᱡᱚᱛᱚ ᱠᱷᱚᱡ ᱢᱟᱨᱟᱝ ᱫᱷᱚᱨᱚᱢ ᱤᱥᱟᱹᱭ ᱫᱷᱚᱨᱚᱢ ᱵᱮᱱᱟᱣ ᱨᱟᱠᱟᱵ ᱟᱠᱟᱱᱟ᱾ ᱴᱷᱤᱠ ᱚᱱᱠᱟ ᱜᱮ ᱜᱚᱢᱠᱮ ᱥᱟᱞᱠᱷᱟᱱ ᱢᱩᱨᱢᱩ ᱦᱚᱸᱭ ᱢᱮᱱᱮᱜᱼᱟ, ᱟᱵᱚ ᱥᱮᱸᱜᱮᱞ ᱫᱩᱛ ᱞᱮᱠᱟ, ᱟᱡ ᱨᱮᱱ ᱫᱩᱛ ᱞᱮᱠᱟ ᱟᱵᱚ ᱱᱚᱣᱟ ᱵᱚᱱ ᱠᱟᱹᱢᱤ ᱠᱟᱱᱟ᱾ ᱟᱨ ᱱᱚᱣᱟ ᱠᱟᱹᱢᱤ ᱫᱚ ᱱᱤᱱᱟᱹᱜ ᱱᱚᱡᱚᱨ ᱛᱮᱫᱚ ᱟᱞᱚᱯᱮ ᱢᱮᱱᱟ ᱡᱮ ᱱᱚᱰᱮ ᱢᱚᱛᱚᱡ ᱥᱮᱱᱚᱜ ᱠᱟᱱᱟ, ᱵᱟᱝ᱾ ᱜᱚᱴᱟ ᱴᱟᱺᱰᱤ ᱪᱟᱞᱟᱜ ᱠᱟᱱᱟ, ᱮᱦᱚᱵ ᱟᱠᱟᱱᱟ᱾ ᱢᱚᱡᱽ ᱠᱟᱹᱢᱤ ᱨᱮ ᱡᱟᱹᱨᱩᱲ ᱫᱮᱨᱤ ᱦᱩᱭᱩᱜᱼᱟ, ᱠᱤᱱᱛᱩ ᱱᱚᱣᱟ ᱫᱚ ᱡᱤᱛᱠᱟᱹᱨᱚᱜ ᱜᱮᱭᱟ, ᱚᱠᱚᱭ ᱦᱚᱸ ᱵᱟᱠᱚ ᱨᱩᱠᱟᱹᱣ ᱫᱟᱲᱮᱭᱟᱜᱼᱟ᱾ ᱠᱟᱨᱚᱱ ᱵᱤᱦᱟᱨ, ᱵᱮᱝᱜᱚᱞ, ᱩᱲᱤᱥᱥᱟ, ᱡᱷᱟᱲᱠᱷᱚᱸᱰ, ᱟᱥᱟᱢ, ᱚᱨᱩᱱᱟᱪᱚᱞ, ᱛᱨᱤᱯᱩᱨᱟ ᱜᱚᱴᱟ ᱮᱦᱚᱵ ᱟᱠᱟᱱᱟ᱾ ᱛᱷᱚᱲᱟ ᱛᱷᱚᱲᱟ ᱮᱦᱚᱵ ᱟᱠᱟᱱᱟ ᱡᱟᱹᱨᱩᱲ, ᱢᱮᱱᱠᱷᱟᱱ ᱮᱦᱚᱵ ᱮᱱᱟ ᱛᱚ᱾ ᱵᱟᱝ, ᱢᱤᱫᱴᱮᱱ ᱜᱷᱟᱣ ᱦᱩᱭᱩᱜ ᱞᱟᱹᱜᱤᱫ ᱫᱚ ᱯᱩᱥᱨᱤ ᱜᱮ ᱠᱟᱯᱷᱤ᱾ ᱯᱩᱥᱨᱤ ᱡᱩᱫᱤᱢ ᱜᱟᱹᱫᱩᱨ ᱜᱟᱹᱫᱩᱨ ᱛᱮᱜᱮ ᱢᱟᱨᱟᱝᱚᱜᱼᱟ, ᱵᱟᱝ? ᱴᱷᱤᱠ ᱚᱱᱠᱟ ᱜᱮ ᱱᱤᱛ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱯᱩᱨᱟᱹᱣ ᱟᱥᱟᱢ ᱫᱚ ᱵᱟᱝ, ᱯᱩᱨᱟᱹᱣ ᱵᱷᱟᱨᱚᱛ ᱫᱚ ᱵᱟᱝ, ᱵᱤᱥᱥᱚ ᱨᱮᱭᱟᱜ ᱢᱤᱫᱴᱮᱱ ᱢᱟᱨᱟᱝ ᱥᱚᱝᱜᱚᱴᱷᱚᱱ ᱠᱟᱱᱟ ᱢᱮᱱᱛᱮ ᱟᱵᱚᱣᱟᱜ ᱢᱚᱱᱮ ᱚᱱᱛᱚᱨ ᱨᱮ ᱩᱭᱦᱟᱹᱨ ᱦᱩᱭᱩᱜᱼᱟ ᱡᱚᱛᱚ ᱥᱮᱫ ᱛᱮ᱾ ᱱᱚᱣᱟ ᱨᱮ ᱞᱮᱠᱟ ᱯᱩᱥᱴᱟᱹᱣ ᱮᱡᱮᱱᱰᱟ, ᱯᱩᱥᱴᱟᱹᱣ ᱵᱷᱤᱡᱚᱱ, ᱢᱤᱥᱚᱱ, ᱮᱠᱥᱚᱱ ᱯᱞᱟᱱ ᱚᱠᱟ ᱥᱚᱝᱜᱚᱴᱷᱚᱱ ᱨᱮᱦᱚᱸ ᱵᱟᱹᱱᱩᱜᱼᱟ᱾ ᱟᱨ ᱱᱚᱰᱮ ᱵᱮᱝᱜᱚᱞ ᱨᱮᱫᱚ ᱛᱷᱚᱲᱟ, ᱡᱮᱦᱮᱛᱩᱧ ᱦᱮᱡ ᱟᱠᱟᱱᱟ, ᱫᱤᱥᱟᱹ ᱦᱮᱡ ᱟᱹᱫᱤᱧᱟ ᱢᱚᱱᱮᱨᱮ ᱢᱤᱫᱴᱮᱱ ᱠᱟᱛᱷᱟ, ᱞᱟᱡᱟᱣ ᱯᱟᱲᱟᱜ ᱨᱮᱭᱟᱜ ᱠᱟᱛᱷᱟ᱾ ᱚᱱᱟ ᱫᱚ ᱪᱮᱫ? ᱡᱮ ᱢᱟᱹᱡᱷᱤ ᱯᱟᱨᱜᱟᱱᱟ ᱢᱚᱦᱚᱞ ᱨᱮᱱ ᱢᱤᱫ ᱜᱩᱥᱴᱤ, ᱡᱟᱦᱟᱸᱭ ᱫᱚ ᱱᱩᱭ ᱪᱤᱞᱤ ᱠᱚ ᱢᱮᱛᱟᱭᱟ, ᱥᱩᱵᱳᱫᱷ ᱦᱟᱸᱥᱫᱟ, ᱱᱩᱭᱮ ᱞᱟᱹᱭ ᱵᱟᱲᱟᱜᱼᱟ ᱵᱚᱞᱮ ᱥᱟᱱᱛᱟᱞᱤ ᱯᱟᱹᱨᱥᱤ ᱡᱤᱛᱠᱟᱹᱨᱤᱭᱟᱹ ᱫᱚ ᱟᱡ ᱠᱟᱱᱟᱭ᱾ ᱟᱠᱚᱨᱮᱱ ᱜᱩᱥᱴᱤ ᱡᱟᱦᱟᱸᱭ ᱨᱩᱵᱤᱱ ᱴᱩᱰᱩ ᱜᱚᱢᱠᱮ ᱥᱟᱞᱟᱜ ᱡᱟᱦᱟᱸᱭ ᱥᱟᱱᱛᱟᱞᱤ ᱯᱟᱹᱨᱥᱤ ᱟᱱᱫᱳᱞᱚᱱ ᱨᱮᱭ ᱛᱟᱦᱮᱸ ᱠᱟᱱᱟ ᱚᱛᱚᱯᱚᱛᱚ ᱡᱩᱲᱤ᱾ ᱩᱱᱤ ᱠᱞᱤᱭᱟᱨ ᱠᱮᱫ ᱨᱮᱦᱚᱸ ᱱᱩᱭ ᱡᱮ ᱞᱟᱡᱟᱣ ᱵᱟᱭ ᱟᱹᱭᱠᱟᱹᱣᱮᱫ, ᱛᱤᱱᱟᱹᱜ ᱦᱟᱦᱟᱲᱟ ᱨᱮᱭᱟᱜ ᱠᱟᱛᱷᱟ᱾ ᱮᱲᱮ ᱦᱚᱸ ᱡᱮ ᱩᱱᱟᱹᱜ ᱮᱲᱮ ᱡᱟᱹᱨᱩᱲᱟ, ᱦᱟᱭ ᱨᱮ, ᱦᱟᱭ ᱨᱮ, ᱵᱷᱟᱵᱽᱱᱟ ᱨᱮᱭᱟᱜ ᱠᱟᱛᱷᱟ᱾ ᱵᱷᱟᱵᱽᱱᱟ ᱨᱮᱭᱟᱜ ᱠᱟᱛᱷᱟ ᱠᱟᱱᱟ ᱥᱮ ᱵᱟᱝ? ᱱᱟ ᱟᱡ ᱫᱚ ᱛᱟᱭᱚᱢ ᱥᱮᱡ ᱨᱮ, ᱱᱟ ᱚᱠᱟ ᱥᱮᱡ ᱨᱮ ᱛᱟᱦᱮᱸ ᱠᱟᱱᱟ, ᱢᱮᱱᱠᱷᱟᱱᱮ ᱞᱟᱹᱭ ᱜᱩᱡᱩᱜ ᱠᱟᱱᱟ ᱵᱚᱞᱮ, "ᱤᱧ ᱥᱟᱱᱛᱟᱞᱤ ᱯᱟᱹᱨᱥᱤ ᱡᱤᱛᱠᱟᱹᱨᱤᱭᱟᱹ ᱠᱟᱹᱱᱟᱹᱧ᱾" ᱪᱮᱫ ᱢᱮᱱᱟᱜ ᱛᱟᱭᱟ ᱯᱨᱚᱢᱟᱱ? ᱪᱮᱫ ᱦᱚᱸ ᱵᱟᱹᱱᱩᱜᱼᱟ᱾ ᱢᱮᱱᱠᱷᱟᱱ ᱟᱵᱚ ᱴᱷᱮᱡ ᱜᱚᱢᱠᱮᱭᱟᱜ ᱚᱱᱟ ᱯᱨᱚᱢᱟᱱ ᱢᱮᱱᱟᱜᱼᱟ, 2/3 ᱢᱮᱡᱚᱨᱤᱴᱤ᱾ ᱟᱨ ᱜᱚᱢᱠᱮ ᱡᱩᱫᱤ ᱮᱢᱯᱤ ᱵᱟᱭ ᱛᱟᱦᱮᱱ ᱠᱷᱟᱡ, ᱥᱟᱹᱨᱤᱜᱮ ᱥᱟᱱᱛᱟᱞᱤ ᱯᱟᱹᱨᱥᱤ ᱫᱚ ᱵᱟᱝ ᱡᱤᱛᱠᱟᱹᱨ ᱠᱚᱜᱼᱟ᱾ ᱜᱚᱢᱠᱮ ᱡᱩᱫᱤ ᱠᱚᱝᱜᱨᱮᱥ ᱵᱟᱭ ᱠᱚᱱᱵᱷᱤᱱᱥ ᱠᱮᱭᱟ, ᱵᱟᱝ ᱡᱤᱛᱠᱟᱹᱨ ᱠᱚᱜᱼᱟ ᱱᱚᱣᱟ ᱵᱷᱟᱥᱟ᱾ ᱚᱱᱟ ᱨᱮᱭᱟᱜ ᱠᱤᱛᱟᱹᱵ ᱠᱚ ᱮᱢᱟᱱ ᱠᱚ ᱵᱮᱱᱟᱣ ᱟᱠᱟᱱᱟ, ᱱᱚᱣᱟ ᱨᱮ ᱟᱯᱮ ᱵᱮᱥ ᱛᱮ ᱯᱟᱲᱦᱟᱣ ᱛᱟᱵᱚᱱ ᱯᱮ᱾ ᱢᱮᱱᱠᱷᱟᱱ ᱱᱩᱭ ᱦᱚᱲ ᱜᱮ ᱦᱚᱲᱮ ᱮᱲᱮ ᱵᱟᱲᱟᱭᱮᱫ ᱠᱚᱣᱟ, ᱟᱨ ᱱᱚᱝᱠᱟᱱ ᱮᱲᱮ ᱠᱚᱫᱚ ᱧᱮᱞ ᱩᱨᱩᱢ ᱠᱚ ᱫᱚᱨᱠᱟᱨ, ᱥᱚᱢᱟᱡᱽ ᱠᱷᱚᱡ ᱱᱚᱝᱠᱟᱱ ᱠᱚᱫᱚ ᱚᱯᱳᱡᱽ ᱠᱚ ᱫᱚᱨᱠᱟᱨ, ᱵᱤᱨᱳᱫᱷ ᱠᱚ ᱫᱚᱨᱠᱟᱨ ᱱᱚᱝᱠᱟᱱᱤᱡ ᱦᱚᱲ᱾ ᱢᱮᱱᱠᱷᱟᱱ ᱞᱩᱲᱩ, ᱚᱱᱮ ᱠᱚ ᱢᱮᱱ ᱞᱮᱠᱟ, ᱵᱚᱞᱮ ᱜᱟᱹᱲᱤ ᱫᱚ ᱥᱚᱱᱟ ᱨᱮᱭᱟᱜ ᱢᱟᱱ ᱫᱚ ᱪᱮᱫ ᱮ ᱵᱟᱰᱟᱭᱟ? ᱵᱟᱝ, ᱜᱟᱹᱲᱤ ᱫᱚᱭ ᱵᱟᱰᱟᱭᱟ ᱠᱟᱭᱨᱟ ᱵᱤᱞᱤ ᱡᱚᱢ ᱜᱟᱱᱚᱜᱼᱟ, ᱦᱮᱸ ᱥᱮ ᱵᱟᱝ? ᱠᱟᱭᱨᱟ ᱵᱤᱞᱤᱢ ᱮᱢᱟᱭ ᱠᱷᱟᱡ ᱩᱥᱟᱹᱨᱟ ᱚᱴᱟᱜ ᱠᱟᱛᱮ ᱠᱷᱟᱯ ᱠᱷᱟᱯᱮ ᱡᱚᱢ ᱜᱚᱫᱟ, ᱵᱟᱝ? ᱢᱮᱱᱠᱷᱟᱱ ᱩᱱᱤ ᱜᱟᱹᱲᱤ ᱜᱮ ᱡᱩᱫᱤ ᱥᱚᱱᱟᱢ ᱮᱢᱟᱭᱟ, ᱦᱚᱨᱚᱜᱟᱭ? ᱪᱤᱠᱟᱹᱭᱟᱭ? ᱧᱮᱞ ᱵᱟᱲᱟ ᱠᱟᱜᱼᱟᱭ ᱟᱨᱮ ᱪᱟᱯᱟᱫ ᱜᱤᱰᱤ ᱟᱛᱟᱨ ᱠᱟᱜᱼᱟ, ᱵᱟᱝ? ᱠᱟᱨᱚᱱ ᱜᱟᱹᱲᱤ ᱫᱚ ᱪᱮᱫ ᱮ ᱵᱟᱰᱟᱭᱟ ᱥᱚᱱᱟ ᱫᱚ ᱛᱤᱱᱟᱹᱜ ᱫᱟᱢᱟ? ᱟᱨ ᱥᱚᱱᱟ ᱨᱮᱭᱟᱜ ᱢᱟᱱ ᱟᱨ ᱢᱚᱦᱚᱛ ᱫᱚ ᱪᱮᱫ ᱠᱟᱱᱟ? ᱴᱷᱤᱠ ᱚᱱᱠᱟ ᱜᱤᱧ ᱞᱟᱹᱭ ᱟᱯᱮ ᱠᱟᱱᱟ, ᱟᱵᱚᱨᱮᱱ ᱡᱟᱦᱟᱸᱭ ᱠᱚ ᱵᱟᱠᱚ ᱜᱚᱲᱚᱜ ᱠᱟᱱᱟ, ᱩᱱᱠᱩ ᱫᱚ ᱤᱧᱟᱹᱜ ᱱᱚᱡᱚᱨ ᱛᱮ ᱜᱟᱹᱲᱤ ᱵᱟᱨᱟᱠ ᱜᱤᱧ ᱵᱤᱠᱟᱹᱣᱮᱫ ᱠᱚᱣᱟ, ᱯᱩᱥᱴᱟᱹᱣ ᱠᱟᱛᱷᱟ᱾ ᱟᱨ ᱜᱟᱹᱲᱤ ᱫᱚ ᱵᱟᱭ ᱵᱟᱰᱟᱭᱟ ᱱᱤᱨᱠᱚᱲ ᱫᱟᱜ ᱫᱚ ᱪᱮᱫ ᱞᱮᱠᱟ ᱧᱩᱭ ᱡᱟᱹᱨᱩᱲᱟ, ᱮᱢᱟᱭ ᱠᱷᱟᱡ ᱮᱢ ᱱᱤᱨᱠᱚᱲ ᱦᱚᱸᱭ ᱪᱟᱯᱟᱫ ᱜᱤᱰᱤ ᱠᱟᱜᱼᱟ᱾ ᱴᱷᱤᱠ ᱚᱱᱠᱟ ᱜᱮ ᱢᱮᱱᱟᱜ ᱠᱚᱣᱟ᱾ ᱢᱮᱱᱠᱷᱟᱱ ᱱᱤᱱᱟᱹᱜ ᱦᱚᱸ ᱟᱨᱫᱟᱥ ᱡᱮ ᱛᱤᱦᱤᱧ ᱥᱟᱨᱱᱟ ᱫᱷᱚᱨᱚᱢ ᱠᱳᱰ ᱡᱤᱛᱠᱟᱹᱨᱚᱜ ᱞᱟᱹᱜᱤᱫ ᱠᱷᱟᱱ ᱟᱛᱩ ᱟᱛᱩ ᱨᱮ ᱠᱩᱲᱤ ᱠᱚᱲᱟ ᱫᱚᱨᱵᱟᱨ ᱡᱟᱦᱟᱸ ᱞᱮᱠᱟ ᱦᱩᱭᱩᱜᱼᱟ, ᱚᱱᱟ ᱠᱩᱲᱤ ᱠᱚᱲᱟ ᱫᱚᱨᱵᱟᱨ ᱞᱮᱠᱟ ᱡᱩᱫᱤ ᱢᱟᱹᱡᱷᱤ ᱦᱟᱲᱟᱢ ᱜᱮ ᱫᱟᱭᱤᱛᱛᱚ ᱠᱟᱛᱮ ᱟᱛᱩ ᱨᱮᱱ ᱦᱚᱲᱮ ᱦᱚᱦᱚ ᱡᱟᱣᱨᱟ ᱠᱚᱣᱟ ᱟᱨ ᱱᱚᱣᱟᱭ ᱵᱤᱪᱟᱹᱨ ᱦᱚᱪᱚ ᱠᱚᱣᱟ, ᱪᱮᱫᱟᱜ ᱵᱷᱟᱨᱚᱛ ᱥᱚᱨᱠᱟᱨ ᱥᱟᱨᱱᱟ ᱫᱷᱚᱨᱚᱢ ᱠᱳᱰ ᱵᱟᱭ ᱮᱢᱚᱜ ᱠᱟᱱᱟ, ᱱᱚᱣᱟ ᱞᱟᱹᱜᱤᱫ ᱫᱮᱞᱟ ᱵᱚᱱ ᱵᱤᱪᱟᱹᱨᱟ, ᱦᱩᱭᱩᱜᱼᱟ ᱥᱮ ᱵᱟᱝ ᱥᱟᱨᱱᱟ ᱫᱷᱚᱨᱚᱢ ᱠᱳᱰ? ᱢᱮᱱᱠᱷᱟᱱ ᱚᱱᱟ ᱫᱚ ᱵᱟᱠᱚ ᱵᱤᱪᱟᱹᱨᱟ᱾ ᱚᱠᱟᱨᱮ ᱪᱮᱫ ᱠᱚ ᱵᱤᱪᱟᱹᱨᱟ ᱛᱚᱵᱮ? ᱦᱟᱱᱮ ᱯᱟᱛᱟ ᱴᱟᱺᱰᱤ ᱟᱨ ᱚᱯᱮᱨᱟ ᱟᱨ ᱚᱠᱟ ᱥᱮᱫ᱾ ᱚᱱᱛᱮ ᱡᱟᱦᱟᱸᱭ ᱪᱤᱴᱷᱤ ᱮᱢᱟᱣ ᱠᱚ ᱡᱟᱹᱨᱩᱲᱟ, ᱰᱟᱠᱨᱟᱣ ᱠᱚ ᱦᱩᱭᱩᱜᱼᱟ, ᱟᱠᱚ ᱛᱮᱜᱮ ᱠᱚ ᱪᱟᱞᱟᱜᱼᱟ᱾ ᱟᱫᱚ ᱮᱱᱟᱱ ᱚᱠᱚᱭᱴᱟᱜ ᱢᱤᱫᱴᱮᱱ ᱜᱚᱢᱠᱮᱭ ᱢᱮᱱᱮᱫ ᱛᱟᱦᱮᱱᱟ, ᱵᱚᱞᱮ ᱥᱮᱛᱟ ᱥᱩᱠᱨᱤ ᱢᱮᱛᱟᱣ ᱠᱚ ᱠᱟᱱᱛᱮ ᱟᱹᱰᱤ ᱟᱹᱲᱤᱥ ᱠᱚ ᱟᱹᱭᱠᱟᱹᱣ ᱮᱫᱟ᱾ ᱟᱫᱚ ᱢᱟᱱᱮ ᱵᱟᱯᱞᱟ ᱚᱲᱟᱜ ᱥᱮᱛᱟ ᱦᱚᱸ ᱵᱤᱱᱟᱹ ᱱᱮᱣᱛᱟ ᱛᱮᱭ ᱪᱟᱞᱟᱜ, ᱵᱟᱝ? ᱟᱨ ᱟᱢ ᱦᱚᱲ ᱠᱟᱱᱟᱢ, ᱵᱤᱱᱟᱹ ᱱᱮᱣᱛᱟ ᱛᱮ ᱯᱟᱛᱟ ᱴᱟᱺᱰᱤᱢ ᱪᱟᱞᱟᱜ, ᱥᱮᱛᱟ ᱟᱨ ᱟᱢ ᱨᱮ ᱪᱮᱫ ᱢᱟᱱ ᱛᱟᱦᱮᱸᱭᱮᱱᱟ? ᱥᱚᱢᱟᱱ ᱮᱱᱟᱢ ᱥᱮ ᱵᱟᱝ? ᱥᱮᱛᱟ ᱦᱚᱸ ᱞᱟᱡ ᱜᱮ ᱦᱚᱵᱚᱨ ᱟᱠᱟᱫ, ᱟᱢ ᱦᱚᱸ ᱞᱟᱡ ᱜᱮᱢ ᱦᱚᱵᱚᱨ ᱟᱠᱟᱫ᱾ ᱜᱚᱢᱠᱮ ᱢᱟ ᱚᱱᱟ ᱜᱮᱛᱚ ᱵᱤᱪᱟᱹᱨᱮ ᱢᱮᱱ ᱞᱮᱫᱟ᱾ ᱟᱨ ᱱᱚᱣᱟ ᱫᱚ ᱥᱟᱹᱨᱤᱭᱟᱜ ᱠᱟᱱᱟ᱾ ᱟᱨᱮ, ᱟᱢ ᱡᱩᱫᱤᱢ ᱦᱩᱫᱤᱥᱚᱜ ᱠᱟᱱᱟ ᱤᱧᱤᱧ ᱢᱟᱱᱣᱟ ᱠᱟᱱᱟ, ᱮᱸᱰᱮᱠᱷᱟᱱ ᱱᱚᱣᱟ ᱞᱟᱲᱟᱣᱱᱟ ᱨᱮ ᱜᱚᱲᱚᱜ ᱢᱮᱥᱮ᱾ ᱱᱚᱣᱟ ᱨᱮ ᱞᱟᱵᱷ ᱫᱚ ᱚᱠᱚᱭᱟᱜ? ᱥᱟᱨᱱᱟ ᱫᱷᱚᱨᱚᱢ ᱠᱳᱰ ᱧᱟᱢᱚᱜᱼᱟ ᱪᱮᱠᱟ? ᱥᱟᱞᱠᱷᱟᱱ ᱢᱩᱨᱢᱩ ᱜᱚᱢᱠᱮ ᱜᱚᱪᱷᱟ ᱨᱮ ᱦᱟᱸᱜ ᱨᱮᱡ ᱠᱟᱜᱼᱟ᱾ ᱥᱟᱱᱛᱟᱞᱤ ᱯᱟᱹᱨᱥᱤ ᱡᱩᱫᱤ ᱨᱟᱡᱽ ᱵᱷᱟᱥᱟ ᱦᱩᱭᱩᱜᱼᱟ ᱡᱷᱟᱲᱠᱷᱚᱸᱰ ᱨᱮ, ᱜᱚᱢᱠᱮ ᱥᱟᱞᱠᱷᱟᱱ ᱢᱩᱨᱢᱩᱣᱟᱜ ᱚᱲᱟᱜ ᱨᱮᱭ ᱵᱚᱱᱫᱚᱭᱟ? ᱡᱩᱫᱤ ᱦᱟᱥᱟ ᱡᱩᱲᱩ ᱡᱟᱦᱟᱸ CNT SPT act ᱵᱚ ᱢᱮᱱᱮᱫ ᱠᱟᱱᱟ, ᱚᱱᱟ ᱵᱟᱧᱪᱟᱜᱼᱟ, ᱪᱮᱠᱟ ᱚᱱᱟ ᱫᱚ ᱜᱚᱢᱠᱮ ᱱᱟᱦᱟᱜ ᱫᱚᱞᱟᱱᱮ ᱵᱮᱱᱟᱣᱟ ᱥᱮ ᱪᱮᱫ? ᱢᱮᱱᱠᱷᱟᱱ ᱱᱚᱣᱟ ᱡᱩᱲᱩ ᱫᱚ ᱥᱚᱢᱟᱡᱟᱜ ᱡᱩᱲᱩ ᱠᱟᱱᱟ᱾ ᱟᱨ ᱱᱤᱛ ᱫᱷᱟᱹᱵᱤᱡ ᱵᱟᱝ ᱡᱤᱛᱠᱟᱹᱨᱚᱜ ᱠᱟᱱ ᱨᱮᱭᱟᱜ ᱠᱟᱨᱚᱱ ᱫᱚ ᱠᱟᱱᱟ, ᱥᱚᱢᱟᱡᱽ ᱵᱟᱭ ᱵᱤᱪᱟᱹᱨᱮᱜᱼᱟ᱾ ᱵᱟᱭ ᱵᱤᱪᱟᱹᱨᱮᱜᱼᱟ, ᱴᱷᱤᱠ ᱜᱮᱭᱟ, ᱟᱵᱚ ᱵᱚᱱ ᱵᱤᱪᱟᱹᱨ ᱦᱚᱪᱚᱭᱮᱭᱟ᱾ ᱟᱨ ᱟᱵᱚ ᱵᱤᱪᱟᱹᱨ ᱦᱚᱪᱚᱭ ᱞᱟᱹᱜᱤᱫ ᱜᱚᱢᱠᱮ ᱡᱤᱥᱩ ᱢᱟᱹᱥᱤ ᱡᱟᱦᱟᱸ ᱞᱮᱠᱟ ᱤᱛᱟᱹᱭ ᱮᱢᱟᱜ ᱠᱚ ᱛᱟᱦᱮᱱᱟ, ᱟᱵᱚᱭ ᱮᱢ ᱟᱠᱟᱣᱟᱫ ᱵᱚᱱᱟ ᱪᱮᱫ? ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ, ᱵᱟᱝ? ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ᱾ ᱱᱚᱣᱟ ᱢᱚᱱᱛᱨᱚᱭ ᱮᱢ ᱟᱠᱟᱣᱟᱫ ᱵᱚᱱᱟ ᱥᱮ ᱵᱟᱝ? ᱱᱚᱜᱼᱚ ᱱᱚᱣᱟ ᱜᱮ ᱡᱤᱥᱩ ᱢᱟᱹᱥᱤ ᱞᱮᱠᱟᱱ ᱢᱚᱱᱛᱨᱚ ᱠᱟᱱᱟᱧ ᱞᱟᱹᱭ ᱟᱯᱮ ᱠᱟᱱᱟ᱾ ᱱᱚᱣᱟ ᱜᱮ ᱡᱤᱥᱩ ᱢᱟᱹᱥᱤ ᱞᱮᱠᱟᱱ ᱢᱚᱱᱛᱨᱚ ᱠᱟᱱᱟ᱾ ᱟᱨ ᱱᱚᱣᱟ ᱢᱚᱱᱛᱨᱚ ᱛᱮ ᱥᱚᱢᱟᱡᱽ ᱵᱤᱪᱟᱹᱨ ᱛᱮᱭ ᱵᱟᱫᱽᱫᱷᱚᱜᱼᱟ᱾ ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ, ᱢᱟᱹᱡᱷᱤ ᱵᱚ ᱵᱚᱫᱚᱞ ᱠᱚᱣᱟ, ᱟᱛᱳ ᱵᱚ ᱵᱟᱧᱪᱟᱣᱟ᱾ ᱪᱮᱫᱟᱜ ᱵᱚᱱ ᱢᱮᱱᱫᱟ? ᱠᱟᱨᱚᱱ ᱡᱟᱦᱟᱸᱭ ᱢᱟᱹᱡᱷᱤᱭᱟᱜ ᱦᱟᱥᱟ ᱵᱷᱟᱥᱟ, ᱡᱟᱹᱛᱤ, ᱫᱷᱚᱨᱚᱢ, ᱤᱡᱽᱡᱚᱛ, ᱟᱵᱟᱫᱤ, ᱟᱹᱨᱤᱪᱟᱹᱞᱤ, ᱞᱟᱭᱼᱞᱟᱠᱪᱟᱨ ᱜᱩᱡᱩᱜ ᱠᱟᱱ ᱨᱮᱦᱚᱸ ᱡᱩᱫᱤ ᱵᱟᱭ ᱵᱩᱡᱷᱟᱹᱣ ᱫᱟᱲᱮᱭᱟᱜ ᱠᱟᱱᱟ, ᱢᱟᱹᱡᱷᱤ ᱞᱟᱵᱷ ᱠᱟᱛᱮ, ᱢᱟᱹᱡᱷᱤ ᱦᱩᱭ ᱠᱟᱛᱮ ᱪᱮᱫ ᱞᱟᱵᱷ? ᱵᱟᱝ᱾ ᱡᱟᱦᱟᱸᱭ ᱫᱚ ᱢᱤᱫᱴᱮᱱ ᱵᱷᱟᱨᱚᱛ ᱨᱮᱱ ᱦᱩᱭ ᱫᱟᱲᱮᱭᱟᱜᱼᱟ ᱟᱨᱢᱤ ᱪᱤᱯ, ᱱᱤᱛᱚᱜ ᱯᱟᱠᱤᱥᱛᱟᱱ ᱟᱨ ᱵᱷᱟᱨᱚᱛ ᱞᱟᱹᱲᱦᱟᱹᱭᱚᱜ ᱞᱮᱠᱟᱱ ᱚᱵᱚᱥᱛᱟ ᱢᱮᱱᱟᱜᱼᱟ, ᱱᱚᱰᱮᱱᱮ ᱟᱨᱢᱤ ᱪᱤᱯ ᱜᱮ ᱜᱤᱛᱤᱡ ᱠᱚᱜᱼᱟ, ᱦᱩᱭᱩᱜᱼᱟ? ᱵᱷᱟᱨᱚᱛ ᱨᱮᱱ 140 ᱠᱳᱴᱤ ᱟᱵᱟᱫᱤᱭᱟᱜ ᱥᱟᱱᱟᱢ ᱢᱟᱱᱣᱟ ᱵᱚᱱ ᱜᱚᱡ ᱦᱚᱪᱚᱜᱼᱟ ᱵᱟᱨᱦᱮ ᱫᱤᱥᱚᱢ ᱠᱷᱚᱡ᱾ ᱴᱷᱤᱠ ᱚᱱᱠᱟ ᱜᱮ ᱢᱤᱫᱴᱮᱱ ᱟᱛᱳ ᱨᱮᱱ ᱪᱤᱯ ᱫᱚ ᱢᱟᱹᱡᱷᱤ ᱦᱟᱲᱟᱢ ᱠᱟᱱᱟᱭ ᱛᱚ, ᱩᱱᱤᱭᱟᱜ ᱫᱟᱭᱤᱛᱛᱚ ᱠᱟᱱᱟ ᱚᱱᱟ ᱟᱛᱳ ᱨᱮ ᱪᱮᱫ ᱪᱮᱠᱟᱜ ᱠᱟᱱᱟ, ᱚᱱᱟ ᱡᱟᱹᱛᱤ ᱨᱮᱭᱟᱜ ᱦᱟᱥᱟ ᱵᱷᱟᱥᱟ ᱨᱮᱡᱚᱜ ᱠᱟᱱᱟ ᱥᱮ ᱟᱫᱚᱜ ᱠᱟᱱᱟ᱾ ᱢᱮᱱᱠᱷᱟᱱ ᱱᱤᱛ ᱫᱷᱟᱹᱵᱤᱡ ᱱᱚᱰᱮ ᱚᱱᱟ ᱠᱟᱛᱷᱟ ᱵᱟᱝ ᱠᱚ ᱵᱤᱪᱟᱹᱨ ᱞᱮᱜᱼᱟ᱾ ᱟᱨ ᱡᱟᱦᱟᱸ ᱠᱟᱨᱚᱱ ᱛᱮ ᱱᱤᱛᱚᱜ ᱥᱚᱢᱟᱡᱽ ᱨᱮᱫᱚ ᱦᱟᱺᱰᱤ ᱨᱮᱭᱟᱜ ᱪᱟᱨᱪᱟ ᱢᱮᱱᱟᱜᱼᱟ᱾ ᱡᱟᱱᱟᱢᱚᱜ ᱠᱷᱚᱡ ᱜᱩᱡᱩᱜ ᱫᱷᱟᱹᱵᱤᱡ ᱨᱮᱭᱟᱜ ᱨᱟᱭᱨᱤᱛ ᱜᱮᱠᱚ ᱠᱟᱹᱢᱤ ᱠᱟᱱᱟ᱾ ᱢᱮᱱᱠᱷᱟᱱ ᱵᱷᱟᱨᱚᱛ ᱫᱤᱥᱚᱢ ᱯᱷᱩᱨᱜᱟᱹᱞ ᱮᱱ ᱛᱟᱭᱚᱢ ᱠᱟᱹᱱᱩᱱ ᱟᱨ ᱥᱚᱝᱵᱤᱫᱷᱟᱱ ᱵᱮᱱᱟᱣ ᱮᱱᱟ, ᱨᱟᱡᱽᱛᱚᱱᱛᱨᱚ ᱫᱚ ᱪᱟᱵᱟᱭᱮᱱᱟ, ᱜᱚᱱᱚᱛᱚᱱᱛᱨᱚ ᱪᱟᱹᱞᱩᱭᱮᱱᱟ᱾ ᱚᱱᱟ ᱜᱚᱱᱚᱛᱚᱱᱛᱨᱚ ᱨᱮ ᱱᱩᱠᱩ ᱢᱟᱹᱡᱷᱤ ᱠᱚᱫᱚ ᱱᱤᱛ ᱦᱚᱸ ᱨᱟᱡᱽᱛᱚᱱᱛᱨᱚ ᱞᱮᱠᱟᱜᱮ ᱢᱮᱱᱟᱜ ᱠᱚᱣᱟ᱾ ᱱᱚᱰᱮ ᱜᱮ ᱟᱵᱚ ᱵᱚᱱ ᱛᱟᱭᱱᱚᱢ ᱟᱠᱟᱱ ᱫᱚ᱾ ᱢᱟᱹᱡᱷᱤ ᱫᱚ ᱱᱤᱛᱟᱜ ᱚᱠᱛᱮ ᱨᱮ ᱵᱷᱳᱴ ᱠᱟᱛᱮ ᱦᱩᱭᱩᱜ ᱫᱚᱨᱠᱟᱨ, ᱵᱟᱝᱠᱷᱟᱱ ᱟᱛᱳ ᱨᱮᱱ ᱦᱚᱲ ᱢᱤᱞᱟᱹᱣ ᱠᱟᱛᱮ ᱦᱩᱭᱩᱜ ᱫᱚᱨᱠᱟᱨ᱾ ᱢᱮᱱᱠᱷᱟᱱ ᱡᱟᱦᱟᱸᱭ ᱠᱟᱱᱟᱭ ᱢᱟᱹᱡᱷᱤ ᱦᱚᱯᱚᱱ, ᱩᱱᱤᱜᱮ ᱟᱨᱦᱚᱸᱭ ᱢᱟᱹᱡᱷᱤᱭᱮᱭᱟ, ᱦᱟᱹᱱᱤᱜᱮ ᱟᱨᱦᱚᱸ ᱢᱟᱹᱡᱷᱤᱭᱮᱭᱟᱭ᱾ ᱟᱨ ᱱᱚᱝᱠᱟᱛᱮ ᱪᱮᱫ ᱦᱩᱭᱩᱜ ᱠᱟᱱᱟ? ᱱᱚᱜᱼᱚᱭ ᱵᱟᱲ, ᱤᱧ ᱫᱚ ᱟᱹᱰᱤ ᱫᱟᱭᱟᱧ ᱟᱹᱭᱠᱟᱹᱣᱟ᱾ ᱟᱞᱮ ᱟᱥᱟᱢ ᱫᱤᱥᱚᱢ ᱨᱮᱫᱚ ᱱᱚᱣᱟ ᱵᱟᱲ ᱠᱚ ᱪᱮᱫ ᱠᱚᱫᱚ ᱵᱟᱭ ᱦᱩᱭᱩᱜᱼᱟ, ᱤᱧ ᱞᱟᱹᱭ ᱟᱯᱮ ᱠᱟᱱᱟ᱾ ᱚᱢᱟᱱᱚᱵᱤᱭᱚ ᱡᱟᱦᱟᱸ ᱠᱟᱹᱢᱤ ᱠᱟᱱᱟ, ᱱᱚᱣᱟ ᱞᱮᱠᱟᱱ ᱞᱟᱹᱴᱩ ᱠᱩᱠᱚᱨᱢᱚ ᱫᱚ ᱪᱮᱫ ᱦᱚᱸ ᱵᱟᱹᱱᱩᱜᱼᱟ᱾ ᱟᱨᱮ, ᱫᱷᱟᱹᱨᱛᱤ ᱨᱮ ᱡᱩᱫᱤ ᱟᱢᱮᱢ ᱢᱟᱱᱣᱟ ᱠᱟᱱᱟ, ᱫᱷᱚᱨᱚᱢᱮᱢ ᱠᱟᱹᱢᱤ ᱟᱠᱟᱫ, ᱢᱮᱱᱟᱠᱚ ᱵᱚᱞᱮ ᱠᱚᱨᱚᱢ ᱜᱮ ᱡᱚᱛᱚ ᱠᱷᱚᱡ ᱢᱟᱨᱟᱝ ᱫᱷᱚᱨᱚᱢ ᱠᱟᱱᱟ᱾ ᱢᱮᱱᱠᱷᱟᱱ ᱢᱤᱫᱴᱮᱱ ᱢᱟᱹᱡᱷᱤ ᱟᱨ ᱢᱤᱫᱴᱮᱱ ᱢᱟᱹᱱᱢᱤ ᱰᱮᱡ ᱰᱮᱡ ᱵᱟᱹᱲᱤᱡ ᱛᱮ ᱩᱱᱤ ᱡᱮ ᱦᱚᱨᱛᱮ ᱵᱟᱢ ᱥᱮᱱ ᱦᱚᱪᱚᱣᱟᱭ, ᱫᱟᱜ ᱵᱟᱢ ᱧᱩ ᱦᱚᱪᱚᱣᱟᱭ, ᱪᱮᱫ ᱦᱚᱸ ᱵᱟᱢ ᱪᱮᱠᱟ ᱦᱚᱪᱚᱣᱟᱭ, ᱱᱚᱣᱟ ᱫᱚ ᱚᱠᱟ ᱞᱮᱠᱟᱱ ᱥᱤᱥᱴᱮᱢ ᱠᱟᱱᱟ? ᱪᱮᱠᱟ ᱱᱚᱣᱟ ᱴᱷᱤᱠ ᱥᱤᱥᱴᱮᱢ ᱠᱟᱱᱟ? ᱟᱨ ᱱᱚᱰᱮ ᱠᱷᱚᱡ ᱜᱮ ᱰᱟᱹᱱ ᱦᱚᱸᱭ ᱵᱮᱱᱟᱜ ᱠᱟᱱᱟ᱾ ᱢᱮᱱᱠᱷᱟᱱ ᱦᱮᱢᱚᱱᱛ ᱥᱚᱨᱮᱱ ᱨᱮᱱ ᱜᱚᱜᱚ ᱦᱚᱲ ᱫᱚ ᱵᱟᱭ ᱰᱟᱹᱱᱩᱜᱼᱟ, ᱵᱟᱝ? ᱠᱤᱥᱟᱹᱬ ᱚᱲᱟᱜ ᱨᱮᱱ ᱜᱚᱜᱚ ᱦᱚᱲ ᱫᱚ ᱵᱟᱭ ᱰᱟᱹᱱᱩᱜᱼᱟ᱾ ᱡᱟᱦᱟᱸᱭ ᱨᱮᱸᱜᱮᱡ ᱜᱮᱭᱟ, ᱞᱤᱪᱟᱹᱲ ᱜᱮᱭᱟᱭ, ᱪᱮᱫ ᱦᱚᱸ ᱵᱟᱭ ᱪᱮᱠᱟ ᱫᱟᱲᱮᱭᱟᱜᱼᱟ, ᱩᱱᱤ ᱜᱮᱭ ᱰᱟᱹᱱᱩᱜᱼᱟ᱾ ᱪᱮᱠᱟ ᱱᱚᱣᱟ ᱵᱮᱥ ᱠᱟᱛᱷᱟ ᱠᱟᱱᱟ? ᱱᱚᱣᱟ ᱠᱚᱫᱚ ᱥᱟᱱᱟᱢ ᱦᱤᱥᱟᱹ ᱥᱩᱭᱟᱹ ᱠᱟᱱᱟ᱾ ᱟᱨ ᱱᱚᱣᱟ ᱦᱤᱥᱟᱹ ᱥᱩᱭᱟᱹ ᱜᱮ ᱜᱚᱢᱠᱮ ᱫᱚᱭ ᱢᱮᱱᱮᱜᱼᱟ, ᱥᱚᱢᱟᱡᱽ ᱠᱷᱚᱱ ᱚᱪᱚᱜ ᱜᱤᱰᱤ ᱦᱩᱭᱩᱜᱼᱟ᱾ ᱚᱱᱟ ᱞᱟᱹᱜᱤᱫ ᱠᱷᱟᱱ ᱟᱵᱚ ᱠᱚᱦᱚᱸ ᱵᱤᱪᱟᱹᱨ ᱵᱚᱫᱚᱞ ᱦᱩᱭᱩᱜᱼᱟ᱾ ᱱᱟᱦᱟᱜ ᱡᱩᱜᱽ ᱨᱮᱱ ᱠᱟᱱᱟ ᱵᱚ, ᱥᱮᱫᱟᱭᱟᱜ ᱡᱩᱜᱽ ᱨᱮᱱ ᱫᱚ ᱵᱟᱝ᱾ ᱥᱮᱫᱟᱭᱟᱜ ᱡᱩᱜᱽ ᱨᱮᱭᱟᱜ ᱚᱠᱟ ᱚᱠᱟ ᱫᱚ ᱢᱚᱡᱽ ᱱᱤᱛᱤ ᱠᱟᱱᱟ, ᱚᱱᱟ ᱠᱚᱫᱚ ᱵᱚᱱ ᱥᱟᱵ ᱫᱚᱦᱚᱭᱟ, ᱢᱮᱱᱠᱷᱟᱱ ᱵᱟᱹᱲᱤᱡᱟᱜ ᱫᱚ ᱪᱷᱟᱴᱟᱣ ᱛᱮᱜᱮ ᱦᱩᱭᱩᱜᱼᱟ᱾ ᱱᱟᱦᱟᱜ ᱡᱩᱜᱽ ᱫᱚ ᱜᱚᱱᱚᱛᱚᱱᱛᱨᱚ ᱟᱨ ᱠᱟᱹᱱᱩᱱ ᱥᱚᱝᱵᱤᱫᱷᱟᱱ ᱥᱟᱞᱟᱜ ᱡᱩᱨᱤ ᱠᱟᱛᱮ ᱛᱟᱲᱟᱢ ᱡᱟᱹᱨᱩᱲᱟ᱾ ᱛᱚᱵᱮ ᱠᱷᱟᱱ ᱱᱚᱰᱮ ᱚᱫᱷᱤᱠᱟᱨ ᱧᱟᱢᱚᱜ ᱞᱟᱹᱜᱤᱫ ᱠᱷᱟᱱ ᱨᱟᱡᱽᱱᱤᱛᱤ ᱠᱟᱛᱷᱟ ᱦᱚᱸ ᱜᱟᱞᱢᱟᱨᱟᱜ ᱡᱟᱹᱨᱩᱲᱟ᱾ ᱠᱟᱨᱚᱱ ᱟᱹᱰᱤ ᱫᱤᱱ ᱟᱵᱚᱣᱟᱜ ᱥᱚᱢᱟᱡᱽ ᱨᱮᱫᱚ ᱵᱷᱳᱴ ᱢᱟᱱᱮ ᱦᱟᱺᱰᱤ ᱯᱟᱹᱣᱨᱟᱹ, ᱡᱤᱞ ᱪᱟᱠᱷᱱᱟ, ᱫᱷᱩᱛᱤ ᱥᱟᱹᱣᱲᱤ, ᱵᱟᱝ? ᱟᱨ ᱥᱚᱢᱟᱡᱽ ᱢᱟᱱᱮ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱤ, ᱦᱤᱥᱟᱹ ᱥᱩᱭᱟᱹ᱾ ᱱᱚᱣᱟ ᱵᱤᱪᱟᱹᱨ ᱵᱚᱫᱚᱞ ᱦᱩᱭᱩᱜᱼᱟ᱾ ᱱᱤᱛ ᱫᱚ ᱵᱷᱳᱴ ᱢᱟᱱᱮ ᱥᱟᱨᱱᱟ ᱫᱷᱚᱨᱚᱢ ᱠᱳᱰ, ᱵᱷᱳᱴ ᱢᱟᱱᱮ ᱥᱟᱱᱛᱟᱞᱤ ᱨᱟᱡᱽᱵᱷᱟᱥᱟ, ᱵᱷᱳᱴ ᱢᱟᱱᱮ ᱤᱧ ᱨᱮᱱ ᱜᱤᱫᱽᱨᱟᱹᱣᱟᱜ ᱱᱩᱠᱨᱤ ᱪᱟᱹᱠᱨᱤ, ᱵᱷᱳᱴ ᱢᱟᱱᱮ ᱤᱧ ᱢᱤᱱᱟᱹᱧ ᱚᱱᱟ ᱦᱟᱥᱟ ᱨᱮᱭᱟᱜ ᱯᱟᱴᱴᱟ᱾ ᱢᱮᱱᱠᱷᱟᱱ ᱥᱚᱢᱟᱡᱽ ᱫᱚ ᱪᱮᱫ ᱮ ᱵᱤᱪᱟᱹᱨ ᱠᱮᱫᱟ? ᱵᱷᱳᱴ ᱦᱮᱡ ᱞᱮᱱ ᱠᱷᱟᱡ ᱜᱮ 5 ᱵᱚᱪᱷᱚᱨ ᱨᱮᱭᱟᱜ ᱥᱚᱨᱦᱟᱭ ᱦᱮᱡ ᱮᱱᱟ᱾ ᱵᱟᱝ, ᱟᱞᱮ ᱥᱮᱫ ᱫᱚ ᱱᱚᱝᱠᱟ ᱦᱩᱭᱩᱜᱼᱟ, ᱤᱧ ᱞᱟᱹᱭ ᱟᱯᱮ ᱠᱟᱱᱟ᱾ ᱢᱟᱹᱡᱷᱤ ᱦᱟᱲᱟᱢ ᱫᱚ 1000 ᱴᱟᱠᱟᱭ ᱧᱟᱢᱟ ᱵᱷᱳᱴ ᱧᱩᱛᱩᱢ ᱛᱮ, ᱟᱹᱰᱤ ᱠᱩᱥᱤ᱾ ᱤᱱᱟᱹ ᱠᱟᱛᱮ ᱨᱟᱭᱚᱛ ᱠᱚᱦᱚᱸ ᱠᱚ ᱧᱟᱢᱟ 2000 ᱜᱟᱱ, 3000 ᱜᱟᱱ, ᱟᱹᱰᱤ ᱠᱩᱥᱤ᱾ ᱟᱨ ᱜᱚᱜᱚ ᱠᱚᱦᱚᱸ ᱠᱚ ᱧᱟᱢᱟ ᱢᱚᱦᱤᱞᱟ ᱥᱚᱢᱤᱛᱤ ᱧᱩᱛᱩᱢ ᱛᱮ 3000, 4000 ᱜᱟᱱ, ᱟᱹᱰᱤ ᱠᱩᱥᱤ ᱩᱱᱠᱩ ᱦᱚᱸ᱾ ᱟᱯᱮ ᱥᱮᱫ ᱚᱱᱠᱟ ᱦᱩᱭᱩᱜ ᱠᱟᱱᱟ ᱥᱮ ᱵᱟᱝ? ᱵᱟᱝ ᱦᱩᱭᱩᱜ ᱠᱟᱱᱟ? ᱵᱟᱯᱮ ᱦᱟᱛᱟᱣᱮᱜᱼᱟ? ᱦᱩᱭᱩᱜ ᱠᱟᱱ ᱜᱮᱭᱟ, ᱢᱮᱱᱠᱷᱟᱱ ᱵᱟᱯᱮ ᱞᱟᱹᱭᱫᱟ᱾ ᱦᱩᱭ ᱫᱟᱲᱮᱭᱟᱜᱼᱟ, ᱞᱟᱡᱟᱣ ᱞᱟᱡᱟᱣ ᱜᱮ ᱵᱟᱝ ᱦᱩᱭᱩᱜ ᱠᱟᱱᱟ᱾ ᱦᱩᱭ ᱫᱟᱲᱮᱭᱟᱜᱼᱟ ᱟᱯᱮ ᱵᱟᱯᱮ ᱦᱟᱛᱟᱣ ᱟᱠᱟᱜᱼᱟ, ᱢᱮᱱᱠᱷᱟᱱ ᱦᱟᱛᱟᱣ ᱠᱚ ᱢᱮᱱᱟᱜ ᱠᱚᱣᱟ, ᱤᱧ ᱞᱟᱹᱭ ᱟᱯᱮ ᱠᱟᱱᱟ᱾ ᱱᱮᱛᱟᱭ ᱦᱮᱡ ᱮᱱᱟ, ᱱᱮᱛᱟᱭ ᱦᱮᱡ ᱮᱱᱟ, ᱦᱩᱡᱩ ᱦᱩᱡᱩ ᱠᱚ ᱫᱟᱹᱲ ᱤᱫᱤᱭᱟ ᱥᱮ ᱵᱟᱝ? ᱟᱨ ᱠᱚ ᱦᱟᱛᱟᱣᱟ᱾ ᱟᱫᱚ ᱵᱷᱳᱴ ᱡᱚᱠᱷᱟᱡ ᱫᱚ ᱱᱚᱴ ᱱᱚᱴ, ᱵᱷᱳᱴ ᱯᱟᱨᱚᱢ ᱞᱮᱱ ᱠᱷᱟᱡ ᱫᱚ ᱠᱚᱴ ᱠᱚᱴ ᱮᱢᱟᱢᱟᱭ᱾ ᱥᱤᱫᱷᱟᱹᱭ ᱞᱟᱜᱟ ᱜᱤᱰᱤ ᱠᱟᱢᱟ, ᱢᱮᱛᱟᱭ, "ᱮᱱᱟᱱ ᱨᱮ ᱱᱚᱴ ᱤᱧ ᱮᱢ ᱟᱠᱟᱣᱟᱫ ᱢᱮ, ᱪᱮᱫ ᱨᱮᱭᱟᱜ ᱠᱚᱴ ᱡᱟᱹᱨᱩᱲᱟᱢ ᱠᱟᱱᱟ?" ᱦᱮᱸ ᱥᱮ ᱵᱟᱝ? ᱟᱨᱮ, ᱱᱚᱴ ᱮᱢ ᱤᱫᱤ ᱠᱮᱫ ᱠᱷᱟᱡ ᱪᱤᱠᱟᱹᱭᱟᱢ ᱠᱚᱴ? ᱟᱢ ᱫᱚ ᱱᱚᱴ ᱜᱮ ᱡᱚᱜᱟᱣ ᱠᱟᱢ᱾ ᱚᱱᱟᱛᱮ ᱱᱚᱣᱟ ᱱᱚᱴ ᱨᱮᱭᱟᱜ ᱠᱟᱨᱵᱟᱨ, ᱦᱟᱺᱰᱤ ᱯᱟᱹᱣᱨᱟᱹ, ᱡᱤᱞ ᱪᱟᱠᱷᱱᱟ, ᱫᱷᱩᱛᱤ ᱥᱟᱹᱲᱤ, ᱯᱷᱩᱴᱵᱚᱞ ᱡᱟᱹᱨᱥᱤ ᱛᱮ ᱵᱷᱳᱴ ᱟᱹᱠᱷᱨᱤᱧ ᱦᱚᱸ ᱥᱚᱢᱟᱡᱽ ᱨᱮ ᱵᱚᱱᱫᱚᱭ ᱦᱩᱭᱩᱜᱼᱟ᱾ ᱱᱚᱣᱟ ᱠᱟᱹᱢᱤ ᱫᱚ ᱟᱵᱚ ᱠᱟᱹᱢᱤ ᱛᱮ ᱦᱩᱭᱩᱜ ᱛᱟᱵᱚᱱᱟ᱾ ᱤᱱᱟᱹ ᱠᱟᱛᱮ ᱟᱵᱚᱣᱟᱜ ᱡᱟᱦᱟᱸ ᱵᱚᱱ ᱢᱮᱱᱮᱜᱼᱟ, ᱵᱚᱞᱮ ᱚᱞᱚᱜ ᱯᱟᱲᱦᱟᱜ ᱥᱮᱫ ᱛᱮ ᱥᱟᱱᱛᱟᱞᱤ ᱯᱟᱹᱨᱥᱤ ᱡᱩᱫᱤ ᱨᱟᱡᱽᱵᱷᱟᱥᱟ ᱵᱟᱝ ᱦᱩᱭᱩᱜᱼᱟ, ᱞᱟᱹᱭ ᱟᱵᱚᱱ ᱠᱟᱹᱱᱟᱹᱧ, ᱥᱟᱹᱨᱤᱭᱟᱜ ᱜᱮ ᱟᱵᱚ ᱫᱚ ᱵᱟᱵᱚ ᱞᱟᱦᱟ ᱫᱟᱲᱮᱭᱟᱜᱼᱟ᱾ ᱪᱮᱫᱟᱜ ᱮᱱᱛᱮ ᱤᱧᱟᱹᱜ ᱥᱟᱠᱠᱷᱟᱛ ᱯᱨᱚᱢᱟᱱ ᱢᱮᱱᱟᱜᱼᱟ᱾ ᱟᱞᱮ ᱟᱥᱟᱢ ᱫᱤᱥᱚᱢ ᱨᱮᱭᱟᱜ ᱢᱤᱫ ᱠᱚᱱᱟ ᱨᱮ ᱵᱚᱰᱚ ᱢᱮᱱᱟᱜ ᱠᱚᱣᱟ, ᱯᱨᱟᱭ 30 ᱞᱟᱠᱷ ᱜᱟᱱ ᱵᱚᱰᱚ, ᱢᱮᱱᱠᱷᱟᱱ ᱟᱹᱫᱤᱵᱟᱹᱥᱤ ᱞᱮᱠᱟᱛᱮ ᱟᱹᱰᱤ ᱥᱟᱸᱜᱮ ᱢᱮᱱᱟᱜ ᱞᱮᱭᱟ ᱟᱥᱟᱢ ᱨᱮ, 80-90 ᱞᱟᱠᱷ᱾ ᱯᱨᱟᱭ ᱥᱟᱱᱛᱟᱲ ᱫᱚ ᱯᱟᱥᱮᱡ 18-20 ᱞᱟᱠᱷ ᱜᱟᱱ ᱞᱮ ᱦᱩᱭᱩᱜᱼᱟ᱾ ᱢᱮᱱᱠᱷᱟᱱ ᱟᱵᱚᱣᱟᱜ ᱥᱟᱱᱛᱟᱞᱤ ᱯᱟᱹᱨᱥᱤ ᱟᱨ ᱵᱚᱰᱚ ᱯᱟᱹᱨᱥᱤ ᱢᱤᱫ ᱛᱮ ᱥᱮᱞᱮᱫ ᱮᱱᱟ ᱮᱭᱤᱴ ᱥᱤᱰᱩᱞ ᱨᱮ᱾ ᱢᱮᱱᱠᱷᱟᱱ ᱟᱵᱚᱣᱟᱜ ᱥᱟᱱᱛᱟᱞᱤ ᱯᱟᱹᱨᱥᱤ ᱫᱚ ᱟᱠᱟ ᱨᱮᱜᱮ ᱛᱟᱦᱮᱸᱭᱮᱱᱟ᱾ ᱟᱨ ᱚᱱᱟ ᱵᱚᱰᱚ ᱯᱟᱹᱨᱥᱤ ᱫᱚ ᱛᱤᱱᱨᱮ ᱵᱚᱰᱚ ᱠᱚ ᱞᱟᱹᱜᱤᱫ ᱢᱤᱫᱴᱮᱱ ᱵᱚᱰᱚ ᱫᱤᱥᱚᱢ ᱜᱚᱴᱷᱚᱱ ᱮᱱᱟ 2003 ᱨᱮ, ᱩᱱ ᱠᱷᱚᱱ ᱜᱮ 2003 ᱨᱮ ᱵᱷᱟᱥᱟ ᱥᱮᱞᱮᱫ ᱮᱱᱟ, ᱦᱟᱸᱰᱮ ᱵᱚᱰᱚᱞᱮᱱᱰ ᱦᱚᱸ ᱢᱤᱫᱴᱮᱱ BTC ᱜᱚᱴᱷᱚᱱ ᱮᱱᱟ, ᱵᱚᱰᱚ ᱴᱮᱨᱤᱴᱳᱨᱤᱭᱟᱞ ᱮᱨᱤᱭᱟ ᱰᱤᱥᱴᱨᱤᱠᱴ᱾ ᱚᱱᱟ ᱜᱚᱴᱷᱚᱱ ᱮᱱ ᱛᱟᱭᱱᱚᱢ ᱵᱚᱰᱚ ᱵᱷᱟᱥᱟ ᱫᱚ ᱚᱸᱰᱮᱱᱟᱜ ᱨᱟᱡᱽ ᱵᱷᱟᱥᱟ ᱞᱮᱠᱟ ᱠᱚ ᱵᱮᱱᱟᱣ ᱠᱮᱫᱟ᱾ ᱵᱚᱰᱚ ᱛᱮᱜᱮ ᱚᱞ ᱯᱟᱲᱦᱟᱜ ᱡᱚᱛᱚᱣᱟᱜ ᱦᱩᱭ ᱮᱱᱟ᱾ ᱟᱨ ᱱᱤᱛ ᱫᱚ ᱚᱯᱷᱤᱥ ᱨᱮᱦᱚᱸ ᱵᱚᱰᱚ, ᱵᱟᱡᱟᱨ ᱨᱮᱦᱚᱸ ᱵᱚᱰᱚ, ᱜᱚᱴᱟ ᱜᱮ ᱵᱚᱰᱚ᱾ ᱩᱱᱠᱩ ᱵᱚᱰᱚ ᱠᱚ ᱞᱟᱦᱟᱭᱮᱱᱟ᱾ ᱢᱮᱱᱠᱷᱟᱱ ᱟᱵᱚᱣᱟᱜ ᱵᱷᱟᱥᱟ ᱫᱚ ᱱᱤᱛ ᱫᱷᱟᱹᱵᱤᱡ ᱡᱷᱟᱲᱠᱷᱚᱸᱰ ᱨᱮᱭᱟᱜ ᱨᱟᱡᱽ ᱵᱷᱟᱥᱟ ᱵᱟᱝ ᱦᱩᱭ ᱟᱠᱟᱱ ᱛᱮ ᱛᱟᱭᱚᱢ ᱟᱠᱟᱱᱟ ᱵᱚᱱ᱾ ᱠᱟᱨᱚᱱ ᱚᱱᱟ ᱜᱮ ᱠᱟᱱᱟ ᱟᱵᱚᱣᱟᱜ ᱛᱷᱟᱹᱨᱤ ᱫᱟᱠᱟ ᱫᱚ, ᱵᱟᱝ? ᱱᱚᱰᱮ ᱵᱟᱝᱜᱟᱞᱤ ᱢᱤᱰᱤᱭᱟᱢ ᱛᱮᱵᱚᱱ ᱯᱟᱲᱦᱟᱜ ᱠᱟᱱᱟ, ᱟᱹᱰᱤ ᱥᱟᱸᱜᱮ, ᱴᱷᱤᱠ ᱜᱮᱭᱟ, ᱯᱟᱲᱦᱟᱜ ᱢᱟ ᱡᱟᱹᱨᱩᱲᱟ, ᱢᱮᱱᱠᱷᱟᱱ ᱛᱤᱱᱟᱹᱜ ᱦᱚᱲ ᱟᱵᱚ ᱢᱮᱨᱤᱴ ᱵᱚᱱ ᱧᱟᱢᱮᱜᱼᱟ? ᱛᱤᱱᱟᱹᱜ ᱦᱚᱲ ᱱᱩᱠᱨᱤ ᱵᱚᱱ ᱧᱟᱢᱮᱜᱼᱟ? ᱢᱮᱱᱠᱷᱟᱱ ᱵᱟᱝᱜᱟᱞ ᱨᱮᱫᱚ ST ᱡᱩᱲᱩ ᱢᱮᱱᱟᱜ ᱛᱮ ᱟᱹᱰᱤ ᱜᱟᱱ ᱜᱮᱯᱮ ᱧᱟᱢᱮᱜᱼᱟ, ᱢᱮᱱᱠᱷᱟᱱ ᱩᱱᱠᱩ ᱱᱩᱠᱨᱤ ᱠᱟᱱ ᱦᱚᱲ ᱥᱚᱢᱟᱡᱽ ᱞᱟᱹᱜᱤᱫ ᱠᱚ ᱵᱤᱪᱟᱹᱨ ᱜᱚᱲᱚᱜ ᱠᱟᱱᱟ? ᱪᱮᱫ ᱜᱮ ᱵᱟᱠᱚ ᱵᱤᱪᱟᱹᱨ ᱜᱚᱲᱚᱜ ᱠᱟᱱᱟ᱾ ᱟᱨ ᱩᱱᱠᱩ ᱵᱚᱰᱚ ᱠᱚ ᱵᱚᱰᱚ ᱵᱷᱟᱥᱟ ᱦᱩᱭᱮᱱ ᱛᱮ ᱱᱤᱛᱚᱜ ᱟᱥᱟᱢ ᱫᱤᱥᱚᱢ ᱥᱟᱥᱚᱱ ᱞᱟᱹᱜᱤᱫ ᱩᱱᱠᱩ ᱠᱚ ᱞᱟᱦᱟᱭᱮᱱᱟ, ᱟᱠᱚᱣᱟᱜ ᱵᱷᱟᱥᱟ ᱩᱱᱟᱹᱜ ᱪᱮᱛᱟᱱ ᱠᱚ ᱨᱟᱠᱟᱵ ᱤᱫᱤ ᱠᱮᱫᱟ᱾ ᱵᱚᱰᱚ ᱡᱟᱹᱛ ᱠᱚ ᱧᱮᱞ ᱧᱟᱢᱮᱱᱟ᱾ ᱧᱮᱞ ᱵᱟᱲᱟ ᱞᱮᱫ ᱜᱮᱭᱟ ᱯᱮ ᱡᱟᱹᱱᱤᱡ ᱴᱤᱵᱷᱤ ᱠᱚᱨᱮ, ᱱᱤᱭᱟᱹ ᱫᱷᱟᱣ ᱵᱚᱰᱚ ᱠᱚᱫᱚ ᱫᱤᱞᱞᱤ ᱨᱮ ᱥᱮᱱ ᱠᱟᱛᱮ ᱟᱠᱚᱣᱟᱜ ᱵᱚᱰᱚᱞᱮᱱᱰ ᱢᱚᱦᱳᱛᱥᱚᱵ ᱠᱚ ᱢᱟᱱᱟᱣ ᱠᱮᱫᱟ᱾ ᱯᱷᱳᱱ ᱠᱚᱨᱮ ᱯᱮ ᱧᱮᱞ ᱵᱟᱲᱟ ᱞᱮᱫᱼᱟ ᱥᱮ ᱵᱟᱝ? ᱯᱨᱚᱫᱷᱟᱱ ᱢᱚᱱᱛᱨᱤ ᱥᱮᱱᱟ ᱱᱚᱨᱮᱱᱫᱨᱚ ᱢᱳᱫᱤ, ᱟᱨ ᱚᱱᱟ ᱩᱱᱠᱩ ᱠᱚ ᱧᱮᱞ ᱦᱚᱪᱚ ᱠᱮᱫᱮᱭᱟ᱾ ᱢᱮᱱᱠᱷᱟᱱ ᱟᱵᱚ ᱥᱚᱢᱟᱱ ᱥᱚᱢᱟᱱ ᱛᱮ ᱧᱟᱢ ᱟᱠᱟᱱ ᱵᱷᱟᱥᱟ ᱱᱤᱛ ᱜᱩᱡᱩᱜ ᱦᱚᱨ ᱨᱮ᱾ ᱚᱱᱟᱛᱮ ᱮᱴᱟᱜ ᱛᱮᱢᱟ ᱵᱚᱱ ᱚᱞ ᱯᱟᱲᱦᱟᱜ ᱠᱟᱱ ᱜᱮᱭᱟ, ᱟᱵᱚᱣᱟᱜ ᱛᱮᱦᱚᱸ ᱚᱞ ᱯᱟᱲᱦᱟᱜ ᱟᱹᱰᱤ ᱡᱟᱹᱨᱩᱲᱟ᱾ ᱱᱚᱰᱮ ᱟᱹᱰᱤ ᱜᱟᱱ ᱠᱚ ᱢᱮᱱᱮᱫ ᱠᱟᱱᱟ ᱪᱤᱠᱤ ᱨᱮᱭᱟᱜ ᱵᱤᱵᱟᱫ, ᱟᱵᱚ ᱫᱚᱵᱚᱱ ᱢᱮᱱᱮᱫ ᱠᱟᱱᱟ ᱪᱤᱠᱤ ᱨᱮᱭᱟᱜ ᱵᱤᱵᱟᱫ ᱞᱟᱵᱷ ᱵᱟᱹᱱᱩᱜᱼᱟ᱾ ᱡᱩᱫᱤ ᱥᱟᱱᱛᱟᱞᱤ ᱵᱷᱟᱥᱟ ᱜᱮ ᱨᱟᱡᱽ ᱵᱷᱟᱥᱟ ᱵᱟᱝ ᱦᱩᱭᱩᱜᱼᱟ, ᱮᱸᱰᱮᱠᱷᱟᱱ ᱪᱤᱠᱤ ᱠᱟᱛᱮ ᱮᱢ ᱪᱮᱠᱟᱭᱟ? ᱪᱤᱠᱤ ᱢᱟ 100 ᱥᱟᱞ ᱯᱩᱨᱟᱹᱜ ᱠᱟᱱ, ᱛᱤᱱᱟᱹᱜ ᱦᱚᱲ ᱠᱚ ᱪᱮᱫ ᱠᱮᱫᱟ? ᱰᱚᱠᱴᱚᱨ, ᱤᱧᱡᱤᱱᱤᱭᱟᱨ, IAS, IPS ᱮᱢᱟᱱ ᱠᱚᱨᱮᱱ ᱜᱤᱫᱽᱨᱟᱹ ᱠᱚ ᱚᱞ ᱪᱤᱠᱤ ᱠᱚ ᱯᱟᱲᱦᱟᱜ ᱠᱟᱱᱟ? ᱵᱟᱠᱚ ᱯᱟᱲᱦᱟᱜ ᱠᱟᱱᱟ᱾ ᱪᱮᱫᱟᱜ ᱵᱟᱠᱚ ᱯᱟᱲᱦᱟᱜ ᱠᱟᱱᱟ? ᱪᱮᱠᱟ ᱩᱱᱠᱩ ᱫᱚ ᱥᱟᱱᱛᱟᱲ ᱠᱚ ᱵᱟᱝ ᱠᱟᱱᱟ? ᱩᱱᱠᱩ ᱦᱚᱸ ᱠᱟᱱᱟ ᱠᱚ᱾ ᱢᱮᱱᱠᱷᱟᱱ ᱚᱱᱟ ᱢᱮᱱᱛᱮ ᱡᱮ ᱟᱵᱚ ᱵᱚᱱ ᱢᱮᱱᱫᱟ ᱪᱤᱠᱤ ᱫᱚ ᱵᱟᱝ ᱴᱷᱤᱠᱟ, ᱟᱨᱮ ᱪᱤᱠᱤ ᱜᱩᱡᱩᱜ ᱨᱮᱦᱚᱸ ᱡᱩᱫᱤ ᱯᱟᱹᱨᱥᱤ ᱡᱤᱣᱤᱫᱚᱜᱼᱟ, ᱯᱟᱹᱨᱥᱤ ᱡᱤᱣᱤᱫ ᱛᱟᱦᱮᱱᱟ᱾ ᱪᱤᱠᱤ ᱠᱟᱨᱚᱱ ᱛᱮ ᱯᱟᱹᱨᱥᱤ ᱫᱚ ᱵᱟᱝ ᱜᱩᱡᱩᱜᱼᱟ, ᱢᱮᱱᱠᱷᱟᱱ ᱯᱟᱹᱨᱥᱤ ᱠᱟᱨᱚᱱ ᱛᱮ ᱪᱤᱠᱤ ᱜᱚᱡ ᱫᱟᱲᱮᱭᱟᱜᱼᱟ᱾ ᱠᱟᱨᱚᱱ ᱯᱟᱹᱨᱥᱤ ᱡᱩᱫᱤ ᱵᱟᱝ ᱟᱸᱜᱚᱪᱚᱜᱼᱟ, ᱚᱞ ᱪᱤᱠᱤ ᱟᱫ ᱩᱛᱟᱹᱨᱚᱜᱼᱟ᱾ ᱤᱧ ᱞᱟᱹᱭ ᱟᱯᱮ ᱠᱟᱱ ᱛᱟᱦᱮᱸ, ᱥᱟᱹᱨᱤᱭᱟᱜ ᱟᱫᱚᱜᱼᱟ᱾ ᱱᱚᱣᱟ ᱨᱮ ᱵᱤᱵᱟᱫ ᱠᱟᱛᱮ ᱠᱳᱭ ᱞᱟᱵᱷ ᱜᱮ ᱵᱟᱹᱱᱩᱜᱼᱟ᱾ ᱟᱫᱚ ᱚᱱᱟ ᱞᱮᱠᱟᱛᱮ ᱛᱤᱦᱤᱧ ᱟᱵᱚ ᱡᱚᱛᱚ ᱥᱮᱫ ᱞᱮᱠᱟᱛᱮ ᱟᱵᱚᱣᱟᱜ ᱥᱚᱢᱟᱡᱽ ᱨᱮ ᱢᱤᱫᱴᱮᱱ ᱩᱫᱽᱜᱟᱹᱣᱱᱟ ᱟᱹᱜᱩᱭ ᱦᱩᱭᱩᱜᱼᱟ᱾ ᱤᱧᱟᱹᱜ ᱢᱩᱪᱟᱹᱫ ᱠᱟᱛᱷᱟ ᱟᱯᱮ ᱠᱚ ᱛᱟᱞᱟ ᱨᱮᱫᱚ ᱱᱚᱣᱟ ᱜᱤᱧ ᱞᱟᱹᱭᱟ, ᱡᱟᱦᱟᱸ ᱫᱚ ᱠᱟᱨᱡᱚᱠᱨᱚᱢ ᱵᱤᱥᱚᱭ ᱛᱮ ᱛᱟᱦᱮᱱᱟ᱾ ᱟᱨ ᱚᱱᱟ ᱫᱚ ᱪᱮᱫ? ᱵᱚᱞᱮ ᱥᱮᱫᱟᱭᱟᱜ ᱥᱚᱢᱟᱡᱽ ᱯᱟᱨᱚᱢᱮᱱᱟ, ᱱᱤᱛᱟᱜ ᱥᱚᱢᱟᱡᱽ ᱨᱮᱵᱚᱱ ᱛᱟᱲᱟᱢ ᱠᱮᱫᱟ, ᱢᱮᱱᱠᱷᱟᱱ ᱟᱵᱚᱣᱟᱜ ᱥᱚᱢᱟᱡᱽ ᱨᱮ ᱵᱤᱪᱟᱹᱨ ᱵᱟᱵᱚᱱ ᱵᱚᱫᱚᱞ ᱞᱮᱫ ᱛᱮ ᱡᱚᱛᱚ ᱡᱟᱹᱛᱤ ᱠᱷᱚᱱ ᱵᱚᱱ ᱛᱟᱭᱚᱢ ᱪᱟᱵᱟᱣ ᱟᱠᱟᱱᱟ᱾ ᱫᱮᱞᱟᱝ ᱵᱚᱱ ᱱᱤᱛ ᱫᱚ ᱵᱤᱪᱟᱹᱨ ᱵᱚᱱ ᱵᱚᱫᱚᱞᱟ᱾ ᱪᱮᱫ ᱵᱤᱪᱟᱹᱨ ᱵᱚ ᱵᱚᱫᱚᱞᱟ? ᱚᱱᱟ ᱵᱤᱪᱟᱹᱨ ᱫᱚ ᱱᱚᱣᱟ ᱠᱟᱱ ᱜᱮᱭᱟ ᱡᱮ ᱥᱚᱢᱟᱡᱽ ᱠᱷᱚᱱ ᱨᱩᱢᱩᱜ ᱵᱩᱞᱩᱜ, ᱰᱟᱸᱰᱚᱢ ᱵᱟᱨᱚᱱ, ᱰᱟᱹᱱ ᱯᱟᱱᱛᱤ ᱵᱚᱱ ᱥᱟᱦᱟᱭᱟ᱾ ᱥᱟᱦᱟᱭᱟᱵᱚᱱ ᱥᱮ ᱵᱟᱝ? ᱥᱟᱦᱟᱭᱟᱵᱚᱱ᱾ ᱦᱟᱺᱰᱤ ᱢᱟ ᱪᱟᱵᱟᱜ ᱜᱮ, ᱡᱚᱛᱚᱣᱟᱜ ᱪᱟᱵᱟᱭ ᱛᱮ ᱦᱩᱭᱩᱜᱼᱟ, ᱢᱮᱱᱠᱷᱟᱱ ᱪᱮᱠᱟᱛᱮ ᱪᱟᱵᱟᱜᱼᱟ ᱚᱱᱟ? ᱚᱱᱟ ᱪᱟᱵᱟᱭ ᱞᱟᱹᱜᱤᱫ ᱫᱚ ᱢᱤᱫᱴᱮᱱ ᱠᱟᱹᱢᱤ ᱛᱮ ᱦᱩᱭᱩᱜᱼᱟ, ᱡᱟᱦᱟᱸ ᱫᱚ Unified Rule Guide Book for Santhal ᱜᱚᱢᱠᱮ ᱡᱟᱦᱟᱸᱭ ᱵᱮᱱᱟᱣ ᱨᱟᱠᱟᱵ ᱟᱠᱟᱫ ᱵᱚᱱᱟ, ᱤᱧᱟᱹᱜ ᱵᱮᱜᱽ ᱨᱮ ᱢᱮᱱᱟᱜᱼᱟ, ᱵᱟᱹᱧ ᱩᱰᱩᱠ ᱞᱮᱫᱟ᱾ ᱚᱱᱟᱨᱮ ᱟᱵᱚᱣᱟᱜ ᱥᱤᱥᱴᱮᱢᱮᱴᱤᱠᱞᱤ ᱢᱤᱫᱴᱮᱱ ᱥᱚᱢᱟᱡᱽ ᱨᱮ ᱥᱚᱝᱵᱤᱫᱷᱟᱱ ᱵᱚ ᱵᱮᱱᱟᱣ ᱠᱮᱫᱟ, ᱡᱟᱦᱟᱸ ᱛᱮᱫᱚ ᱢᱟᱹᱡᱷᱤ ᱯᱟᱨᱜᱟᱱᱟ ᱢᱟᱰᱣᱟ ᱠᱮᱴᱮᱡ ᱛᱮ ᱦᱩᱭᱩᱜᱼᱟ᱾ ᱟᱨ ᱫᱤᱱᱟᱹᱢ ᱫᱤᱱᱟᱹᱢ ᱡᱟᱦᱟᱸ ᱞᱮᱠᱟ ᱚᱲᱟᱜ ᱨᱮᱵᱚᱱ ᱡᱚᱢᱮᱫ ᱠᱟᱱ ᱛᱷᱟᱹᱨᱤ ᱵᱟᱹᱴᱤ, ᱡᱚᱢ ᱛᱟᱭᱚᱢ ᱡᱩᱫᱤ ᱵᱟᱢ ᱜᱟᱥᱟᱣᱟ, ᱚᱱᱟ ᱫᱚᱢ ᱢᱮᱛᱟᱜ ᱠᱟᱱᱟ ᱞᱮᱛᱨᱟ ᱜᱮᱭᱟ, ᱵᱟᱝ? ᱢᱮᱱᱠᱷᱟᱱ ᱟᱵᱚᱣᱟᱜ ᱫᱷᱚᱨᱚᱢ ᱛᱷᱟᱱ ᱵᱚᱪᱷᱚᱨ ᱵᱚᱪᱷᱚᱨ ᱨᱮ, ᱵᱚᱪᱷᱚᱨ ᱯᱩᱨᱟᱹ ᱵᱚᱪᱷᱚᱨ ᱠᱟᱛᱮ ᱮᱢ ᱵᱚᱸᱜᱟ ᱵᱩᱨᱩᱣᱟᱜ ᱠᱟᱱ, ᱪᱮᱠᱟ ᱚᱱᱟ ᱫᱚ ᱵᱟᱝ ᱞᱮᱛᱨᱟᱜ ᱠᱟᱱᱟ? ᱞᱮᱛᱨᱟᱜ ᱠᱟᱱᱟ ᱥᱮ ᱵᱟᱝ? ᱱᱮᱥ ᱵᱚᱪᱷᱚᱨ ᱵᱟᱦᱟᱢ ᱵᱚᱸᱜᱟ ᱠᱮᱫᱟ, ᱢᱤᱫ ᱵᱚᱪᱷᱚᱨ ᱫᱤᱱ ᱵᱟᱢ ᱪᱟᱞᱟᱜᱼᱟ ᱚᱸᱰᱮ ᱫᱚ᱾ ᱵᱟᱝ ᱫᱚ ᱜᱟᱹᱭᱮ ᱴᱟᱺᱰᱤ ᱛᱮᱭᱮᱫ, ᱵᱟᱝ ᱫᱚ ᱦᱚᱲᱮ ᱴᱟᱺᱰᱤ ᱛᱮᱭᱮᱫ, ᱚᱱᱟ ᱨᱮᱭᱟᱜ ᱠᱳᱭ ᱵᱤᱪᱟᱹᱨ ᱟᱪᱟᱨ ᱵᱟᱹᱱᱩᱜ᱾ ᱟᱫᱚ ᱵᱚᱸᱜᱟᱭ ᱛᱟᱦᱮᱱᱟ? ᱟᱢ ᱢᱟᱱᱣᱟ ᱠᱟᱱᱟᱢ, ᱟᱢ ᱛᱟᱦᱮᱱ ᱞᱟᱹᱜᱤᱫ ᱪᱚᱨᱚᱠ ᱪᱤᱠᱟᱹᱲ ᱚᱲᱟᱜ ᱞᱟᱜᱟᱣᱟᱢᱟ, ᱢᱮᱱᱠᱷᱟᱱ ᱚᱠᱚᱭ ᱟᱢ ᱡᱟᱹᱛᱤᱭ ᱮᱢᱟᱜ ᱢᱮ, ᱯᱟᱹᱨᱤᱥᱮ ᱮᱢᱟᱜ ᱢᱮ, ᱢᱟᱱᱣᱟ ᱞᱮᱠᱟ ᱢᱚᱲᱚᱱ ᱜᱩᱴᱷᱟᱹᱱᱮ ᱵᱮᱱᱟᱣ ᱠᱮᱫ ᱛᱟᱢ, ᱩᱱᱤ ᱞᱟᱹᱜᱤᱫ ᱟᱢ ᱪᱮᱫ ᱮᱢ ᱪᱮᱠᱟᱣ ᱟᱠᱟᱱᱟ? ᱛᱮᱦᱮᱧ ᱥᱚᱢᱟᱡᱽ ᱢᱟ ᱡᱚᱛᱚᱣᱟᱜ ᱮ ᱮᱢ ᱟᱠᱟᱣᱟᱫ ᱵᱚᱱ, ᱢᱮᱱᱠᱷᱟᱱ ᱥᱚᱢᱟᱡᱽ ᱞᱟᱹᱜᱤᱫ ᱟᱵᱚ ᱪᱮᱫ ᱵᱚᱱ ᱪᱮᱠᱟᱣ ᱟᱠᱟᱫᱟ? ᱢᱮᱱ ᱞᱮᱠᱷᱟᱡ ᱪᱮᱫ ᱦᱚᱸ ᱵᱟᱵᱚᱱ ᱪᱮᱠᱟᱣ ᱟᱠᱟᱫᱟ᱾ ᱡᱟᱦᱟᱸ ᱠᱟᱨᱚᱱ ᱛᱮ ᱜᱚᱢᱠᱮ ᱫᱚ ᱱᱚᱣᱟ ᱜᱮ ᱩᱭᱦᱟᱹᱨ ᱠᱮᱜᱼᱟ, ᱵᱚᱞᱮ ᱥᱟᱯᱛᱟ ᱨᱮᱭᱟᱜ ᱢᱤᱫ ᱫᱤᱱ ᱵᱚᱱᱫᱚ ᱧᱟᱢᱚᱜᱼᱟ, ᱡᱟᱦᱟᱸ ᱫᱚ ᱨᱚᱵᱤᱵᱟᱨ᱾ ᱟᱨ ᱱᱚᱣᱟ ᱨᱚᱵᱤᱵᱟᱨ ᱨᱮ ᱟᱵᱚ ᱯᱨᱚᱛᱤᱠ ᱟᱛᱩ ᱨᱮᱭᱟᱜ ᱡᱩᱢᱤᱫ ᱛᱷᱟᱱ ᱵᱚ ᱵᱮᱱᱟᱣ ᱨᱟᱠᱟᱵᱟ᱾ ᱟᱹᱰᱤᱜᱟᱱ ᱟᱛᱩ ᱨᱮᱫᱚ ᱡᱟᱦᱮᱨ ᱛᱷᱟᱱ ᱨᱮᱜᱮ ᱡᱩᱢᱤᱫ ᱛᱷᱟᱱ ᱪᱟᱞᱟᱜ ᱠᱟᱱᱟ, ᱪᱟᱞᱟᱜ ᱢᱟ᱾ ᱢᱮᱱᱠᱷᱟᱱ ᱵᱟᱝᱜᱟᱞ ᱨᱮ, ᱵᱤᱦᱟᱨ ᱨᱮ, ᱩᱲᱤᱥᱥᱟ ᱨᱮ, ᱡᱷᱟᱲᱠᱷᱚᱸᱰ ᱨᱮ ᱱᱚᱣᱟ ᱨᱮᱭᱟᱜ ᱵᱤᱨᱳᱫᱷ ᱦᱮᱡ ᱮᱱᱟ, ᱵᱚᱞᱮ ᱡᱟᱦᱮᱨ ᱨᱮᱫᱚ ᱜᱚᱜᱚ ᱠᱚ ᱪᱟᱞᱟᱜ ᱵᱟᱝ ᱜᱟᱱᱚᱜᱼᱟ᱾ ᱢᱮᱱᱠᱷᱟᱱ ᱟᱞᱮ ᱟᱥᱟᱢ ᱨᱮᱫᱚ ᱱᱚᱣᱟ ᱵᱟᱹᱱᱩᱜᱼᱟ᱾ ᱟᱞᱮ ᱫᱚ ᱡᱟᱦᱮᱨ ᱨᱮᱜᱮ ᱡᱩᱢᱤᱫ ᱛᱷᱟᱱ ᱞᱮ ᱵᱮᱱᱟᱣ ᱨᱟᱠᱟᱵ ᱠᱮᱫ ᱛᱮ ᱯᱩᱨᱟᱹ ᱡᱩᱢᱤᱫ ᱫᱩᱲᱩᱵ ᱪᱟᱞᱟᱜ ᱠᱟᱱᱟ᱾ ᱢᱮᱱᱠᱷᱟᱱ ᱱᱚᱰᱮ ᱵᱷᱟᱵᱽᱱᱟ ᱨᱮᱭᱟᱜ ᱠᱟᱛᱷᱟ, ᱟᱯᱮ ᱠᱚ ᱵᱤᱪᱟᱹᱨ ᱞᱟᱹᱜᱤᱫ ᱦᱚᱧ ᱞᱟᱹᱭ ᱟᱯᱮᱭᱟ ᱟᱨ ᱱᱚᱣᱟ ᱠᱟᱛᱷᱟ ᱠᱩᱞᱤ ᱠᱚᱯᱮ, ᱪᱮᱠᱟ ᱜᱚᱜᱚ ᱠᱚ ᱡᱟᱦᱮᱨ ᱠᱚ ᱥᱮᱱᱚᱜ ᱛᱮᱠᱚ ᱰᱟᱹᱱᱩᱜᱼᱟ? ᱡᱟᱦᱟᱸᱭ ᱠᱚᱠᱚ ᱵᱟᱫᱷᱟ ᱠᱮᱫᱟ, ᱩᱱᱠᱩ ᱢᱟ ᱚᱱᱟ ᱜᱮᱠᱚ ᱞᱟᱹᱭ ᱞᱮᱫᱟ ᱛᱚ, ᱦᱮᱸ ᱥᱮ ᱵᱟᱝ? ᱵᱚᱞᱮ ᱜᱚᱜᱚ ᱠᱚᱫᱚ ᱡᱟᱦᱮᱨ ᱪᱟᱞᱟᱜ ᱫᱚ ᱵᱟᱝ ᱜᱟᱱᱚᱜᱼᱟ, ᱢᱟᱱᱮ ᱫᱚ ᱪᱮᱫ ᱠᱟᱱᱟ? ᱛᱚᱵᱮ ᱠᱷᱟᱡ ᱜᱚᱜᱚ ᱠᱚᱫᱚ ᱰᱤᱥᱯᱳ ᱜᱤᱞᱟᱹᱥ ᱞᱮᱠᱟ ᱛᱚ ᱵᱟᱠᱚ ᱵᱮᱵᱚᱦᱟᱨᱮᱫ ᱯᱮᱭᱟ ᱥᱚᱢᱟᱡᱽ ᱨᱮ, ᱩᱱᱠᱩᱣᱟᱜ ᱵᱤᱪᱟᱹᱨ ᱫᱷᱟᱨᱟᱛᱮ, ᱵᱟᱝ? ᱠᱟᱨᱚᱱ ᱤᱧ ᱢᱟᱧ ᱵᱟᱰᱟᱭᱟ, ᱜᱚᱜᱚ ᱵᱤᱱᱟᱹ ᱢᱤᱫᱴᱮᱱ ᱜᱷᱟᱨᱚᱸᱡᱽ ᱦᱚᱸ ᱵᱟᱝ ᱪᱟᱞᱟᱜᱼᱟ᱾ ᱪᱟᱞᱟᱜᱼᱟ? ᱠᱚᱲᱟ ᱠᱚᱲᱟ ᱠᱤᱱ ᱵᱟᱯᱞᱟ ᱞᱮᱱᱠᱷᱟᱡ ᱥᱚᱝᱥᱟᱨ ᱦᱩᱭᱩᱜᱼᱟ?